ᱵᱤᱨᱵᱟᱦᱟ ᱦᱟᱸᱥᱫᱟ, ᱩᱱᱤᱧ ᱩᱭᱦᱟᱹᱨᱟᱭ ᱠᱟᱱᱟ ᱡᱮ ᱟᱢᱨᱤᱱ ᱟᱭᱳ ᱵᱟᱵᱟ ᱫᱚ ᱡᱷᱟᱲᱠᱷᱚᱸᱰ ᱠᱟᱱᱟ ᱠᱤᱱ, ᱡᱷᱟᱲᱠᱷᱚᱸᱰᱤ ᱠᱟᱱᱟ ᱠᱤᱱ, ᱟᱨ ᱡᱷᱟᱲᱠᱷᱚᱸᱰ ᱯᱟᱨᱴᱤ ᱠᱷᱚᱱ ᱠᱤᱱ ᱮᱢᱮᱞᱮ ᱞᱮᱱᱟ, ᱡᱷᱟᱲᱠᱷᱚᱸᱰ ᱯᱚᱱᱚᱛ ᱨᱮᱭᱟᱜ ᱠᱤᱱ ᱫᱟᱹᱵᱤ ᱟᱠᱟᱫᱼᱟ, ᱵᱤᱫᱷᱟᱱ ᱥᱚᱵᱷᱟ ᱨᱮᱠᱤᱱ ᱜᱟᱨᱡᱟᱣ ᱟᱠᱟᱱᱟ᱾ ᱢᱮᱱᱠᱷᱟᱱ ᱩᱱᱤ ᱨᱮᱱ ᱦᱚᱯᱚᱱ ᱮᱨᱟ ᱛᱮᱦᱮᱧ ᱵᱤᱨᱵᱟᱦᱟ ᱫᱚᱭ ᱢᱮᱢᱮᱱ ᱠᱟᱱᱟ ᱠᱤ ᱫᱨᱳᱯᱚᱫᱤ ᱢᱩᱨᱢᱩ ᱫᱚ, ᱩᱱᱤ ᱫᱚ ᱠᱟᱬᱟ ᱯᱚᱛᱟᱢ ᱠᱟᱱᱟᱭ, ᱩᱱᱤ ᱫᱚᱠᱚ ᱤᱭᱩᱡᱮ ᱠᱟᱱᱟ, ᱩᱱᱤ ᱫᱚᱠᱚ ᱰᱷᱟᱞᱮ ᱠᱟᱱᱟ, ᱟᱨ ᱩᱱᱤ ᱦᱚᱛᱮᱛᱮ ᱟᱵᱚ ᱟᱹᱫᱤᱵᱟᱹᱥᱤᱭᱟᱜ ᱫᱚ ᱪᱮᱫ ᱦᱚᱸ ᱯᱷᱟᱭᱫᱟ ᱵᱟᱝ ᱦᱩᱭᱩᱜ ᱞᱟᱹᱜᱤᱫ, ᱟᱨ ᱪᱮᱫ ᱪᱮᱫ ᱠᱚ ᱮᱢᱟᱱ ᱟᱹᱰᱤ ᱠᱤᱪᱷᱩ, ᱢᱟᱱᱮ, ᱱᱩᱠᱩ ᱫᱚ ᱵᱟᱝ ᱥᱟᱦᱟᱣ ᱟᱠᱚ ᱠᱟᱱᱟ, ᱚᱱᱮ ᱮᱛᱠᱟ ᱮᱨᱟᱫ ᱠᱚ ᱞᱮᱠᱟ᱾ ᱟᱫᱚ ᱡᱚᱦᱟᱨ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱛᱤᱦᱤᱧ ᱵᱚᱱ ᱜᱟᱞᱢᱟᱨᱟᱜᱼᱟ ᱡᱟᱦᱟᱸᱭᱟᱜ ᱧᱩᱛᱩᱢ ᱤᱫᱤ ᱠᱟᱛᱮ ᱜᱚᱴᱟ ᱫᱤᱥᱚᱢ ᱨᱮ ᱱᱤᱛ ᱪᱟᱨᱪᱟ ᱪᱟᱞᱟᱜ ᱠᱟᱱᱟ, ᱟᱨ ᱩᱱᱤᱭᱟᱜ ᱩᱯᱨᱩᱢ ᱱᱤᱛᱚᱜ ᱡᱟᱛᱮ ᱱᱟᱜᱟᱢ ᱨᱮ ᱢᱤᱫᱴᱟᱝ ᱱᱟᱯᱟᱭ ᱴᱷᱟᱶ ᱥᱮᱴᱮᱨᱚᱜ ᱢᱟ, ᱚᱱᱟ ᱞᱟᱹᱜᱤᱫ ᱛᱮᱦᱚᱸ ᱟᱹᱰᱤᱜᱟᱱ ᱟᱹᱫᱤᱵᱟᱹᱥᱤ ᱦᱚᱲ ᱠᱚ ᱟᱠᱚᱣᱟᱜ ᱨᱟᱹᱥᱠᱟᱹ ᱠᱚ ᱥᱚᱫᱚᱨ ᱮᱫᱟ᱾ ᱤᱧ ᱜᱟᱞᱢᱟᱨᱟᱜ ᱠᱟᱱᱟ ᱫᱤᱥᱚᱢ ᱨᱮᱭᱟᱜ, ᱡᱟᱦᱟᱸ ᱫᱚ ᱫᱟᱨᱟᱭ ᱠᱟᱱ 18 ᱡᱩᱞᱟᱭ ᱦᱤᱞᱳᱜ ᱦᱩᱭᱩᱜ ᱞᱟᱹᱜᱤᱫ ᱨᱟᱥᱴᱨᱚᱯᱚᱛᱤ ᱵᱟᱪᱷᱱᱟᱣ᱾ ᱱᱚᱣᱟ ᱨᱟᱥᱴᱨᱚᱯᱚᱛᱤ ᱵᱟᱪᱷᱱᱟᱣ ᱞᱮᱠᱟᱛᱮ ᱮᱱᱰᱤᱮ ᱯᱟᱦᱴᱟ ᱠᱷᱚᱱᱟᱜ ᱡᱟᱦᱟᱸ ᱞᱮᱠᱟ ᱫᱨᱳᱯᱚᱫᱤ ᱢᱩᱨᱢᱩ ᱢᱮᱰᱟᱢᱟᱜ ᱧᱩᱛᱩᱢ ᱩᱪᱷᱟᱹᱱ ᱟᱠᱟᱱᱟ, ᱟᱨ ᱱᱚᱣᱟ ᱧᱩᱛᱩᱢ ᱩᱪᱷᱟᱹᱱ ᱮᱱ ᱛᱟᱭᱚᱢ ᱫᱤᱥᱚᱢ ᱨᱮᱱ ᱟᱹᱰᱤ ᱜᱟᱱ ᱟᱹᱫᱤᱢ ᱦᱚᱲ ᱠᱚ ᱟᱠᱚᱣᱟᱜ ᱨᱟᱹᱥᱠᱟᱹ ᱠᱚ ᱥᱚᱫᱚᱨ ᱮᱫᱟ᱾ ᱪᱮᱫᱟᱜ ᱥᱮ ᱱᱤᱛᱚᱜ ᱡᱩᱫᱤ ᱟᱹᱫᱤᱵᱟᱹᱥᱤ ᱞᱮᱠᱟᱛᱮ ᱡᱩᱫᱤ ᱨᱟᱥᱴᱨᱚᱯᱚᱛᱤ ᱵᱷᱟᱨᱚᱛ ᱨᱤᱱᱤᱡ ᱛᱮᱭᱟᱨᱚᱜᱼᱟᱭ, ᱮᱸᱰᱮᱠᱷᱟᱱ ᱱᱟᱜᱟᱢ ᱚᱞᱚᱜᱼᱟ ᱡᱮ ᱵᱷᱟᱨᱚᱛ ᱨᱤᱱᱤᱡ ᱨᱟᱥᱴᱨᱚᱯᱚᱛᱤ ᱱᱤᱛᱚᱜ ᱟᱹᱫᱤᱵᱟᱹᱥᱤ ᱢᱮᱱᱟᱭ ᱠᱟᱫᱮᱭᱟ᱾ ᱱᱚᱣᱟ ᱠᱚ ᱵᱟᱵᱚᱫ ᱛᱮᱜᱮ ᱛᱮᱦᱮᱧ ᱥᱟᱢᱤᱞ ᱥᱟᱶ ᱛᱮᱵᱚᱱ ᱜᱟᱞᱢᱟᱨᱟᱜᱼᱟ᱾ ᱤᱧ ᱥᱟᱶᱛᱮ ᱜᱷᱟᱴᱥᱤᱞᱟ ᱠᱷᱚᱱᱟᱜ ᱮᱠᱥ ᱮᱢᱮᱞᱮ ᱥᱩᱨᱡᱚ ᱥᱤᱝ ᱵᱮᱥᱨᱟ ᱜᱚᱢᱠᱮ ᱡᱚᱯᱲᱟᱜ ᱟᱭ᱾ ᱟᱨ ᱱᱚᱣᱟ ᱢᱟᱲᱟᱝ ᱨᱮ ᱢᱤᱫᱴᱟᱝ ᱨᱮᱛᱮᱫ ᱵᱚᱱ ᱧᱮᱞᱟ, ᱡᱟᱦᱟᱸ ᱫᱚ ᱫᱨᱳᱯᱚᱫᱤ ᱢᱩᱨᱢᱩ ᱢᱮᱰᱟᱢ ᱡᱟᱦᱟᱸ ᱞᱮᱠᱟ ᱟᱡᱟᱜ ᱡᱤᱭᱚᱱ ᱨᱮ ᱪᱮᱫ ᱞᱮᱠᱟᱱᱟᱜ ᱮᱴᱠᱮᱴᱚᱬᱮ ᱛᱟᱞᱟᱛᱮ ᱟᱡ ᱱᱤᱭᱟᱹ ᱱᱚᱣᱟ ᱴᱷᱟᱶ ᱨᱮ ᱥᱮᱴᱮᱨ ᱟᱠᱟᱱᱟᱭ ᱟᱨ ᱱᱤᱛᱚᱜ ᱡᱟᱦᱟᱸ ᱧᱩᱛᱩᱢ ᱢᱟᱨᱥᱟᱞ ᱰᱟᱦᱟᱨ ᱥᱮᱫ ᱞᱟᱦᱟᱜ ᱠᱟᱱᱟ, ᱟᱨ ᱚᱱᱟ ᱞᱟᱹᱜᱤᱫ ᱛᱮ ᱱᱤᱛᱚᱜ ᱟᱹᱰᱤ ᱜᱟᱱ ᱦᱚᱲ ᱠᱚᱣᱟᱜ ᱢᱚᱪᱟ ᱨᱮ ᱱᱤᱛᱚᱜ ᱪᱟᱨᱪᱟ ᱢᱮᱱᱟᱜ ᱟᱠᱟᱫᱟ᱾ ᱛᱚ ᱱᱚᱣᱟ ᱵᱟᱵᱚᱫ ᱛᱮᱜᱮ ᱧᱮᱞᱚᱜᱼᱟ ᱡᱮ ᱱᱤᱛᱚᱜ ᱥᱟᱶ ᱥᱟᱶᱛᱮ ᱱᱚᱣᱟ ᱦᱚᱸ ᱧᱮᱞᱚᱜ ᱠᱟᱱᱟ ᱡᱮ ᱟᱹᱰᱤ ᱜᱟᱱ ᱱᱤᱛᱚᱜ ᱦᱚᱲ ᱢᱮᱱᱟᱜ ᱟᱠᱟᱫ ᱠᱚᱣᱟ ᱩᱱᱤᱭᱟᱜ, ᱫᱨᱳᱯᱚᱫᱤ ᱢᱩᱨᱢᱩᱣᱟᱜ ᱡᱟᱦᱟᱸ ᱨᱟᱥᱴᱨᱚᱯᱚᱛᱤ ᱦᱩᱫᱟᱹ ᱞᱟᱹᱜᱤᱫ ᱛᱮ ᱡᱟᱦᱟᱸ ᱧᱩᱛᱩᱢ ᱩᱪᱷᱟᱹᱱ ᱠᱟᱱᱟ, ᱱᱚᱣᱟ ᱞᱟᱹᱜᱤᱫ ᱛᱮᱦᱚᱸ ᱵᱤᱨᱳᱫᱷ ᱠᱚ ᱥᱚᱫᱚᱨ ᱠᱟᱫᱟ᱾ ᱢᱮᱱᱠᱷᱟᱱ ᱱᱚᱣᱟ ᱢᱟᱲᱟᱝ ᱨᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱠᱟᱛᱷᱟ ᱨᱮ ᱱᱚᱣᱟ ᱢᱮᱱᱟᱜ ᱟᱠᱟᱫᱟ ᱡᱮ ᱦᱩᱰᱤᱧ ᱩᱢᱮᱨ ᱠᱷᱚᱱ ᱜᱮ ᱟᱢ ᱡᱩᱫᱤ ᱱᱤᱡᱮᱨᱟᱜ ᱚᱱᱛᱚᱨ ᱢᱚᱱᱮ ᱫᱤᱞ ᱫᱟᱲᱮ ᱠᱮᱴᱮᱡ ᱠᱟᱛᱮ ᱱᱤᱡᱮᱨᱟᱜ ᱠᱟᱹᱢᱤ ᱪᱮᱛᱟᱱ ᱨᱮ ᱡᱟᱹᱥᱛᱤ ᱠᱟᱛᱮ ᱢᱮᱫ ᱞᱩᱛᱩᱨᱟᱜ, ᱮᱸᱰᱮᱠᱷᱟᱱ ᱟᱢᱟᱜ ᱡᱤᱭᱚᱱ ᱨᱮ ᱟᱢ ᱟᱹᱰᱤ ᱱᱟᱯᱟᱭ ᱴᱷᱟᱶ ᱨᱮᱢ ᱥᱮᱴᱮᱨᱚᱜᱼᱟ᱾ ᱚᱱᱠᱟᱜᱮ ᱛᱤᱦᱤᱧ ᱟᱵᱚ ᱫᱨᱚᱯᱚᱫᱤ ᱢᱩᱨᱢᱩ ᱵᱟᱵᱚᱫ ᱛᱮ ᱥᱟᱢᱮᱞᱟ ᱥᱟᱹᱦᱤᱡ ᱛᱮᱵᱚᱱ ᱵᱟᱲᱟᱭᱟ ᱡᱮ ᱪᱤᱠᱟᱛᱮ ᱩᱱᱤ ᱳᱰᱤᱥᱟ ᱯᱚᱱᱚᱛ ᱨᱮᱭᱟᱜ ᱢᱤᱫᱴᱟᱝ ᱦᱩᱰᱤᱧ ᱟᱛᱳ ᱠᱷᱚᱱᱟᱜ ᱛᱤᱦᱤᱧ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱠᱮᱱᱰᱤᱰᱮᱴ ᱨᱮ ᱧᱩᱛᱩᱢ ᱥᱮᱞᱮᱫ ᱮᱱ ᱛᱟᱭᱟ᱾ ᱫᱨᱚᱯᱚᱫᱤ ᱢᱩᱨᱢᱩᱣᱟᱜ ᱡᱟᱱᱟᱢ 20 ᱡᱩᱱ 1958 ᱨᱮ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱵᱮᱫᱟᱯᱚᱥᱤ ᱟᱛᱳ ᱨᱮ ᱦᱩᱭ ᱞᱮᱱ ᱛᱟᱭᱟ᱾ ᱟᱡ ᱵᱟᱵᱟᱣᱟᱜ ᱧᱩᱛᱩᱢ ᱫᱚ ᱵᱤᱨᱤᱡ ᱱᱟᱨᱟᱭᱚᱱ ᱴᱩᱰᱩ ᱠᱟᱱ ᱛᱟᱭᱟ ᱟᱨ ᱩᱱᱤ ᱨᱮᱱ ᱜᱚᱲᱚᱢ ᱦᱟᱲᱟᱢ ᱟᱨ ᱟᱡ ᱟᱯᱟᱛ ᱦᱚᱸ ᱚᱱᱟ ᱟᱛᱳ ᱨᱤᱱᱤᱡ ᱢᱟᱹᱡᱷᱤ ᱦᱟᱲᱟᱢᱮ ᱛᱟᱦᱮᱸ ᱠᱟᱱᱟ᱾ ᱫᱨᱚᱯᱚᱫᱤ ᱢᱩᱨᱢᱩ ᱟᱡ ᱟᱯᱟᱛ ᱫᱚ ᱱᱤᱛ ᱱᱚᱣᱟ ᱫᱷᱟᱹᱨᱛᱤ ᱯᱩᱨᱤ ᱨᱮ ᱵᱟᱹᱱᱩᱭ ᱟᱠᱟᱫᱮᱭᱟ᱾ ᱢᱮᱱ ᱜᱟᱱᱚᱜᱼᱟ ᱡᱮ ᱫᱨᱚᱯᱚᱫᱤ ᱡᱚᱠᱷᱚᱱ ᱦᱩᱰᱤᱧ ᱩᱢᱮᱨ ᱨᱮ ᱛᱟᱦᱮᱸ ᱠᱟᱱᱟᱭ, ᱩᱱ ᱚᱠᱛᱚ ᱜᱮ ᱟᱡ ᱟᱯᱟᱛ ᱫᱚᱭ ᱵᱚᱸᱜᱟ ᱛᱟᱞᱟ ᱟᱠᱟᱱᱟ᱾ ᱫᱨᱚᱯᱚᱫᱤ ᱢᱩᱨᱢᱩ ᱫᱚ ᱦᱟᱨᱟ ᱵᱩᱨᱩ ᱠᱮᱫᱮᱭᱟᱭ ᱟᱡ ᱨᱮᱱ ᱜᱚᱲᱚᱢ ᱦᱟᱲᱟᱢ, ᱟᱨ ᱩᱱᱤ ᱜᱚᱲᱚᱢ ᱦᱟᱲᱟᱢ ᱚᱱᱟ ᱟᱛᱳ ᱨᱤᱱᱤᱡ ᱢᱟᱹᱡᱷᱤ ᱦᱟᱲᱟᱢ ᱥᱟᱶ ᱥᱟᱶᱛᱮ ᱫᱨᱚᱯᱚᱫᱤ ᱢᱩᱨᱢᱩ ᱦᱚᱸ ᱱᱟᱯᱟᱭ ᱦᱩᱫᱤᱥ ᱟᱨ ᱱᱟᱯᱟᱭ ᱰᱟᱦᱟᱨ ᱨᱮ ᱞᱟᱦᱟᱜ ᱞᱟᱹᱜᱤᱫ ᱛᱮ ᱟᱹᱰᱤ ᱜᱟᱱ ᱜᱮᱭᱟᱱ ᱵᱩᱫᱽᱫᱷᱤ ᱠᱚᱦᱚᱸᱭ ᱮᱢ ᱟᱠᱟᱫᱮᱭᱟ᱾ ᱥᱟᱶᱛᱮ ᱱᱚᱣᱟ ᱫᱤᱥᱚᱢ ᱨᱮᱱ ᱦᱚᱲ ᱠᱚ ᱥᱟᱶ ᱢᱮᱥᱟ ᱠᱟᱛᱮ ᱢᱟᱲᱟᱝᱚᱜ ᱥᱮᱫ ᱞᱟᱦᱟᱜ ᱞᱟᱹᱜᱤᱫ ᱛᱮ ᱯᱟᱲᱦᱟᱜ ᱨᱮᱭᱟᱜ ᱠᱟᱛᱷᱟᱭ ᱢᱮᱛᱟ ᱫᱮᱭᱟ᱾ ᱟᱨ ᱤᱱᱟᱹ ᱛᱟᱭᱚᱢ ᱚᱱᱟ ᱥᱩᱨ ᱨᱮᱭᱟᱜ ᱜᱮ ᱢᱤᱫᱴᱟᱝ ᱥᱠᱩᱞ ᱨᱮᱠᱚ ᱵᱷᱚᱨᱛᱤ ᱠᱮᱫᱮᱭᱟ ᱫᱨᱚᱯᱚᱫᱤ ᱢᱩᱨᱢᱩ᱾ ᱫᱨᱚᱯᱚᱫᱤ ᱢᱩᱨᱢᱩ ᱟᱡᱤᱡ ᱜᱚᱲᱚᱢ ᱦᱟᱲᱟᱢ ᱡᱟᱦᱟᱸ ᱞᱮᱠᱟᱱᱟᱜ ᱥᱤᱠᱪᱷᱟ ᱟᱨ ᱵᱟᱝ ᱡᱟᱦᱟᱸ ᱞᱮᱠᱟᱱᱟᱜ ᱫᱤᱥ ᱦᱩᱫᱤᱥ ᱟᱡ ᱮ ᱮᱢ ᱟᱠᱟᱫᱮᱭᱟᱭ, ᱚᱱᱟ ᱫᱤᱥ ᱦᱩᱫᱤᱥ ᱨᱮᱜᱮ ᱛᱟᱲᱟᱢ ᱠᱟᱛᱮ ᱞᱟᱦᱟᱱᱛᱤ ᱰᱟᱦᱟᱨ ᱥᱮᱫ ᱞᱟᱦᱟᱜ ᱨᱮᱭᱟᱜ ᱮ ᱠᱩᱨᱩᱢᱩᱴᱩ ᱠᱮᱜᱼᱟᱭ᱾ ᱫᱨᱚᱯᱚᱫᱤ ᱢᱩᱨᱢᱩ ᱫᱚ ᱦᱩᱰᱤᱧ ᱩᱢᱮᱨ ᱨᱮ ᱩᱱᱤ ᱚᱸᱰᱮ ᱥᱩᱨ ᱨᱮᱭᱟᱜ ᱢᱤᱫᱴᱟᱝ ᱥᱠᱩᱞ ᱨᱮ ᱪᱟᱞᱟᱜ ᱠᱟᱱ ᱛᱟᱦᱮᱱᱟᱭ ᱟᱨ ᱚᱸᱰᱮ ᱠᱷᱚᱱ ᱩᱱᱤ ᱟᱡᱟᱜ 10th ᱨᱮᱭᱟᱜ ᱯᱟᱲᱦᱟᱭ ᱠᱚᱢᱯᱞᱤᱴ ᱠᱮᱫᱟᱭ᱾ ᱤᱱᱟᱹ ᱛᱟᱭᱚᱢ ᱩᱱᱤ ᱨᱟᱢᱟᱫᱮᱵᱤ ᱠᱚᱞᱮᱡᱽ ᱵᱷᱩᱵᱽᱱᱮᱥᱚᱨ, ᱩᱲᱤᱥᱥᱟ ᱨᱮ ᱵᱷᱚᱨᱛᱤᱭᱮᱱᱟᱭ᱾ ᱤᱱᱟᱹ ᱛᱟᱭᱚᱢ ᱩᱱᱤ ᱚᱱᱟ ᱠᱚᱞᱮᱡᱽ ᱠᱷᱚᱱ ᱜᱮ ᱜᱨᱮᱡᱩᱭᱮᱥᱚᱱ ᱮ ᱠᱚᱢᱯᱞᱤᱴ ᱠᱟᱫᱟᱭ᱾ ᱫᱨᱚᱯᱚᱫᱤ ᱢᱩᱨᱢᱩᱣᱟᱜ ᱵᱟᱯᱞᱟ ᱫᱚ ᱥᱭᱟᱢ ᱪᱚᱨᱚᱱ ᱢᱩᱨᱢᱩ ᱥᱟᱶ ᱦᱩᱭ ᱞᱮᱱ ᱛᱟᱭᱟ᱾ ᱤᱱᱟᱹ ᱛᱟᱭᱚᱢ ᱵᱟᱨᱭᱟ ᱠᱚᱲᱟ ᱟᱨ ᱢᱤᱫᱴᱟᱝ ᱵᱤᱴᱤ ᱠᱩᱲᱤ ᱡᱟᱱᱟᱢ ᱞᱮᱫ ᱠᱤᱱᱟ᱾ ᱫᱨᱚᱯᱚᱫᱤ ᱢᱩᱨᱢᱩ ᱠᱤᱪᱷᱩ ᱚᱠᱛᱚ ᱯᱟᱨᱚᱢᱮᱱ ᱛᱟᱭᱚᱢ ᱟᱡ ᱡᱟᱢᱟᱭ ᱥᱭᱟᱢ ᱪᱚᱨᱚᱱ ᱟᱨ ᱵᱟᱨᱭᱟ ᱦᱚᱯᱚᱱ ᱵᱮᱴᱟ ᱫᱷᱩᱲᱤ ᱫᱷᱟᱹᱨᱛᱤ ᱠᱷᱚᱱᱟᱜ ᱡᱟᱭᱡᱩᱜᱽ ᱞᱟᱹᱜᱤᱫ ᱛᱮᱠᱤᱱ ᱥᱟᱦᱟᱣ ᱟᱠᱟᱱᱟ᱾ ᱟᱡ ᱨᱮᱱ ᱵᱟᱱᱟᱨ ᱦᱚᱯᱚᱱ ᱵᱮᱴᱟ ᱡᱟᱦᱟᱸ ᱞᱮᱠᱟ ᱠᱤᱱ ᱵᱚᱸᱜᱟ ᱛᱟᱞᱟᱣ ᱟᱠᱟᱱᱟ, ᱱᱚᱣᱟ ᱨᱮ ᱱᱤᱛ ᱦᱚᱸ ᱦᱤᱫᱤᱡ ᱢᱮᱱᱟᱜ ᱟᱠᱟᱫᱟ ᱡᱮ ᱪᱮᱠᱟ ᱛᱮᱠᱤᱱ ᱵᱚᱸᱜᱟ ᱛᱟᱞᱟᱭᱮᱱᱟ᱾ ᱡᱚᱠᱷᱚᱱ ᱠᱤᱱ ᱵᱚᱸᱜᱟ ᱛᱟᱞᱟᱣ ᱟᱠᱟᱱ ᱛᱟᱦᱮᱱᱟ, ᱩᱱ ᱚᱠᱛᱚ ᱱᱚᱣᱟ ᱠᱟᱛᱷᱟ ᱯᱩᱥᱴᱟᱹ ᱥᱟᱹᱦᱤᱡ ᱛᱮ ᱵᱟᱝ ᱵᱟᱲᱟᱭ ᱧᱟᱢ ᱠᱟᱱ ᱛᱟᱦᱮᱱᱟ ᱡᱮ ᱪᱮᱠᱟ ᱠᱤᱱ ᱵᱚᱸᱜᱟ ᱛᱟᱞᱟᱭᱮᱱᱟ ᱟᱪᱠᱟ, ᱵᱟᱝ ᱠᱷᱩᱜ, ᱵᱟᱝ ᱨᱟᱵᱟᱝ, ᱵᱟᱝ ᱡᱟᱦᱟᱱ ᱟᱡᱟᱨ᱾ ᱫᱨᱚᱯᱚᱫᱤ ᱢᱩᱨᱢᱩ ᱨᱮᱱ ᱟᱡ ᱡᱟᱢᱟᱭ ᱟᱨ ᱵᱟᱨᱭᱟ ᱠᱚᱲᱟ ᱠᱤᱱ ᱵᱚᱸᱜᱟ ᱛᱟᱞᱟᱭᱮᱱ ᱛᱟᱭᱚᱢ ᱫᱨᱚᱯᱚᱫᱤ ᱢᱩᱨᱢᱩ ᱚᱱᱛᱚᱨ ᱢᱚᱱᱮ ᱠᱷᱚᱱᱟᱜ ᱯᱩᱨᱟᱹᱯᱩᱨᱤ ᱨᱟᱹᱯᱩᱫ ᱪᱟᱵᱟᱣ ᱟᱠᱟᱱ ᱛᱟᱦᱮᱱᱟ᱾ ᱟᱨ ᱟᱡᱨᱮᱱ ᱜᱚᱲᱚᱢ ᱦᱟᱲᱟᱢ ᱢᱟᱲᱟᱝ ᱥᱮᱫ ᱞᱟᱦᱟ ᱨᱮᱭᱟᱜ ᱠᱟᱛᱷᱟ ᱦᱚᱸᱭ ᱞᱟᱹᱭ ᱟᱫᱮᱭᱟᱭ ᱡᱮ ᱱᱤᱛᱚᱜ ᱟᱢᱨᱮᱱ ᱫᱚ ᱥᱩᱢᱩᱝ ᱵᱤᱴᱤ ᱜᱮ ᱢᱮᱱᱟᱭᱟ ᱟᱨ ᱱᱩᱭ ᱤᱫᱤ ᱠᱟᱛᱮ ᱜᱮ ᱟᱢ ᱟᱢᱟᱜ ᱡᱤᱭᱚᱱ ᱥᱮᱫ ᱢᱟᱲᱟᱝ ᱥᱮᱫ ᱪᱟᱞᱟᱜ ᱢᱮ᱾ ᱫᱨᱚᱯᱚᱫᱤ ᱟᱡ ᱡᱟᱢᱟᱭ ᱟᱨ ᱵᱟᱨᱭᱟ ᱠᱚᱲᱟ ᱠᱤᱱ ᱵᱚᱸᱜᱟ ᱛᱟᱞᱟᱭᱮᱱ ᱛᱟᱭᱚᱢ, ᱟᱡ ᱡᱟᱢᱟᱭ ᱚᱲᱟᱜ ᱯᱟᱦᱟᱲᱯᱩᱨ ᱨᱮᱭᱟᱜ ᱥᱟᱱᱟᱢ ᱡᱟᱭᱜᱟ ᱴᱨᱟᱥᱴ ᱵᱮᱱᱟᱣ ᱠᱟᱛᱮ ᱥᱠᱩᱞ ᱮ ᱫᱟᱱ ᱟᱫ ᱠᱚᱣᱟᱭ᱾ ᱚᱱᱟ ᱴᱨᱟᱥᱴ ᱨᱮᱭᱟᱜ ᱧᱩᱛᱩᱢ ᱟᱡ ᱡᱟᱶᱟᱭ ᱟᱨ ᱟᱡ ᱨᱮᱱ ᱵᱟᱱᱟᱨ ᱦᱚᱯᱚᱱ ᱵᱮᱴᱟᱣᱟᱜ ᱧᱩᱛᱩᱢ ᱛᱮ ᱢᱮᱱᱟᱜ ᱟᱠᱟᱫᱟ, ᱡᱟᱦᱟᱸ ᱨᱮᱭᱟᱜ ᱧᱩᱛᱩᱢ ᱦᱩᱭᱩᱜ ᱠᱟᱱᱟ SLS trust. ᱚᱱᱟ ᱡᱟᱦᱟᱸ ᱥᱠᱩᱞ ᱱᱤᱛ ᱛᱮᱭᱟᱨ ᱟᱠᱟᱱᱟ, ᱚᱱᱟ ᱥᱠᱩᱞ ᱫᱚ ᱱᱤᱛᱚᱜ 4 ᱮᱠᱚᱨ ᱨᱮ ᱢᱮᱱᱟᱜ ᱟᱠᱟᱫᱟ, ᱡᱟᱦᱟᱸ ᱨᱮ ᱠᱞᱟᱥ 6 ᱠᱷᱚᱱᱟᱜ 10 ᱦᱟᱹᱵᱤᱡ ᱨᱮᱭᱟᱜ ᱯᱟᱲᱦᱟᱣ ᱪᱟᱞᱟᱜ ᱠᱟᱱᱟ᱾ ᱚᱱᱟ ᱥᱠᱩᱞ ᱨᱮ ᱱᱤᱛᱚᱜ 70 ᱜᱚᱴᱟᱝ ᱢᱟᱪᱮᱛ ᱢᱟᱪᱮᱛᱟᱹᱱᱤ ᱢᱮᱱᱟᱜ ᱟᱠᱟᱫ ᱠᱚᱣᱟ᱾ ᱟᱨ ᱚᱱᱟ ᱥᱠᱩᱞ ᱥᱩᱨ ᱨᱮᱜᱮ ᱫᱨᱚᱯᱚᱫᱤ ᱨᱮᱱ ᱟᱡ ᱡᱟᱢᱟᱭ ᱟᱨ ᱵᱟᱨᱭᱟ ᱦᱚᱯᱚᱱ ᱵᱮᱴᱟ ᱛᱟᱹᱠᱤᱱᱟᱜ ᱢᱩᱴᱷᱟᱹᱱ ᱛᱷᱟᱯᱚᱱ ᱢᱮᱱᱟᱜ ᱟᱠᱟᱫᱟ᱾ ᱟᱡ ᱡᱟᱢᱟᱭ ᱫᱚ ᱵᱚᱸᱜᱟ ᱛᱟᱞᱟᱣ ᱟᱠᱟᱱᱟᱭ ᱟᱜᱚᱥᱴ 2014 ᱨᱮ, ᱟᱨ ᱢᱟᱨᱟᱝ ᱦᱚᱯᱚᱱ ᱵᱮᱴᱟ ᱫᱚ ᱵᱚᱸᱜᱟ ᱛᱟᱞᱟᱣ ᱟᱠᱟᱱᱟᱭ 25 ᱚᱠᱴᱳᱵᱚᱨ 2010 ᱨᱮ, ᱟᱨ ᱦᱚᱯᱚᱱ ᱵᱮᱴᱟ ᱫᱚ ᱵᱚᱸᱜᱟ ᱛᱟᱞᱟᱣ ᱟᱠᱟᱱᱟᱭ 2 ᱡᱟᱱᱩᱣᱟᱨᱤ 2013 ᱨᱮ᱾ ᱫᱨᱚᱯᱚᱫᱤ ᱢᱩᱨᱢᱩ ᱨᱮᱱ ᱵᱤᱴᱤ ᱤᱛᱤᱥᱨᱤ ᱢᱩᱨᱢᱩ ᱫᱚ ᱱᱤᱛ ᱵᱷᱩᱵᱽᱱᱮᱥᱚᱨ ᱨᱮᱭᱟᱜ ᱢᱤᱫᱴᱟᱝ ᱭᱩᱠᱳ ᱵᱮᱝᱠ ᱨᱮᱭ ᱠᱟᱹᱢᱤᱭᱟ᱾ ᱚᱱᱟ ᱴᱨᱟᱥᱴ ᱨᱮᱱ ᱢᱟᱪᱮᱛ ᱦᱮᱢᱟᱱᱚᱱᱫ ᱜᱤᱨᱤ ᱞᱟᱹᱭ ᱟᱠᱟᱫ ᱡᱮ ᱫᱨᱚᱯᱚᱫᱤ ᱢᱮᱰᱟᱢ ᱫᱚ ᱟᱹᱰᱤ ᱠᱚᱢ ᱥᱠᱩᱞ ᱨᱮ ᱦᱤᱡᱩᱜ ᱛᱟᱦᱮᱱᱟᱭ ᱟᱨ ᱴᱨᱟᱥᱴ ᱨᱮᱭᱟᱜ ᱥᱟᱱᱟᱢ ᱢᱮᱢᱵᱟᱨ ᱠᱚ ᱥᱟᱶ ᱯᱷᱳᱱ ᱛᱮᱜᱮ ᱨᱚᱯᱚᱲ ᱛᱟᱦᱮᱱᱟᱭ᱾ ᱟᱠᱚ ᱜᱷᱟᱨᱚᱸᱡᱽ ᱨᱮ ᱫᱨᱚᱯᱚᱫᱤ ᱢᱩᱨᱢᱩ ᱟᱨ ᱟᱡᱤᱡ ᱦᱚᱯᱚᱱ ᱵᱤᱴᱤ ᱜᱮ ᱥᱟᱨᱮᱡ ᱞᱮᱱᱟᱭ ᱟᱨ ᱦᱚᱯᱚᱱ ᱵᱤᱴᱤ ᱦᱟᱨᱟ ᱵᱩᱨᱩᱭ ᱞᱟᱹᱜᱤᱫ ᱛᱮ ᱟᱡ ᱟᱹᱰᱤ ᱠᱩᱨᱩᱢᱩᱴᱩ ᱞᱮᱫᱟᱭ᱾ ᱤᱱᱟᱹ ᱛᱟᱭᱚᱢ ᱟᱡᱟᱜ ᱜᱷᱟᱨᱚᱸᱡᱽ ᱪᱟᱞᱟᱣ ᱞᱟᱹᱜᱤᱫ ᱛᱮ ᱟᱨ ᱟᱡ ᱨᱮᱱ ᱵᱤᱴᱤ ᱯᱟᱲᱦᱟᱣ ᱦᱚᱪᱚ ᱞᱟᱹᱜᱤᱫ ᱛᱮ ᱩᱱᱤ ᱟᱡᱟᱜ ᱠᱮᱨᱤᱭᱟᱨ ᱢᱤᱫᱴᱟᱝ ᱢᱟᱪᱮᱛᱟᱹᱱᱤ ᱠᱷᱚᱱᱮ ᱮᱛᱚᱦᱚᱵ ᱠᱮᱫᱟᱭ᱾ 1979 ᱠᱷᱚᱱᱟᱜ 1983 ᱦᱟᱹᱵᱤᱡ ᱩᱱᱤ ᱤᱨᱤᱜᱮᱥᱚᱱ ᱰᱤᱯᱟᱨᱴᱢᱮᱱᱴ, ᱤᱞᱮᱠᱴᱨᱤᱠ ᱰᱤᱯᱟᱨᱴᱢᱮᱱᱴ ᱨᱮ ᱟᱨ ᱳᱰᱤᱥᱟ ᱥᱚᱨᱠᱟᱨ ᱞᱟᱹᱜᱤᱫ ᱛᱮ ᱡᱩᱱᱤᱭᱚᱨ ᱟᱥᱤᱥᱴᱮᱱᱴ ᱞᱮᱠᱟᱛᱮ ᱦᱚᱸ ᱦᱩᱫᱟᱹ ᱨᱮᱭ ᱛᱟᱦᱮᱸ ᱠᱟᱱᱟ᱾ ᱤᱱᱟᱹ ᱛᱟᱭᱚᱢ ᱫᱨᱚᱯᱚᱫᱤ ᱢᱩᱨᱢᱩ 1994 ᱠᱷᱚᱱᱟᱜ 1997 ᱦᱟᱹᱵᱤᱡ ᱚᱨᱵᱤᱱᱫᱚ ᱤᱱᱴᱤᱜᱨᱟᱞ ᱮᱰᱩᱠᱮᱥᱚᱱ ᱥᱮᱱᱴᱟᱨ ᱨᱮ ᱨᱟᱭᱨᱟᱝᱯᱩᱨ ᱨᱮ ᱩᱱᱤ ᱢᱟᱪᱮᱛᱟᱹᱱᱤ ᱞᱮᱠᱟᱛᱮᱭ ᱛᱟᱦᱮᱸ ᱠᱟᱱᱟ᱾ ᱫᱨᱚᱯᱚᱫᱤ ᱢᱩᱨᱢᱩ 1997 ᱨᱮ ᱨᱟᱭᱨᱟᱝᱯᱩᱨ ᱱᱚᱜᱚᱨ ᱯᱚᱧᱪᱟᱭᱮᱛ ᱨᱮᱱ ᱯᱚᱨᱤᱥᱚᱫ ᱵᱟᱪᱷᱱᱟᱣ ᱨᱮᱦᱚᱸ ᱡᱤᱛᱠᱟᱹᱨ ᱞᱮᱱᱟᱭ ᱟᱨ ᱟᱡᱟᱜ ᱨᱟᱡᱽᱟᱹᱨᱤ ᱡᱤᱭᱚᱱ ᱨᱮᱭᱟᱜ ᱦᱚᱨ ᱨᱮ ᱛᱟᱲᱟᱢ ᱮ ᱮᱛᱚᱦᱚᱵ ᱞᱮᱫᱼᱟ᱾ ᱤᱱᱟᱹ ᱛᱟᱭᱚᱢ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱟᱭᱨᱟᱝᱯᱩᱨ ᱥᱤᱴ ᱠᱷᱚᱱᱟᱜ ᱵᱤᱡᱮᱯᱤ ᱯᱟᱨᱴᱤ ᱯᱟᱦᱴᱟ ᱠᱷᱚᱱᱟᱜ ᱴᱤᱠᱤᱴ ᱮ ᱧᱟᱢ ᱞᱮᱫᱼᱟᱭ ᱟᱨ ᱤᱱᱟᱹ ᱛᱟᱭᱚᱢ ᱵᱟᱨ ᱫᱷᱟᱣ ᱮᱢᱮᱞᱮ ᱵᱮᱱᱟᱣ ᱞᱮᱱᱟᱭ᱾ 2002 ᱠᱷᱚᱱ 2004 ᱦᱟᱹᱵᱤᱡ ᱩᱱᱤ ᱳᱰᱤᱥᱟ ᱥᱚᱨᱠᱟᱨ ᱨᱮᱱ ᱯᱚᱱᱚᱛ ᱢᱚᱱᱛᱨᱤ ᱦᱩᱫᱟᱹ ᱨᱮ ᱩᱱᱤ ᱯᱚᱥᱩᱯᱟᱞᱚᱱ ᱟᱨ ᱢᱚᱛᱥᱭᱚ ᱯᱟᱞᱚᱱ ᱵᱤᱵᱷᱟᱜᱽ ᱨᱮ ᱢᱚᱱᱛᱨᱤ ᱞᱮᱠᱟᱛᱮᱭ ᱛᱟᱦᱮᱸ ᱠᱟᱱᱟ᱾ ᱩᱱ ᱡᱚᱠᱷᱚᱱ ᱵᱤᱡᱮᱰᱤ ᱟᱨ ᱵᱤᱡᱮᱯᱤ ᱛᱟᱞᱟᱨᱮ ᱜᱚᱴᱵᱚᱱᱫᱷᱚᱱ ᱥᱚᱨᱠᱟᱨ ᱛᱟᱦᱮᱸ ᱠᱟᱱᱟ᱾ 2002 ᱠᱷᱚᱱ 2009 ᱦᱟᱹᱵᱤᱡ ᱩᱱᱤ ᱵᱤᱡᱮᱯᱤ ᱨᱮᱱ ᱮᱥᱴᱤ ᱢᱳᱨᱪᱟ ᱨᱟᱥᱴᱨᱤᱭᱚ ᱠᱟᱨᱭᱚᱠᱟᱨᱤᱱᱤ ᱥᱚᱫᱚᱥᱭᱚ ᱦᱚᱸᱭ ᱛᱟᱦᱮᱸ ᱠᱟᱱᱟ᱾ 2007 ᱨᱮ ᱳᱰᱤᱥᱟ ᱵᱤᱫᱷᱟᱱ ᱥᱚᱵᱷᱟ ᱦᱚᱛᱮᱡ ᱛᱮ ᱥᱚᱨᱮᱥᱟᱱ MLA ᱞᱮᱠᱟᱛᱮ ᱱᱤᱞᱠᱚᱱᱴᱷ ᱯᱩᱨᱚᱥᱠᱟᱨ ᱦᱚᱸᱭ ᱧᱟᱢ ᱟᱠᱟᱫᱼᱟᱭ᱾ ᱤᱱᱟᱹ ᱛᱟᱭᱚᱢ ᱩᱱᱤ 2013 ᱠᱷᱚᱱ ᱮᱯᱨᱤᱞ 2015 ᱦᱟᱹᱵᱤᱡ ST ᱢᱳᱨᱪᱟ BJP ᱨᱮᱱ ᱨᱟᱥᱴᱨᱤᱭᱚ ᱠᱟᱨᱭᱚᱠᱟᱨᱤᱱᱤ ᱦᱩᱫᱟᱹ ᱠᱷᱚᱱᱟᱜ ᱮ ᱚᱪᱚᱜ ᱮᱱᱟ᱾ ᱤᱱᱟᱹ ᱛᱟᱭᱚᱢ 2015 ᱨᱮ ᱩᱱᱤ ᱡᱷᱟᱲᱠᱷᱚᱸᱰ ᱯᱚᱱᱚᱛ ᱨᱮᱱ ᱟᱨᱮ ᱟᱱᱟᱜ ᱨᱟᱡᱽᱡᱚᱯᱟᱞ ᱛᱮᱭᱟᱨ ᱮᱱᱟᱭ᱾ ᱩᱱ ᱡᱚᱠᱷᱚᱱ ᱦᱟᱭᱠᱳᱨᱴ ᱨᱮᱱ ᱪᱤᱯ ᱡᱟᱥᱴᱤᱥ ᱵᱤᱨᱮᱱᱫᱨᱚ ᱥᱤᱝ ᱫᱨᱚᱯᱚᱫᱤ ᱢᱩᱨᱢᱩ ᱨᱟᱡᱽᱡᱚᱯᱟᱞ ᱨᱮᱭᱟᱜ ᱠᱤᱨᱤᱭᱟᱹᱭ ᱦᱟᱛᱟᱣ ᱦᱚᱪᱚ ᱞᱮᱫᱮᱭᱟ ᱟᱨ ᱚᱸᱰᱮ ᱦᱚᱸ ᱩᱱᱤ ᱡᱷᱟᱲᱠᱷᱚᱸᱰ ᱨᱤᱱᱤᱡ ᱯᱩᱭᱞᱩ ᱛᱤᱨᱞᱟᱹ ᱨᱟᱡᱽᱡᱚᱯᱟᱞᱟᱜ ᱧᱩᱛᱩᱢ ᱥᱟᱶᱛᱮ ᱱᱟᱜᱟᱢ ᱦᱚᱸ ᱛᱮᱭᱟᱨ ᱟᱠᱟᱱᱟ᱾ ᱵᱟᱲᱟᱭ ᱛᱮᱱᱟᱜ ᱠᱟᱛᱷᱟ ᱠᱟᱱᱟ, ᱱᱚᱣᱟ ᱨᱟᱥᱴᱨᱚᱯᱚᱛᱤ ᱵᱟᱪᱷᱱᱟᱣ ᱨᱮ ᱫᱨᱚᱯᱚᱫᱤ ᱢᱩᱨᱢᱩ ᱡᱤᱛᱠᱟᱹᱨ ᱞᱮᱱᱠᱷᱟᱱ ᱫᱟᱨᱟᱭ ᱠᱟᱱ ᱫᱤᱱ ᱨᱮ ᱱᱟᱜᱟᱢ ᱛᱮᱭᱟᱨᱚᱜᱼᱟ, ᱪᱮᱫᱟᱜ ᱥᱮ ᱯᱩᱭᱞᱩ ᱟᱹᱫᱤᱵᱟᱹᱥᱤ ᱛᱤᱨᱞᱟᱹ ᱠᱟᱱᱟᱭ ᱡᱟᱦᱟᱸ ᱫᱚ ᱨᱟᱥᱴᱨᱚᱯᱚᱛᱤ ᱦᱩᱫᱟᱹ ᱨᱮ ᱛᱟᱦᱮᱱᱟᱭ ᱢᱮᱱᱛᱮ᱾ ᱱᱚᱣᱟ ᱨᱟᱥᱴᱨᱚᱯᱚᱛᱤ ᱵᱟᱪᱷᱱᱟᱣ ᱫᱚ ᱫᱟᱨᱟᱭ ᱠᱟᱱ 18 ᱡᱩᱞᱟᱭ ᱦᱤᱞᱳᱜ ᱦᱩᱭᱩᱜᱼᱟ ᱟᱨ ᱱᱚᱣᱟ ᱨᱮᱭᱟᱜ ᱚᱨᱡᱚ ᱫᱚ 21 ᱡᱩᱞᱟᱭ ᱦᱤᱞᱳᱜ ᱦᱩᱭᱩᱜᱼᱟ᱾ ᱟᱨ ᱱᱤᱛ ᱡᱟᱦᱟᱸ ᱞᱮᱠᱟ ᱨᱟᱥᱴᱨᱚᱯᱚᱛᱤ ᱦᱩᱫᱟᱹ ᱨᱮ ᱢᱮᱱᱟᱭ ᱠᱟᱫᱮᱭᱟ ᱨᱟᱢᱱᱟᱛᱷ ᱠᱳᱵᱤᱱᱫ, ᱩᱱᱤᱭᱟᱜ ᱠᱟᱹᱢᱤ ᱦᱚᱨᱟ ᱫᱚ 24 ᱡᱩᱞᱟᱭ ᱦᱟᱹᱵᱤᱡ ᱢᱩᱪᱟᱹᱫᱚᱜ ᱛᱟᱭᱟ᱾ ᱱᱚᱣᱟ ᱨᱟᱥᱴᱨᱚᱯᱚᱛᱤ ᱦᱩᱫᱟᱹ ᱞᱟᱹᱜᱤᱫ ᱛᱮ NDA ᱯᱟᱦᱴᱟ ᱠᱷᱚᱱᱟᱜ 20 ᱜᱚᱴᱟᱝ ᱧᱩᱛᱩᱢ ᱥᱮᱞᱮᱫ ᱞᱮᱱᱟ, ᱡᱟᱦᱟᱸ ᱠᱷᱚᱱᱟᱜ ᱫᱨᱚᱯᱚᱫᱤ ᱢᱩᱨᱢᱩᱣᱟᱜ ᱧᱩᱛᱩᱢ ᱥᱟᱢᱟᱝ ᱨᱮ ᱥᱚᱫᱚᱨ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ TV᱾ ᱧᱮᱞ ᱠᱮᱜᱼᱟ ᱵᱚᱱ ᱫᱨᱚᱯᱚᱫᱤ ᱢᱩᱨᱢᱩ ᱢᱮᱰᱟᱢ ᱡᱟᱦᱟᱸ ᱞᱮᱠᱟ ᱟᱡ ᱠᱩᱨᱩᱢᱩᱴᱩ ᱟᱠᱟᱫᱼᱟ, ᱛᱤᱦᱤᱧ ᱡᱟᱦᱟᱸ ᱱᱟᱯᱟᱭ ᱴᱷᱟᱶ ᱨᱮ ᱥᱮᱴᱮᱨ ᱠᱟᱱᱟᱭ, ᱢᱮᱱ ᱜᱟᱱᱚᱜᱼᱟ ᱛᱤᱦᱤᱧ ᱡᱟᱦᱟᱸ ᱞᱮᱠᱟ NDA ᱨᱮᱱ ᱡᱟᱦᱟᱸ ᱞᱮᱠᱟ ᱨᱟᱥᱴᱨᱚᱯᱚᱛᱤ ᱦᱩᱫᱟᱹ ᱞᱟᱹᱜᱤᱫ ᱛᱮ ᱡᱟᱦᱟᱸ ᱞᱮᱠᱟ ᱠᱮᱱᱰᱤᱰᱮᱴ ᱢᱮᱱᱟᱭ ᱟᱠᱟᱫᱮᱭᱟ, ᱚᱱᱟ ᱞᱟᱹᱜᱤᱫ ᱛᱮ ᱧᱮᱞᱚᱜ ᱠᱟᱱᱟ ᱫᱤᱥᱚᱢ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ ᱩᱱᱠᱩ ᱚᱱᱛᱚᱨ ᱢᱚᱱᱮ ᱠᱷᱚᱱᱟᱜ ᱟᱹᱰᱤ ᱨᱟᱹᱥᱠᱟᱹ ᱠᱚ ᱪᱟᱞᱮᱫ ᱠᱟᱱᱟ᱾ ᱪᱮᱫᱟᱜ ᱥᱮ ᱢᱤᱫᱴᱟᱝ ᱜᱚᱨᱚᱵᱽ ᱨᱮᱱᱟᱜ ᱠᱟᱛᱷᱟ ᱱᱚᱣᱟ ᱠᱟᱱᱟ ᱡᱮ ᱢᱤᱫᱴᱟᱝ ᱟᱹᱫᱤᱵᱟᱹᱥᱤ ᱜᱟᱛᱟᱠ ᱨᱮᱱ ᱢᱤᱫᱴᱟᱝ ᱛᱤᱨᱞᱟᱹ ᱡᱟᱦᱟᱸ ᱫᱚ ᱱᱤᱛᱚᱜ ᱨᱟᱥᱴᱨᱚᱯᱚᱛᱤ ᱦᱩᱫᱟᱹ ᱞᱟᱹᱜᱤᱫ ᱛᱮ ᱱᱤᱛᱚᱜ ᱩᱱᱤ ᱫᱩᱲᱩᱵ ᱞᱟᱹᱜᱤᱫ, ᱪᱮᱫᱟᱜ ᱥᱮ ᱱᱤᱛᱚᱜ ᱡᱟᱦᱟᱸ ᱞᱮᱠᱟᱱᱟᱜ ᱱᱤᱛᱚᱜ ᱥᱤᱪᱩᱭᱮᱥᱚᱱ ᱢᱮᱱᱟᱜ ᱟᱠᱟᱫᱟ, ᱱᱤᱛᱚᱜ ᱱᱚᱣᱟ ᱨᱮ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱟᱹᱫᱤᱢ ᱦᱚᱲ ᱢᱮᱱᱟᱜ ᱟᱠᱟᱫ ᱠᱚᱣᱟ ᱥᱟᱱᱟᱢ ᱦᱚᱲ ᱱᱤᱛᱚᱜ ᱨᱟᱹᱥᱠᱟᱹ ᱠᱚ ᱥᱚᱫᱚᱨ ᱠᱟᱫᱟ᱾ ᱪᱮᱫᱟᱜ ᱥᱮ ᱥᱟᱱᱟᱢ ᱦᱚᱲ ᱜᱮ ᱱᱤᱛᱚᱜ ᱜᱚᱨᱚᱵᱽ ᱠᱚ ᱵᱩᱡᱷᱟᱹᱣ ᱮᱫᱟ ᱟᱨ ᱩᱱᱠᱩ ᱚᱱᱛᱚᱨ ᱢᱚᱱᱮ ᱠᱷᱚᱱᱟᱜ ᱥᱟᱨᱦᱟᱣ ᱠᱚ ᱪᱟᱞᱮᱫ ᱠᱟᱱᱟ ᱡᱮ ᱪᱮᱫᱟᱜ ᱱᱚᱣᱟ ᱡᱟᱦᱟᱸ ᱫᱟᱨᱟᱭ ᱠᱟᱱ ᱫᱤᱱ ᱨᱮ ᱨᱟᱥᱴᱨᱚᱯᱚᱛᱤ ᱦᱩᱫᱟᱹ ᱨᱮ ᱫᱩᱲᱩᱵ ᱞᱮᱱᱠᱷᱟᱱ ᱟᱹᱫᱤᱢ ᱠᱚ ᱦᱚᱲ ᱠᱚ ᱞᱟᱹᱜᱤᱫ ᱛᱮ ᱟᱹᱰᱤ ᱢᱟᱨᱟᱝ ᱢᱤᱫᱴᱟᱝ ᱱᱟᱜᱟᱢ ᱟᱱᱟᱜ ᱫᱤᱱ ᱦᱩᱭᱩᱜᱼᱟ᱾ ᱟᱨ ᱤᱧ ᱥᱟᱶᱛᱮ ᱛᱮᱦᱮᱧᱟᱜ ᱱᱚᱣᱟ ᱜᱟᱞᱚᱪ ᱨᱮ ᱤᱧ ᱥᱟᱶᱛᱮ ᱱᱤᱛᱚᱜ ᱫᱚ ᱡᱚᱯᱲᱟᱣ ᱢᱮᱱᱟᱭ ᱠᱟᱫᱮᱭᱟ ᱜᱷᱟᱴᱥᱤᱞᱟ ᱨᱤᱱᱤᱡ ᱮᱠᱥ MLA ᱥᱩᱨᱭᱚ ᱥᱤᱝ ᱵᱮᱥᱨᱟ ᱜᱚᱢᱠᱮ᱾ ᱜᱚᱢᱠᱮ, ᱡᱚᱦᱟᱨ ᱜᱮ᱾ ᱡᱚᱦᱟᱨ᱾ ᱜᱚᱢᱠᱮ, ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱡᱮ ᱫᱨᱚᱯᱚᱫᱤ ᱢᱩᱨᱢᱩ ᱡᱟᱦᱟᱸ ᱞᱮᱠᱟ NDA ᱯᱟᱥᱴᱟ ᱨᱤᱱᱤᱡ ᱠᱮᱱᱰᱤᱰᱮᱴ ᱠᱟᱱᱟᱭ, ᱟᱨ ᱱᱤᱛᱚᱜ ᱱᱚᱣᱟ ᱨᱟᱥᱴᱨᱚᱯᱚᱛᱤ ᱦᱩᱫᱟᱹ ᱞᱟᱹᱜᱤᱫ ᱛᱮ ᱫᱩᱲᱩᱵ ᱞᱟᱹᱜᱤᱫ ᱛᱮ ᱱᱤᱛᱚᱜ ᱡᱟᱦᱟᱸ ᱞᱮᱠᱟ ᱵᱟᱲᱟᱭᱚᱜ ᱠᱟᱱᱟ ᱡᱮ ᱡᱟᱹᱥᱛᱤ ᱠᱟᱭᱛᱮ ᱥᱟᱯᱳᱨᱴ ᱧᱟᱢᱚᱜ ᱠᱟᱱᱟ ᱟᱹᱰᱤᱜᱟᱱ ᱟᱹᱜᱩᱣᱟᱹᱱ ᱠᱚᱣᱟᱜ, ᱛᱚ ᱢᱮᱱ ᱜᱟᱱᱚᱜᱼᱟ ᱡᱮ ᱨᱟᱥᱴᱨᱚᱯᱚᱛᱤ ᱦᱩᱫᱟᱹ ᱨᱮ ᱫᱨᱚᱯᱚᱫᱤ ᱢᱩᱨᱢᱩ ᱫᱩᱲᱩᱵ ᱞᱮᱱᱠᱷᱟᱱ ᱟᱹᱫᱤᱢ ᱦᱚᱲ ᱠᱚ ᱞᱟᱹᱜᱤᱫ ᱵᱟᱝ ᱟᱹᱫᱤᱵᱟᱹᱥᱤ ᱠᱚ ᱞᱟᱹᱜᱤᱫ ᱛᱤᱱᱟᱹᱜ ᱞᱟᱵᱷ ᱦᱩᱭᱩᱜᱼᱟ? ᱱᱚᱜᱼᱚᱭ ᱱᱚᱣᱟ ᱠᱩᱠᱞᱤ, ᱱᱚᱜᱼᱚᱭ ᱡᱮ ᱱᱟ ᱨᱟᱥᱴᱨᱚᱯᱚᱛᱤ ᱯᱚᱫ ᱨᱮᱭᱟᱜ ᱵᱟᱪᱷᱱᱟᱣ ᱥᱩᱨ ᱡᱟᱣᱨᱟᱜ ᱠᱟᱱᱟ᱾ ᱱᱚᱜᱼᱚᱭ ᱟᱜᱟᱢ ᱨᱮ ᱦᱤᱡᱩᱜ ᱠᱟᱱ ᱫᱤᱱ 18 ᱡᱩᱞᱟᱭ ᱨᱮ ᱱᱚᱣᱟ ᱫᱤᱱ ᱫᱷᱟᱨᱡᱚ ᱟᱠᱟᱱᱟ, ᱴᱷᱟᱹᱣᱠᱟᱹ ᱴᱷᱤᱠ ᱟᱠᱟᱱᱟ᱾ ᱢᱮᱱᱠᱷᱟᱡ ᱩᱱᱤ ᱜᱚᱴᱟᱭ ᱠᱮᱢᱯᱮᱱ ᱮᱫᱟ᱾ ᱟᱞᱮ ᱦᱚᱸ ᱡᱚᱠᱷᱚᱱ ᱜᱮ ᱩᱪᱷᱟᱹᱱ ᱮᱱᱟ ᱱᱚᱣᱟ ᱡᱮ ᱚᱱᱟ ᱞᱟᱦᱟᱛᱮ ᱵᱷᱟᱨᱚᱛ ᱡᱟᱠᱟᱛ ᱟᱹᱫᱤᱵᱟᱹᱥᱤ ᱠᱚᱣᱟᱜ ᱢᱤᱫᱴᱮᱡ ᱱᱚᱣᱟ ᱠᱳᱞᱠᱟᱛᱟ ᱨᱮ ᱫᱚᱨᱵᱟᱨ ᱦᱩᱭ ᱞᱮᱱ ᱛᱟᱦᱮᱸ ᱠᱟᱱᱟ, ᱜᱚᱛᱚ ᱚᱱᱟ 20 ᱯᱷᱮᱵᱽᱨᱩᱣᱟᱨᱤ ᱨᱮ᱾ ᱚᱸᱰᱮ ᱦᱚᱸ ᱱᱚᱣᱟ ᱠᱟᱛᱷᱟ ᱨᱟᱠᱟᱵ ᱞᱮᱱᱟ᱾ ᱟᱨ ᱠᱳᱞᱠᱟᱛᱟ ᱨᱮᱭᱟᱜ ᱨᱚᱵᱤᱱᱫᱨᱚ ᱥᱚᱫᱚᱱ ᱨᱮ ᱡᱮ ᱵᱟᱝᱢᱟ ᱟᱹᱫᱤᱵᱟᱹᱥᱤ ᱫᱚ ᱛᱤᱥ ᱚᱱᱟ ᱯᱚᱫ ᱨᱮᱠᱚ ᱪᱟᱞᱟᱜᱼᱟ, ᱚᱱᱟ ᱴᱷᱟᱶ ᱠᱚ ᱦᱟᱢᱮᱴᱟ, ᱚᱱᱟ ᱴᱷᱟᱶ ᱨᱮ ᱢᱟᱹᱱ ᱥᱚᱢᱢᱟᱱ ᱠᱚ ᱧᱟᱢᱟ ᱨᱟᱥᱴᱨᱚᱯᱚᱛᱤ ᱯᱚᱫ ᱨᱮ᱾ ᱤᱱᱟᱹ ᱛᱟᱭᱚᱢ ᱞᱮ ᱪᱟᱞᱟᱣ ᱞᱮᱱᱟᱞᱮ ᱫᱷᱚᱨᱚᱢ ᱠᱳᱰ ᱤᱫᱤ ᱠᱟᱛᱮ, ᱱᱚᱣᱟ ᱮᱯᱨᱤᱞ ᱢᱟᱹᱦᱱᱟᱹ ᱨᱮ ᱪᱟᱞᱟᱣ ᱦᱩᱭ ᱞᱮᱱ ᱛᱟᱦᱮᱸ ᱠᱟᱱᱟ ᱡᱚᱱᱛᱚᱨ ᱢᱚᱱᱛᱚᱨ ᱨᱮ᱾ ᱵᱷᱟᱨᱚᱛ ᱫᱤᱥᱚᱢ ᱨᱤᱱ ᱟᱭᱢᱟ ᱯᱚᱱᱚᱛ ᱠᱷᱚᱡᱟᱜ ᱰᱮᱞᱤᱜᱮᱴ ᱢᱟᱲᱛᱮ ᱠᱚᱠᱚ ᱥᱮᱴᱮᱨᱟ᱾ ᱤᱱᱟᱹ ᱛᱟᱭᱚᱢ ᱚᱱᱟ 24 ᱢᱮ ᱨᱮ ᱟᱨᱚ ᱞᱮ ᱥᱮᱱ ᱮᱱᱟ, ᱱᱤᱛ ᱵᱚᱨᱛᱚᱢᱟᱱ ᱡᱟᱦᱟᱸᱭ ᱢᱮᱱᱟᱭᱟ ᱨᱟᱥᱴᱨᱚᱯᱚᱛᱤ, ᱱᱩᱭ ᱥᱟᱞᱟᱜ ᱧᱟᱯᱟᱢ ᱞᱮ ᱨᱤᱠᱟᱹ ᱞᱮᱫᱟ, ᱢᱮᱱᱠᱷᱟᱱ ᱚᱠᱛᱚ ᱠᱚ ᱵᱟᱝ ᱧᱟᱢ ᱞᱮᱱᱛᱮ ᱟᱞᱮ ᱚᱸᱰᱮ ᱛᱟᱬᱟᱜ ᱛᱟᱺᱜᱤ ᱨᱮᱞᱮ ᱛᱟᱦᱮᱸ ᱠᱟᱱᱟ᱾ ᱟᱨ ᱚᱱᱟ 25 ᱢᱮ ᱫᱚ ᱨᱟᱥᱴᱨᱚᱯᱚᱛᱤ ᱧᱩᱛᱩᱢ ᱛᱮ ᱢᱮᱢᱳᱨᱮᱱᱰᱟᱢ ᱞᱮ ᱮᱢ ᱟᱠᱟᱫ᱾ ᱚᱱᱟᱨᱮ ᱟᱹᱰᱤ ᱜᱚᱴᱟᱝ ᱫᱟᱹᱵᱤ ᱢᱮᱱᱟᱜᱼᱟ, ᱟᱹᱰᱤ ᱜᱚᱴᱟᱝ ᱰᱤᱢᱟᱱᱰ ᱢᱮᱱᱟᱜᱼᱟ᱾ ᱚᱱᱟ ᱠᱷᱚᱱ ᱡᱚᱛᱚ ᱠᱷᱚᱱ ᱢᱟᱨᱟᱝ ᱰᱤᱢᱟᱱᱰ ᱫᱚ ᱦᱩᱭᱩᱜ ᱠᱟᱱᱟ ᱡᱮ ᱟᱹᱫᱤᱵᱟᱹᱥᱤ ᱠᱚ ᱞᱟᱹᱜᱤᱫ ᱛᱮ ᱢᱤᱫᱴᱟᱝ ᱫᱷᱚᱨᱚᱢ ᱠᱳᱰ ᱟᱞᱟᱜᱽ ᱛᱮ ᱚᱱᱟ ᱴᱷᱟᱹᱣᱠᱟᱹ ᱦᱩᱭᱩᱜᱼᱟ, ᱟᱨ ᱛᱚᱵᱮ ᱮᱱᱟᱝ ᱜᱮ ᱚᱱᱟ ᱥᱮᱱᱥᱟᱥ ᱟᱹᱫᱤᱵᱟᱹᱥᱤ ᱠᱚ ᱢᱟᱱᱟᱣ ᱵᱟᱛᱟᱣᱟ᱾ ᱱᱚᱣᱟ ᱦᱚᱸ ᱢᱮᱱ ᱟᱠᱟᱱᱟ ᱡᱮ ᱵᱟᱝᱢᱟ ᱟᱹᱫᱤᱵᱟᱹᱥᱤ ᱫᱚ ᱦᱤᱱᱫᱩ ᱫᱚᱞᱮ ᱵᱟᱝ ᱠᱟᱱᱟ, ᱦᱤᱱᱫᱩ ᱫᱚᱠᱚ ᱵᱟᱝ ᱠᱟᱱᱟ, ᱚᱱᱟᱛᱮ ᱱᱩᱠᱩᱣᱟᱜ ᱟᱞᱟᱜᱽ ᱛᱮ, ᱡᱩᱫᱟᱹ ᱛᱮ, ᱵᱷᱮᱜᱟᱨ ᱛᱮ ᱫᱷᱚᱨᱚᱢ ᱠᱳᱰ᱾ ᱛᱚᱵᱮ ᱱᱤᱛ ᱡᱟᱦᱟᱸ ᱫᱨᱳᱯᱚᱫᱤ ᱢᱩᱨᱢᱩ ᱱᱚᱣᱟ ᱤᱫᱤ ᱠᱟᱛᱮ ᱦᱚᱸ ᱟᱵᱚ ᱟᱹᱫᱤᱵᱟᱹᱥᱤ ᱠᱚ ᱛᱟᱞᱟᱨᱮ ᱟᱹᱰᱤᱜᱟᱱ ᱠᱩᱞᱤ ᱠᱩᱯᱞᱤ ᱢᱮᱱᱟᱜᱼᱟ᱾ ᱚᱠᱚᱭ ᱠᱚᱫᱚ ᱟᱵᱚ ᱱᱚᱣᱟ ᱵᱟᱠᱚ ᱥᱟᱦᱟᱣ ᱫᱟᱲᱮᱭᱟᱜ ᱠᱟᱱᱟ, ᱯᱟᱨᱴᱤ ᱞᱮᱵᱮᱞ ᱛᱮᱠᱚ ᱧᱮᱞᱮᱜᱼᱟ᱾ ᱤᱧ ᱫᱚ ᱱᱚᱣᱟᱧ ᱢᱮᱢᱮᱱᱟ ᱠᱤ ᱱᱚᱣᱟ ᱨᱟᱡᱽᱱᱤᱛᱤᱠ ᱯᱟᱨᱴᱤ ᱨᱮᱭᱟᱜ ᱪᱚᱥᱢᱟ ᱛᱮᱫᱚ ᱟᱞᱚ ᱠᱚ ᱧᱮᱞᱟ᱾ ᱵᱤᱱᱟᱹ ᱪᱚᱥᱢᱟ ᱛᱮ ᱚᱱᱟ ᱟᱹᱫᱤᱵᱟᱹᱥᱤᱭᱟᱜ ᱢᱮᱫ ᱛᱮ ᱵᱮᱸᱜᱮᱫ ᱯᱮ ᱟᱨ ᱧᱮᱞ ᱯᱮ ᱡᱮ ᱵᱷᱟᱨᱚᱛ ᱫᱤᱥᱚᱢ ᱯᱷᱩᱨᱜᱟᱹᱞ ᱮᱱᱟ, 75 ᱤᱭᱟᱨᱥ ᱦᱩᱭᱱᱟ, ᱢᱮᱱᱠᱷᱟᱱ ᱛᱮᱦᱮᱧ ᱱᱚᱣᱟ ᱵᱷᱟᱨᱚᱛ ᱫᱤᱥᱚᱢ ᱨᱮ, ᱯᱷᱩᱨᱜᱟᱹᱞ ᱵᱷᱟᱨᱚᱛ ᱫᱤᱥᱚᱢ ᱨᱮ ᱛᱮᱦᱮᱧ ᱟᱹᱫᱤᱵᱟᱹᱥᱤ ᱜᱚᱵᱚᱞ ᱨᱮ ᱢᱮᱱᱟᱜ ᱟᱠᱟᱫ ᱞᱮᱠᱟ ᱵᱚ ᱵᱩᱡᱷᱟᱹᱜ ᱠᱟᱱᱟ, ᱟᱴᱠᱟᱨᱚᱜ ᱠᱟᱱᱟ᱾ ᱤᱧ ᱢᱟᱲᱟᱝ ᱨᱮᱜᱮᱧ ᱞᱟᱹᱭ ᱟᱠᱟᱫᱟ ᱡᱮ ᱟᱥᱟᱢ ᱨᱮᱫᱚ ᱱᱤᱛ ᱵᱚᱱ ᱜᱚᱡ ᱦᱚᱪᱚᱜ ᱠᱟᱱᱟ, ᱡᱷᱟᱲᱠᱷᱚᱸᱰ ᱨᱮᱫᱚ ᱵᱚ ᱨᱮᱡ ᱦᱚᱪᱚᱜ ᱠᱟᱱᱟ, ᱟᱨ ᱵᱟᱝᱜᱟᱞ ᱨᱮᱫᱚ ᱜᱚᱵᱚᱞ ᱨᱮ ᱢᱮᱱᱟᱜ ᱵᱚᱱᱟ, ᱟᱨ ᱚᱱᱟ ᱠᱷᱚᱱ ᱦᱚᱸ ᱩᱲᱤᱥᱥᱟ ᱨᱮᱫᱚ ᱰᱚᱵᱚᱞ ᱨᱮ ᱢᱮᱱᱟᱜ ᱵᱚᱱᱟ᱾ ᱱᱚᱣᱟ ᱟᱹᱭᱫᱟᱹᱨᱤ ᱠᱟᱛᱷᱟ ᱠᱟᱱᱟ, ᱦᱚᱠ ᱨᱮᱭᱟᱜ ᱠᱟᱛᱷᱟ ᱠᱟᱱᱟ, ᱡᱩᱲᱩ ᱨᱮᱭᱟᱜ ᱠᱟᱛᱷᱟ ᱠᱟᱱᱟ᱾ ᱱᱚᱣᱟ ᱚᱱᱚᱬᱦᱮ ᱛᱤᱧ ᱢᱮᱱ ᱵᱟᱲᱟ ᱟᱠᱟᱫᱟ, ᱚᱱᱟᱜᱤᱧ ᱫᱚᱦᱲᱟᱭᱮᱫᱟ ᱛᱮᱦᱮᱧ᱾ ᱵᱷᱟᱨᱚᱛ ᱫᱤᱥᱚᱢ ᱨᱤᱱᱤᱡ ᱟᱹᱫᱤᱢ ᱟᱢᱜᱮ ᱤᱛᱟᱹ ᱦᱩᱲᱩ, ᱟᱨ ᱜᱮᱞᱮ ᱵᱤᱞᱤ ᱠᱟᱛᱮ ᱦᱟᱹᱴᱤᱧ ᱡᱚᱠᱷᱟᱱ ᱟᱢᱜᱮ ᱪᱮᱫᱟᱜ ᱪᱟᱯᱚ ᱡᱩᱲᱩ? ᱟᱵᱚ ᱫᱚ ᱪᱟᱯᱚ ᱡᱩᱲᱩ ᱨᱮᱜᱮ ᱵᱚ ᱛᱟᱦᱮᱸ ᱠᱟᱱᱟ᱾ ᱱᱚᱣᱟ ᱨᱟᱹᱥᱠᱟᱹ ᱫᱚᱨᱠᱟᱨ᱾ ᱱᱚᱣᱟ ᱤᱧ ᱨᱚᱲ ᱮᱛᱚᱦᱚᱵ ᱛᱟᱞᱟ ᱨᱮᱜᱮᱧ ᱢᱮᱢᱮᱱ ᱠᱟᱱᱟ ᱡᱮ ᱛᱮᱦᱮᱧ ᱯᱟᱹᱴᱤ ᱫᱚ ᱵᱟᱵᱚ ᱧᱮᱞᱟ, ᱟᱵᱚ ᱫᱚ ᱡᱟᱹᱛᱤ ᱵᱚ ᱧᱮᱞᱟ᱾ ᱪᱮᱫᱟᱜ ᱟᱹᱫᱤᱵᱟᱹᱥᱤ ᱫᱚ ᱯᱟᱹᱴᱤ ᱧᱩᱛᱩᱢ ᱛᱮᱫᱚ ᱨᱤᱡᱟᱨᱵᱷᱮᱥᱚᱱ ᱫᱚ ᱵᱟᱠᱚ ᱮᱢ ᱟᱠᱟᱫ ᱵᱚᱱᱟ᱾ ᱮᱢᱮᱞᱮ ᱵᱟᱪᱷᱱᱟᱣ ᱞᱟᱹᱜᱤᱫ ᱮᱥᱮᱢᱵᱞᱤ ᱨᱮ, ᱯᱟᱨᱞᱟᱢᱮᱱᱴ ᱨᱮ ᱮᱢᱯᱤ ᱠᱚ ᱵᱟᱪᱷᱱᱟᱣ ᱞᱟᱹᱜᱤᱫ, ᱚᱱᱟ ᱫᱚ ᱯᱟᱹᱴᱤ ᱧᱩᱛᱩᱢ ᱫᱚ ᱨᱤᱡᱟᱨᱵᱷ ᱵᱟᱝ ᱠᱟᱱᱟ, ᱚᱱᱟ ᱫᱚ ᱡᱟᱹᱛᱤ ᱧᱩᱛᱩᱢ, ᱟᱹᱫᱤᱵᱟᱹᱥᱤ ᱧᱩᱛᱩᱢ ᱛᱮ ᱮᱥᱮᱢᱵᱞᱤ ᱨᱮ ᱨᱤᱡᱟᱨᱵᱷᱮᱥᱚᱱ, ᱯᱟᱨᱞᱟᱢᱮᱱᱴ ᱨᱮ ᱨᱤᱡᱟᱨᱵᱷᱮᱥᱚᱱ, ᱱᱚᱠᱨᱤ ᱪᱟᱹᱠᱨᱤ ᱨᱮ ᱨᱤᱡᱟᱨᱵᱷᱮᱥᱚᱱ, ᱱᱚᱣᱟ ᱫᱚ ᱡᱟᱹᱛᱤ ᱢᱟᱱᱮ ᱟᱹᱫᱤᱵᱟᱹᱥᱤ ᱜᱟᱶᱛᱟ ᱠᱚ ᱞᱟᱹᱜᱤᱫ ᱧᱟᱢ ᱟᱠᱟᱱᱟ᱾ ᱱᱤᱛ ᱡᱩᱫᱤ ᱱᱚᱣᱟ ᱫᱟᱣ ᱵᱚ ᱧᱟᱢ ᱠᱮᱭᱟ, ᱫᱨᱳᱯᱚᱫᱤ ᱢᱩᱨᱢᱩ ᱱᱚᱣᱟ 16 ᱟᱱᱟᱜ, ᱢᱟᱱᱮ 16ᱛᱚᱢᱚ, ᱱᱚᱣᱟ ᱢᱟᱱᱮ ᱱᱩᱭ ᱨᱟᱥᱴᱨᱚᱯᱚᱛᱤ ᱱᱚᱣᱟ ᱯᱚᱫ ᱨᱮ ᱠᱚ ᱛᱤᱸᱜᱩ ᱟᱠᱟᱱᱟᱭ ᱟᱨ ᱠᱚ ᱛᱤᱸᱜᱩ ᱟᱠᱟᱫᱮᱭᱟ, ᱛᱚ ᱱᱚᱣᱟ ᱨᱮᱦᱚᱸ ᱵᱟᱨᱭᱟ ᱦᱟᱹᱴᱤᱧ ᱦᱟᱯᱟᱴᱤᱧ ᱪᱟᱞᱟᱜ ᱠᱟᱱᱟ᱾ ᱢᱤᱫᱴᱟᱝ ᱫᱚ ᱡᱟᱦᱟᱸ ᱠᱚ ᱢᱮᱛᱟᱜ ᱠᱟᱱᱟ ᱮᱱᱰᱤᱮ, ᱚᱱᱟ ᱮᱱᱰᱤᱮ ᱨᱤᱱ ᱫᱚ ᱠᱮᱱᱰᱤᱰᱮᱴ ᱞᱮᱠᱟᱛᱮ ᱢᱟᱹᱱᱤᱡ ᱫᱨᱳᱯᱚᱫᱤ ᱢᱩᱨᱢᱩ ᱱᱚᱣᱟ ᱟᱹᱫᱤᱵᱟᱹᱥᱤ ᱵᱤᱨᱳᱫᱷ ᱨᱤᱱ ᱱᱩᱭ ᱠᱚ ᱠᱮᱱᱰᱤᱰᱮᱴ ᱞᱮᱠᱟᱛᱮ, ᱱᱩᱭ ᱯᱨᱟᱨᱛᱷᱤ ᱞᱮᱠᱟᱛᱮ ᱱᱩᱭ ᱠᱚ ᱛᱤᱸᱜᱩ ᱟᱠᱟᱫᱮᱭᱟ᱾ ᱟᱨᱚ ᱮᱴᱟᱜᱤᱡ ᱫᱚ ᱢᱮᱱᱟᱭᱟ ᱤᱭᱩᱯᱤᱮ ᱠᱷᱚᱡᱟᱜ, ᱩᱱᱤ ᱫᱚ ᱢᱮᱱᱟᱭᱟ ᱠᱚᱝᱜᱨᱮᱥ ᱜᱚᱴᱵᱚᱱᱫᱷᱚᱱ ᱠᱚ ᱮᱢᱟᱱ ᱠᱚ ᱡᱚᱛᱚ ᱟᱭᱢᱟ᱾ ᱱᱚᱣᱟ ᱨᱮ ᱤᱧ ᱱᱚᱣᱟ ᱟᱨᱦᱚᱸ ᱞᱟᱹᱭ ᱥᱟᱱᱟᱧ ᱠᱟᱱᱟ, ᱱᱚᱣᱟ ᱟᱹᱫᱤᱵᱟᱹᱥᱤ ᱡᱚᱠᱷᱚᱱ ᱫᱟᱣ ᱵᱚ ᱧᱟᱢ ᱠᱮᱜᱼᱟ, ᱢᱟᱹᱱ ᱥᱚᱢᱢᱟᱱ ᱵᱚᱱ ᱧᱟᱢ ᱠᱮᱜᱼᱟ, ᱟᱨ ᱱᱚᱣᱟ ᱢᱟᱹᱱ ᱥᱚᱢᱢᱟᱱ ᱨᱮᱭᱟᱜ ᱠᱟᱨᱚᱱ ᱫᱚ ᱱᱚᱣᱟ ᱠᱟᱱᱟ ᱡᱮ ᱵᱟᱝ, ᱱᱩᱭ ᱫᱨᱳᱯᱚᱫᱤ ᱢᱩᱨᱢᱩ ᱱᱚᱣᱟ ᱡᱟᱦᱟᱸ ᱫᱟᱣ ᱵᱚ ᱧᱟᱢ ᱟᱠᱟᱫ, ᱱᱚᱣᱟ ᱱᱩᱠᱩ ᱟᱹᱯᱤᱞ ᱟᱠᱟᱫᱟᱞᱮ, ᱪᱟᱞᱟᱣᱮᱱ ᱠᱳᱞᱠᱟᱛᱟ ᱱᱚᱣᱟ ᱯᱨᱮᱥ ᱠᱞᱟᱵᱽ ᱨᱮᱞᱮ ᱩᱪᱷᱟᱹᱱ ᱠᱮᱫᱟ ᱫᱚᱨᱵᱟᱨ ᱯᱟᱦᱴᱟ ᱠᱷᱚᱡᱟᱜ ᱡᱮ ᱯᱟᱨᱞᱟᱢᱮᱱᱴ ᱨᱮ ᱵᱷᱟᱨᱚᱛ ᱫᱤᱥᱚᱢ ᱨᱮᱭᱟᱜ ᱡᱟᱦᱟᱸ ᱞᱳᱠᱥᱚᱵᱷᱟ ᱯᱟᱨᱞᱟᱢᱮᱱᱴ, ᱱᱚᱣᱟ 500, 550 ᱮᱢᱯᱤ ᱢᱮᱱᱟᱜ ᱟᱠᱟᱫ ᱠᱚᱣᱟ, ᱢᱮᱱᱠᱷᱟᱱ ᱟᱹᱫᱤᱵᱟᱹᱥᱤ ᱨᱤᱡᱟᱨᱵᱷ ᱥᱤᱴ ᱠᱷᱚᱱ ᱠᱚ ᱡᱤᱛᱠᱟᱹᱨ ᱟᱠᱟᱱᱟ, ᱡᱟᱦᱟᱸᱭ ᱠᱚ ᱵᱟᱪᱷᱱᱟᱣ ᱨᱮᱠᱚ ᱡᱤᱛᱠᱟᱹᱨ ᱟᱠᱟᱱᱟ, ᱵᱤᱵᱷᱤᱱᱱᱚ ᱯᱟᱨᱴᱤ ᱟᱨ ᱵᱤᱵᱷᱤᱱᱱᱚ ᱨᱮᱡᱤᱱᱟᱞ ᱱᱮᱥᱱᱟᱞ ᱯᱟᱨᱴᱤ ᱧᱩᱛᱩᱢ ᱛᱮ, ᱢᱮᱱᱠᱷᱟᱱ ᱨᱤᱡᱟᱨᱵᱷ ᱥᱤᱴ ᱠᱷᱚᱱ ᱠᱚ ᱫᱟᱲᱮ ᱟᱠᱟᱱᱟ 47, ᱩᱱᱠᱩ ᱫᱚ ᱟᱹᱫᱤᱵᱟᱹᱥᱤ ᱮᱢᱯᱤ ᱢᱮᱱᱛᱮ ᱠᱚ ᱛᱮᱦᱮᱧ ᱠᱚ ᱡᱤᱛᱠᱟᱹᱨ ᱟᱠᱟᱱᱟ᱾ ᱟᱨ ᱯᱩᱨᱟᱹ ᱵᱷᱟᱨᱚᱛ ᱫᱤᱥᱚᱢ ᱨᱮ 28ᱴᱤ ᱨᱟᱡᱽᱡᱚ ᱢᱮᱱᱟᱜᱼᱟ, ᱚᱱᱟ 28ᱴᱤ ᱯᱚᱱᱚᱛ ᱵᱷᱤᱛᱨᱤ ᱨᱮ ᱵᱤᱵᱷᱤᱱᱱᱚ ᱮᱥᱮᱢᱵᱞᱤ, ᱵᱤᱫᱷᱟᱱ ᱥᱚᱵᱷᱟ ᱨᱮ, ᱚᱸᱰᱮ ᱦᱚᱸ ᱨᱤᱡᱟᱨᱵᱷ ᱥᱤᱴ ᱨᱮ ᱠᱷᱚᱡ ᱠᱚ ᱫᱟᱲᱮ ᱟᱠᱟᱱᱟ ᱢᱳᱨ ᱫᱮᱱ 400, 400 ᱠᱷᱚᱱ ᱡᱟᱹᱥᱛᱤ᱾ ᱩᱱᱠᱩ ᱠᱚᱞᱮ ᱟᱹᱯᱤᱞ ᱟᱠᱚ ᱠᱟᱱᱟ, ᱯᱟᱨᱴᱤ ᱫᱚ ᱟᱞᱚᱯᱮ ᱧᱮᱞᱟ, ᱚᱱᱛᱚᱨ ᱟᱛᱢᱟ ᱛᱮ, ᱚᱱᱛᱚᱨ ᱦᱨᱤᱫᱚᱭ ᱛᱮ, ᱢᱚᱱᱮ ᱛᱮ, ᱡᱤᱣᱤ ᱛᱮ ᱱᱚᱣᱟ ᱫᱟᱣ ᱵᱚ ᱧᱟᱢ ᱟᱠᱟᱫᱼᱟ᱾ ᱫᱨᱳᱯᱚᱫᱤ ᱢᱩᱨᱢᱩ ᱱᱚᱣᱟ ᱟᱹᱫᱤᱵᱟᱹᱥᱤ ᱵᱤᱨᱳᱫᱷ ᱨᱤᱱ, ᱵᱤᱥᱮᱥ ᱠᱟᱨᱛᱮ ᱥᱟᱱᱛᱟᱲ ᱵᱤᱨᱳᱫᱷ ᱨᱮ ᱱᱩᱭ ᱱᱤᱛᱚᱝ ᱱᱚᱣᱟ ᱨᱟᱥᱴᱨᱚᱯᱚᱛᱤ ᱯᱚᱫ ᱨᱮ ᱛᱤᱸᱜᱩ ᱟᱠᱟᱱ, ᱟᱨ ᱱᱚᱣᱟ ᱜᱮ ᱫᱚᱨᱠᱟᱨ, ᱱᱩᱭ ᱡᱤᱛᱠᱟᱹᱨᱚᱜ ᱢᱟᱭ, ᱟᱨ ᱱᱚᱣᱟ ᱠᱷᱚᱱ ᱢᱟᱹᱱ ᱟᱨ ᱪᱮᱫ ᱦᱩᱭ ᱫᱟᱲᱮᱭᱟᱜᱼᱟᱭ? ᱟᱡᱟᱫ ᱵᱷᱟᱨᱚᱛ ᱨᱮᱭᱟᱜ ᱯᱷᱩᱨᱜᱟᱹᱞ ᱵᱷᱟᱨᱚᱛ ᱫᱤᱥᱚᱢ ᱨᱮ ᱜᱚᱵᱚᱞ ᱨᱮ ᱢᱮᱱᱟᱜ ᱟᱠᱟᱱ ᱞᱮᱠᱟᱜᱮ ᱟᱵᱚᱣᱟᱜ ᱨᱚᱰᱚᱡ ᱠᱚᱪᱞᱚᱝ, ᱟᱵᱚ ᱪᱮᱛᱟᱱ ᱨᱮ ᱱᱟᱱᱟ ᱦᱩᱱᱟᱹᱨ ᱱᱟᱦᱟᱪᱟᱨ ᱦᱩᱭᱩᱜ ᱠᱟᱱᱟ, ᱫᱤᱠᱩ ᱥᱤᱭᱟᱹᱡᱟᱹᱨᱤ ᱪᱟᱞᱟᱜ ᱠᱟᱱᱟ, ᱚᱱᱠᱟᱜᱮ ᱟᱹᱰᱤᱜᱟᱱ ᱠᱷᱚᱡᱽ ᱫᱚ ᱢᱮᱱᱟᱜᱼᱟ, ᱰᱤᱢᱟᱱᱰ ᱫᱚ ᱢᱮᱱᱟᱜᱼᱟ᱾ ᱢᱮᱱᱠᱷᱟᱱ ᱱᱤᱛ ᱫᱚᱨᱠᱟᱨ ᱠᱟᱱᱟ ᱢᱟᱲᱟᱝ ᱵᱚ ᱡᱤᱛᱟᱹᱣᱮ ᱛᱚ, ᱡᱤᱛᱟᱹᱣ ᱢᱟᱭ ᱛᱚ᱾ ᱱᱤᱭᱟᱹ ᱜᱮ ᱤᱧ ᱫᱚᱧ ᱟᱹᱯᱤᱞ ᱮᱫᱟ᱾ ᱢᱟ ᱤᱱᱟᱹ ᱯᱚᱨᱮ ᱪᱮᱫ ᱦᱚᱲ ᱠᱚᱣᱟᱜ ᱪᱮᱫ ᱫᱩᱵᱤᱫᱷᱟᱹ ᱢᱮᱱᱟᱜᱼᱟ, ᱪᱮᱫ ᱠᱚ ᱠᱩᱞᱤ ᱠᱩᱠᱞᱤ ᱢᱮᱱᱟᱜᱼᱟ, ᱪᱮᱫ ᱠᱚᱠᱚ ᱜᱟᱯᱟᱞ ᱢᱟᱨᱟᱣ ᱠᱟᱱᱟ ᱟᱹᱫᱤᱵᱟᱹᱥᱤ ᱜᱟᱶᱛᱟ ᱨᱤᱱ ᱦᱚᱲ, ᱥᱟᱶᱛᱟ ᱨᱤᱱ ᱦᱚᱲ, ᱱᱚᱣᱟ ᱤᱧ ᱦᱚᱸ ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱛᱮ ᱤᱧ ᱛᱷᱚᱲᱟ ᱵᱟᱰᱟᱭ ᱥᱟᱱᱟᱧ ᱠᱟᱱᱟ᱾ ᱮᱠᱟᱞ, ᱟᱹᱰᱤ ᱱᱟᱯᱟᱭ ᱠᱟᱛᱷᱟ ᱜᱚᱢᱠᱮ, ᱟᱹᱰᱤ ᱱᱟᱯᱟᱭ ᱠᱟᱛᱷᱟ᱾ ᱡᱟᱦᱟᱸ ᱞᱮᱠᱟ ᱵᱮᱱ ᱞᱟᱹᱭ ᱠᱮᱜᱼᱟ ᱡᱮ ᱠᱳᱞᱠᱟᱛᱟ ᱡᱟᱦᱟᱸ ᱯᱨᱮᱥ ᱠᱞᱟᱵᱽ ᱨᱮ ᱡᱟᱦᱟᱸ ᱞᱮᱠᱟᱱᱟᱜ ᱜᱟᱞᱢᱟᱨᱟᱣ ᱥᱟᱯᱲᱟᱣ ᱞᱮᱱᱟ, ᱟᱹᱰᱤ ᱱᱟᱯᱟᱭᱟᱱᱟᱜ ᱜᱮ ᱛᱟᱦᱮᱸ ᱠᱟᱱᱟ᱾ ᱥᱟᱶ ᱥᱟᱶᱛᱮ ᱱᱤᱛᱚᱜ ᱧᱮᱞᱚᱜ ᱠᱟᱱᱟ ᱡᱮ ᱱᱤᱛᱚᱜ ᱡᱩᱫᱤ ᱫᱨᱳᱯᱚᱫᱤ ᱢᱩᱨᱢᱩ ᱢᱮᱰᱟᱢ ᱡᱩᱫᱤ ᱫᱟᱨᱟᱭ ᱠᱟᱱ ᱫᱤᱱ ᱨᱮ ᱡᱩᱫᱤ ᱟᱡ ᱡᱟᱦᱟᱸ ᱞᱮᱠᱟ ᱨᱟᱥᱴᱨᱚᱯᱚᱛᱤ ᱵᱮᱱᱟᱜ ᱠᱟᱱᱟ, ᱨᱟᱥᱴᱨᱚᱯᱚᱛᱤ ᱵᱮᱱᱟᱣ ᱠᱟᱛᱮ ᱡᱟᱦᱟᱸ ᱞᱮᱠᱟ ᱟᱡ ᱱᱚᱣᱟ ᱦᱩᱫᱟᱹ ᱨᱮ ᱫᱩᱲᱩᱵ ᱞᱮᱱᱠᱷᱟᱱ ᱡᱟᱦᱟᱸ ᱛᱤᱱᱟᱹᱜ ᱜᱮ ᱫᱤᱥᱚᱢ ᱨᱮᱱ ᱟᱹᱫᱤᱢ ᱦᱚᱲ ᱠᱚ ᱢᱮᱱᱟᱜ ᱟᱠᱟᱫ ᱠᱚᱣᱟ, ᱛᱚ ᱩᱱᱠᱩ ᱟᱹᱫᱤᱢ ᱦᱚᱲ ᱠᱚ ᱪᱮᱫ ᱞᱮᱠᱟᱛᱮ ᱟᱹᱰᱤ ᱡᱟᱹᱥᱛᱤ ᱢᱟᱱᱮ ᱢᱟᱱ ᱠᱚ ᱧᱟᱢᱟ, ᱥᱮ ᱪᱮᱫ ᱞᱮᱠᱟᱛᱮ ᱱᱤᱛᱚᱜ ᱧᱮᱞᱚᱜ ᱠᱟᱱᱟ ᱡᱮ ᱡᱟᱦᱟᱸ ᱞᱮᱠᱟ ᱟᱠᱚ ᱯᱟᱦᱴᱟ ᱠᱷᱚᱱᱟᱜ ᱡᱟᱦᱟᱸ ᱞᱮᱠᱟᱱᱟᱜ ᱱᱤᱛᱚᱜ ᱟᱠᱚ ᱠᱚ ᱮᱴᱠᱮᱴᱚᱬᱮ ᱠᱚ ᱥᱟᱦᱟᱣ ᱮᱫᱟ᱾ ᱥᱟᱵ ᱠᱟᱛᱮ ᱧᱮᱞᱚᱜ ᱠᱟᱱᱟ ᱡᱮ ᱱᱤᱛᱚᱜ ᱡᱩᱫᱤ ᱫᱨᱳᱯᱚᱫᱤ ᱢᱩᱨᱢᱩ ᱡᱩᱫᱤ ᱫᱤᱥᱚᱢ ᱨᱤᱱᱤᱡ ᱨᱟᱥᱴᱨᱚᱯᱚᱛᱤ ᱵᱮᱱᱟᱜ ᱠᱟᱱᱟᱭ, ᱛᱚ ᱱᱚᱣᱟ ᱨᱮ ᱟᱹᱫᱤᱵᱟᱹᱥᱤ ᱠᱚᱣᱟᱜ ᱛᱤᱱᱟᱹᱜ ᱢᱟᱱ ᱧᱟᱢ ᱟᱠᱚ ᱜᱚᱢᱠᱮ? ᱡᱮᱢᱚᱱ ᱯᱳᱭᱞᱳ ᱫᱚ ᱱᱚᱣᱟ ᱠᱟᱱᱟ ᱡᱮ ᱩᱱᱤ ᱫᱚ ᱢᱤᱫᱴᱟᱝ ᱨᱟᱥᱴᱨᱚᱯᱚᱛᱤ, ᱩᱱᱤ ᱫᱚ ᱯᱚᱫ ᱤᱫᱤ ᱠᱟᱛᱮ ᱜᱮ ᱢᱟᱨᱟᱝ ᱴᱷᱟᱶ ᱫᱚ, ᱩᱥᱩᱞ ᱜᱟᱸᱰᱚ ᱢᱟᱹᱪᱤ ᱫᱚ, ᱩᱱᱤ ᱫᱚ ᱢᱟᱹᱱ ᱟᱱᱟᱜ ᱵᱷᱟᱨᱚᱛ ᱫᱤᱥᱚᱢ ᱨᱤᱱ ᱯᱨᱚᱛᱷᱚᱢ ᱱᱟᱜᱚᱨᱤᱠ, ᱯᱷᱟᱨᱥᱴ ᱥᱤᱴᱤᱡᱮᱱ ᱚᱯᱷ ᱤᱱᱰᱤᱭᱟ, ᱯᱳᱭᱞᱳ ᱱᱟᱜᱚᱨᱤᱠ ᱠᱟᱱᱟᱭ ᱩᱱᱤ ᱫᱚ᱾ ᱚᱱᱟᱨᱮ ᱫᱟᱣ ᱮ ᱧᱟᱢ ᱠᱮᱭᱟ, ᱴᱷᱟᱶ ᱮ ᱧᱟᱢ ᱠᱮᱭᱟ᱾ ᱢᱮᱱᱠᱷᱟᱱ ᱟᱵᱚᱣᱟᱜ ᱟᱥ ᱱᱚᱣᱟ ᱢᱮᱱᱟᱜᱼᱟ ᱡᱮ ᱡᱚᱠᱷᱚᱱ ᱜᱮ ᱩᱱᱤ ᱫᱟᱲᱮᱭᱟᱜᱼᱟᱭ, ᱛᱟᱦᱞᱮ ᱯᱩᱨᱟᱹ ᱵᱷᱟᱨᱚᱛ ᱫᱤᱥᱚᱢ ᱨᱤᱱ ᱡᱟᱦᱟᱸᱭ ᱜᱮ 20 ᱠᱨᱳᱲ ᱟᱹᱫᱤᱵᱟᱹᱥᱤ ᱜᱟᱶᱛᱟ ᱨᱤᱱ ᱦᱚᱲ ᱢᱮᱱᱟᱜ ᱠᱚᱣᱟ, ᱩᱱᱠᱩ ᱠᱚ ᱯᱟᱦᱴᱟ ᱠᱷᱚᱱ ᱫᱟᱹᱵᱤ ᱢᱮᱱᱟᱜᱼᱟ ᱱᱤᱛ ᱦᱚᱸ ᱡᱮ ᱩᱱᱠᱩ ᱫᱚ ᱫᱷᱚᱨᱚᱢ ᱠᱳᱰ ᱵᱚ ᱧᱟᱢ ᱢᱟ᱾ ᱫᱷᱚᱨᱚᱢ ᱠᱳᱰ ᱤᱫᱤ ᱠᱟᱛᱮ ᱟᱹᱰᱤᱜᱟᱱ ᱮᱯᱮᱨᱦᱮᱸᱰᱮ᱾ ᱯᱚᱥᱪᱤᱢ ᱵᱟᱝᱜᱟᱞ ᱨᱮᱫᱚ ᱢᱤᱫᱴᱮᱡ ᱜᱮ ᱨᱟᱡᱽᱡᱚ ᱨᱮ ᱠᱮᱵᱚᱞ ᱥᱟᱹᱨᱤ ᱫᱷᱚᱨᱚᱢ ᱠᱚ ᱢᱮᱢᱮᱱ ᱠᱟᱱᱟ᱾ ᱢᱮᱱᱠᱷᱟᱱ ᱟᱨᱚ ᱚᱱᱠᱟᱜᱮ ᱟᱥᱟᱢ ᱨᱮᱦᱚᱸ ᱢᱮᱱᱟᱜ ᱟᱠᱟᱫ ᱠᱚᱣᱟ ᱟᱹᱫᱤᱵᱟᱹᱥᱤ, ᱵᱤᱥᱮᱥ ᱠᱟᱨᱛᱮ ᱥᱟᱱᱛᱟᱲ, ᱩᱲᱤᱥᱥᱟ ᱨᱮᱱ ᱥᱟᱱᱛᱟᱲ, ᱤᱱᱠᱞᱩᱰᱤᱝ ᱚᱞ ᱴᱨᱟᱭᱵᱮᱞ, ᱱᱩᱠᱩ ᱠᱚᱠᱚ ᱞᱟᱹᱭᱟ ᱥᱟᱨᱱᱟ ᱫᱷᱚᱨᱚᱢ᱾ ᱡᱷᱟᱲᱠᱷᱚᱸᱰ ᱨᱮ ᱱᱚᱰᱮ ᱦᱚᱸᱠᱚ ᱢᱮᱱᱮᱜᱼᱟ ᱥᱟᱨᱱᱟ ᱫᱷᱚᱨᱚᱢ᱾ ᱤᱱᱟᱹ ᱯᱚᱨᱮ ᱟᱨᱚ ᱮᱴᱟᱜ ᱟᱭᱢᱟ ᱨᱮ ᱪᱷᱚᱛᱛᱤᱥᱜᱚᱲ ᱢᱮᱱᱟᱜ ᱟᱠᱟᱫ ᱠᱚᱣᱟ, ᱩᱱᱠᱩ ᱫᱚ ᱥᱟᱨᱱᱟ ᱟᱨ ᱥᱟᱹᱨᱤ ᱵᱟᱠᱚ ᱵᱟᱛᱟᱣ᱾ ᱟᱨᱚ ᱡᱟᱦᱟᱸᱭ ᱢᱤᱱᱟᱹ ᱟᱹᱫᱤᱵᱟᱹᱥᱤ ᱢᱮᱱᱟᱜ ᱠᱚᱣᱟ, ᱡᱟᱦᱟᱸᱭ ᱨᱟᱡᱚᱥᱛᱷᱟᱱ ᱨᱮ, ᱢᱚᱦᱟᱨᱟᱥᱴᱨ ᱨᱮ, ᱜᱩᱡᱽᱨᱟᱴ ᱨᱮ, ᱟᱫᱚ ᱱᱚᱣᱟ ᱫᱟᱹᱵᱤ ᱫᱚᱦᱚ ᱟᱠᱟᱱᱟ ᱡᱮ ᱟᱞᱮ ᱫᱚ ᱟᱞᱮᱭᱟᱜ ᱟᱯᱟᱱ ᱟᱹᱯᱤᱱ ᱡᱟᱦᱟᱸ ᱢᱟᱱᱚᱛ ᱢᱮᱱᱟᱜᱼᱟ, ᱡᱟᱦᱟᱸᱭ ᱥᱟᱹᱨᱤ ᱫᱷᱚᱨᱚᱢᱮ ᱨᱚᱲᱚᱜ ᱢᱟ ᱟᱨ ᱡᱟᱦᱟᱸᱭ ᱥᱟᱨᱱᱟᱭ ᱨᱚᱲᱚᱜ ᱢᱟ, ᱟᱨ ᱡᱟᱦᱟᱸᱭ ᱜᱚᱸᱰᱤ ᱫᱷᱚᱨᱚᱢ, ᱵᱷᱤᱞᱤ ᱫᱷᱚᱨᱚᱢ, ᱢᱤᱱᱟᱹ ᱫᱷᱚᱨᱚᱢ, 12 ᱨᱚᱠᱚᱢ ᱫᱷᱚᱨᱚᱢ ᱢᱮᱱᱟᱜᱼᱟ, ᱠᱚᱨᱚᱢ ᱢᱮᱱᱟᱜᱼᱟ᱾ ᱛᱚ ᱟᱵᱚ ᱵᱚ ᱠᱷᱚᱡᱚᱜ ᱠᱟᱱᱟ ᱡᱮ ᱟᱹᱫᱤᱵᱟᱹᱥᱤ ᱠᱚ ᱞᱟᱹᱜᱤᱫ ᱢᱤᱫᱴᱟᱝ ᱫᱷᱚᱨᱚᱢ ᱠᱳᱰ ᱵᱮᱱᱟᱣ ᱧᱟᱢ ᱫᱚᱨᱠᱟᱨ᱾ ᱱᱩᱭ ᱡᱤᱛᱠᱟᱹᱨ ᱛᱟᱭᱚᱢ ᱠᱷᱟᱡ ᱜᱮ ᱱᱚᱣᱟ ᱴᱷᱟᱹᱣᱠᱟᱹ ᱠᱟᱱᱟ, ᱫᱚᱨᱵᱟᱨ ᱮ ᱦᱚᱦᱚ ᱟᱠᱚᱣᱟ ᱥᱟᱱᱟᱢ MLA ᱟᱹᱫᱤᱵᱟᱹᱥᱤ, ᱥᱟᱱᱟᱢ MP ᱟᱹᱫᱤᱵᱟᱹᱥᱤ, ᱥᱟᱱᱟᱢ ᱥᱟᱱᱛᱟᱲ ᱞᱟᱲᱠᱟ ᱢᱟᱦᱞᱮ ᱢᱩᱲᱟᱹ ᱡᱟᱦᱟᱸᱭ ᱢᱮᱱᱟᱜ ᱟᱠᱟᱫ ᱠᱚᱣᱟ, ᱵᱷᱟᱨᱚᱛ ᱫᱤᱥᱚᱢ ᱨᱮ ᱡᱟᱦᱟᱸᱭ ᱡᱟᱹᱛᱤᱭᱟᱹᱨᱤ ᱡᱟᱦᱟᱸ ᱜᱟᱶᱛᱟ ᱢᱮᱱᱟᱜᱼᱟ, ᱥᱟᱶᱛᱟ ᱢᱮᱱᱟᱜᱼᱟ, ᱚᱱᱟ ᱫᱚ ᱦᱩᱭᱩᱜ ᱠᱟᱱᱟ 781, 781 ᱞᱮᱠᱷᱟᱛᱮ ᱥᱟᱱᱛᱟᱲ, ᱞᱟᱲᱠᱟ, ᱢᱟᱦᱞᱮ, ᱢᱩᱰᱟᱹ, ᱵᱤᱨᱦᱚᱲ, ᱠᱚᱰᱟ, ᱜᱚᱸᱰ, ᱵᱷᱤᱞ, ᱜᱟᱨᱚ, ᱠᱷᱟᱹᱥᱤ, ᱢᱤᱱᱟᱹ, ᱟᱭᱢᱟ ᱡᱟᱹᱛᱤ ᱢᱮᱱᱟᱜ ᱠᱚᱣᱟ᱾ ᱟᱫᱚ ᱡᱚᱛᱚ ᱟᱹᱫᱤᱵᱟᱹᱥᱤ ᱫᱮᱞᱟᱝ ᱫᱤᱞᱞᱤ, ᱚᱱᱟ ᱴᱷᱟᱹᱣᱠᱟᱹ ᱱᱚᱣᱟ ᱟᱡ ᱮ ᱡᱤᱛᱠᱟᱹᱨ ᱯᱚᱨᱮ ᱯᱚᱛᱢᱟᱭ, ᱟᱨ ᱡᱮᱛᱮ ᱟᱹᱫᱤᱵᱟᱹᱥᱤᱭᱟᱜ ᱨᱟᱹᱥᱠᱟᱹ ᱨᱚᱢᱚᱡᱽ, ᱮᱱᱮᱡ ᱥᱮᱨᱮᱧ, ᱛᱩᱢᱫᱟᱜ ᱴᱟᱢᱟᱠ, ᱜᱷᱩᱲᱤ ᱜᱷᱚᱱᱴᱟ ᱥᱟᱠᱣᱟ, ᱱᱚᱣᱟ ᱨᱟᱹᱥᱠᱟᱹ ᱢᱤᱫ ᱫᱷᱟᱣ ᱡᱟᱦᱟᱸ ᱢᱮᱱᱟᱜᱼᱟ, ᱱᱚᱣᱟ ᱫᱚ ᱫᱤᱞᱞᱤ ᱨᱮᱵᱚᱱ ᱫᱩᱞ ᱫᱩᱞᱟᱹᱣ ᱞᱮᱜᱮ᱾ ᱟᱨ ᱫᱤᱞᱞᱤ ᱨᱮ ᱚᱠᱟ ᱦᱤᱞᱳᱜ ᱱᱚᱣᱟ ᱨᱟᱹᱥᱠᱟᱹ ᱥᱟᱞᱟᱜ ᱛᱮ ᱟᱹᱫᱤᱵᱟᱹᱥᱤ ᱵᱚ ᱫᱩᱞ ᱫᱩᱞᱟᱹᱣᱟ ᱟᱨ ᱟᱹᱫᱤᱵᱟᱹᱥᱤ ᱡᱩᱢᱤᱫ ᱵᱚ ᱩᱫᱩᱜᱟ, ᱮᱱ ᱦᱤᱞᱳᱜ ᱫᱚ ᱱᱚᱣᱟ ᱫᱟᱹᱵᱤ ᱢᱮᱱᱟᱜᱼᱟ ᱡᱮ ᱟᱥᱟᱢ ᱨᱮ ᱡᱟᱦᱟᱸ ᱪᱟᱭ ᱵᱟᱜᱟᱱ ᱨᱮ ᱡᱟᱦᱟᱸ ᱴᱤ ᱴᱨᱟᱭᱤᱵᱽ ᱢᱮᱱᱟᱜ ᱠᱚᱣᱟ, ᱡᱟᱦᱟᱸᱭ ᱪᱟᱭ ᱡᱚᱱᱚᱡᱟᱛᱤ ᱠᱚ ᱢᱮᱛᱟ ᱠᱚ ᱠᱟᱱᱟ, ᱩᱱᱠᱩ ᱱᱤᱛ ᱯᱷᱩᱨᱜᱟᱹᱞ ᱵᱷᱟᱨᱚᱛ ᱫᱤᱥᱚᱢ ᱨᱮ ᱪᱮᱫᱟᱜ ᱴᱤ ᱴᱨᱟᱭᱤᱵᱽ ᱠᱚ ᱴᱨᱤᱴ ᱠᱚᱣᱟ? ᱪᱮᱫᱟᱜ ᱵᱟᱝ ᱩᱱᱠᱩ ᱫᱚ ᱥᱟᱱᱛᱟᱲ, ᱞᱟᱲᱠᱟ, ᱵᱷᱟᱨᱚᱛ ᱨᱮᱱ ᱤᱱᱰᱤᱭᱟᱱ ᱥᱤᱴᱤᱡᱮᱱ ᱠᱟᱱᱟ ᱠᱚ? ᱵᱟᱝᱜᱟᱞ ᱠᱷᱚᱱ ᱠᱚ ᱥᱮᱱ ᱟᱠᱟᱱᱟ, ᱵᱤᱦᱟᱨ ᱠᱷᱚᱱᱟᱜ, ᱡᱷᱟᱲᱠᱷᱚᱸᱰ ᱠᱷᱚᱱ, ᱩᱲᱤᱥᱥᱟ ᱠᱷᱚᱱ ᱠᱚ ᱥᱮᱱ ᱟᱠᱟᱱᱟ᱾ ᱱᱩᱠᱩ ᱦᱚᱸᱛᱚ ᱠᱚ ᱠᱷᱮᱨᱣᱟᱞ ᱵᱚᱝᱥᱚ ᱠᱟᱱᱟ, ᱟᱹᱫᱤᱵᱟᱹᱥᱤ ᱡᱟᱹᱛᱤ ᱵᱤᱨᱳᱫᱷᱤ ᱟᱹᱨᱤᱪᱟᱹᱞᱤ, ᱨᱚᱲ ᱨᱚᱯᱚᱲ, ᱞᱟᱹᱭ ᱞᱟᱠᱪᱟᱨ, ᱡᱮᱛᱮᱭᱟᱜ ᱢᱮᱱᱟᱜᱼᱟ ᱩᱯᱨᱩᱢ ᱟᱹᱫᱤᱵᱟᱹᱥᱤ ᱞᱮᱠᱟ᱾ ᱢᱮᱱᱠᱷᱟᱱ ᱱᱩᱠᱩ ᱫᱚ ᱪᱮᱫᱟᱜ ᱠᱚ ᱴᱨᱤᱴ ᱮᱫ ᱠᱚᱣᱟ ᱮᱡ ᱮ ᱴᱤ ᱴᱨᱟᱭᱤᱵᱽ? ᱚᱱᱟᱛᱮ ᱚᱱᱟ ᱫᱟᱹᱵᱤ ᱛᱟᱦᱮᱱᱟ ᱠᱤ ᱟᱥᱟᱢ ᱨᱮ ᱡᱟᱦᱟᱸᱭ 200 ᱵᱚᱪᱷᱚᱨ ᱠᱷᱚᱡᱟᱜ, ᱤᱝᱨᱮᱡᱽ ᱟᱢᱚᱞ ᱠᱷᱚᱡᱟᱜ ᱞᱟᱹᱲᱦᱟᱹᱭ ᱛᱩᱯᱩᱫ ᱛᱟᱯᱟᱢ ᱚᱠᱛᱚ ᱨᱮ, ᱥᱤᱫᱩ ᱠᱟᱹᱱᱩᱣᱟᱜ ᱟᱹᱭᱩᱨ ᱛᱮ ᱦᱩᱞ ᱚᱠᱛᱚ ᱨᱮ, ᱥᱟᱱᱛᱟᱞ ᱦᱩᱞ ᱚᱠᱛᱚ ᱨᱮ ᱚᱸᱰᱮ ᱟᱥᱟᱢ ᱠᱚ ᱪᱟᱞᱟᱣ ᱞᱮᱱ, ᱰᱮᱨᱟ ᱵᱟᱥᱟ ᱟᱠᱟᱱ ᱟᱨ ᱪᱟᱭ ᱵᱟᱜᱟᱱ ᱨᱮᱠᱚ ᱠᱟᱹᱢᱤ ᱠᱟᱱᱟ, ᱩᱱᱠᱩ ᱫᱚ ᱟᱹᱫᱤᱵᱟᱹᱥᱤ ᱞᱮᱠᱟᱛᱮ, ᱥᱤᱰᱩᱞ ᱴᱨᱟᱭᱤᱵᱽ ᱞᱮᱠᱟᱛᱮ ᱚᱱᱟ ᱢᱟᱱᱚᱛ ᱠᱚ ᱧᱟᱢ ᱢᱟ᱾ ᱱᱚᱜᱼᱚ ᱱᱚᱣᱟ ᱠᱚ ᱢᱤᱫᱴᱮᱡ ᱟᱹᱰᱤ ᱢᱟᱨᱟᱝ ᱱᱚᱣᱟ ᱟᱥ ᱢᱮᱱᱟᱜᱼᱟ ᱡᱮ ᱫᱨᱳᱯᱚᱫᱤ ᱢᱩᱨᱢᱩ ᱱᱩᱭ ᱡᱩᱫᱤ ᱨᱟᱥᱴᱨᱚᱯᱚᱛᱤ ᱟᱭ, ᱛᱟᱦᱞᱮ ᱟᱥ ᱢᱮᱱᱟᱜᱼᱟ ᱡᱮ ᱩᱱᱠᱩ ᱥᱟᱱᱛᱟᱲ ᱵᱤᱨᱳᱫᱷ ᱨᱤᱱ, ᱩᱱᱠᱩ ᱟᱹᱫᱤᱵᱟᱹᱥᱤ ᱵᱤᱨᱳᱫᱷ ᱨᱤᱱ ᱦᱚᱲ ᱠᱚᱫᱚ ᱥᱤᱰᱩᱞ ᱴᱨᱟᱭᱤᱵᱽ ᱨᱮᱭᱟᱜ ᱫᱚᱨᱡᱟ, ᱥᱤᱰᱩᱞ ᱴᱨᱟᱭᱤᱵᱽ ᱨᱮᱭᱟᱜ ᱥᱴᱮᱴᱟᱥ ᱚᱱᱟ ᱢᱟᱱᱚᱛ, ᱚᱱᱟ ᱟᱸᱜᱚᱪ ᱠᱚ ᱧᱟᱢᱟ, ᱱᱚᱣᱟ ᱟᱥᱟ ᱢᱮᱱᱟᱜᱼᱟ᱾ ᱮᱠᱟᱞ, ᱟᱹᱰᱤ ᱱᱟᱯᱟᱭ ᱠᱟᱛᱷᱟ᱾ ᱢᱮᱱ ᱜᱟᱱᱚᱜᱼᱟ ᱡᱮ ᱱᱚᱝᱠᱟ ᱜᱮ ᱡᱟᱦᱟᱸ ᱛᱤᱱᱟᱹᱜ ᱜᱮ ᱢᱮᱱ ᱜᱟᱱᱚᱜᱼᱟ, ᱡᱟᱦᱟᱸ ᱟᱥᱟᱢ ᱨᱮᱭᱟᱜ ᱡᱟᱦᱟᱸ ᱴᱤ ᱴᱨᱟᱭᱤᱵᱽ ᱡᱟᱦᱟᱸ ᱠᱚᱢᱤᱭᱩᱱᱤᱴᱤ ᱤᱫᱤ ᱠᱟᱛᱮ ᱡᱟᱦᱟᱸ ᱛᱤᱱᱟᱹᱜ ᱜᱮ ᱚᱸᱰᱮ ᱨᱮᱱ ᱡᱟᱦᱟᱸ ᱛᱤᱱᱟᱹᱜ ᱟᱹᱫᱤᱢ ᱦᱚᱲ ᱠᱚ ᱢᱮᱱᱟᱜ ᱠᱟᱜ ᱠᱚᱣᱟ, ᱩᱱᱠᱩ ᱠᱚᱣᱟᱜ ᱞᱟᱹᱭ ᱡᱮ ᱟᱞᱮ ᱫᱚ ᱱᱚᱣᱟ ᱡᱟᱦᱟᱸ ᱛᱤᱱᱟᱹᱜ ᱡᱟᱦᱟᱸ 17 ᱜᱚᱴᱟᱝ ᱜᱟᱛᱟᱠ ᱨᱮ ᱢᱤᱫ ᱴᱷᱮᱱ ᱠᱚ ᱥᱮᱞᱮᱫ ᱠᱟᱜ ᱠᱚᱣᱟ, ᱴᱤ ᱴᱨᱟᱭᱤᱵᱽ ᱢᱮᱱᱛᱮ ᱩᱯᱨᱩᱢ ᱠᱚ ᱮᱢ ᱠᱟᱜ ᱠᱚᱣᱟ, ᱚᱱᱠᱟᱱ ᱫᱟᱹᱵᱤ ᱠᱚ ᱨᱟᱠᱟᱵ ᱠᱟᱫᱟ ᱡᱮ ᱟᱞᱮ ᱫᱚ ᱟᱹᱫᱤᱵᱟᱹᱥᱤ ᱠᱟᱱᱟᱞᱮ, ᱟᱞᱮ ᱫᱚ ᱵᱷᱮᱜᱟᱨ ᱛᱮ ᱡᱟᱛᱮ ᱟᱞᱮᱭᱟᱜ ᱩᱯᱨᱩᱢ ᱞᱮ ᱧᱟᱢ ᱢᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱜᱚᱢᱠᱮ, ᱫᱤᱥᱚᱢ ᱨᱮᱭᱟᱜ ᱟᱹᱰᱤᱜᱟᱱ ᱴᱚᱴᱷᱟ ᱨᱮ ᱱᱚᱝᱠᱟ ᱜᱮ ᱟᱹᱫᱤᱵᱟᱹᱥᱤ ᱠᱚᱣᱟᱜ ᱟᱹᱰᱤᱜᱟᱱ ᱫᱟᱹᱵᱤ ᱢᱮᱱᱟᱜ ᱟᱠᱟᱫᱟ᱾ ᱛᱚ ᱨᱟᱥᱴᱨᱚᱯᱚᱛᱤ ᱵᱮᱱᱟᱣ ᱞᱮᱱᱠᱷᱟᱱ ᱫᱚ ᱟᱵᱮᱱᱟᱜ ᱪᱮᱫ ᱞᱮᱠᱟᱱᱟᱜ ᱩᱭᱦᱟᱹᱨ ᱡᱮ ᱱᱚᱣᱟ ᱵᱮᱱᱟᱣ ᱞᱮᱱᱠᱷᱟᱱ ᱩᱱᱠᱩ ᱟᱹᱫᱤᱢ ᱠᱚᱣᱟᱜ ᱡᱟᱦᱟᱸ ᱫᱟᱹᱵᱤ ᱢᱮᱱᱟᱜ ᱟᱠᱟᱫᱟ ᱚᱱᱟ ᱯᱩᱨᱟᱹᱜᱼᱟ? ᱱᱚᱣᱟ ᱨᱮ ᱟᱵᱮᱱᱟᱜ ᱪᱮᱫ ᱢᱮᱱ? ᱱᱚᱣᱟ ᱨᱮ ᱱᱚᱣᱟ ᱢᱮᱱᱟᱜᱼᱟ, ᱨᱟᱥᱴᱨᱚᱯᱚᱛᱤ ᱫᱚ ᱮᱠᱞᱟ ᱛᱮᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱮᱠᱟᱞ᱾ ᱚᱱᱟ ᱫᱚ ᱠᱮᱱᱫᱨᱚ ᱥᱚᱨᱠᱟᱨ ᱠᱟᱱᱟ᱾ ᱟᱨ ᱵᱟᱲᱟᱭᱟᱵᱚ ᱡᱟᱦᱟᱸ ᱛᱟᱞᱢᱟ ᱥᱚᱨᱠᱟᱨ, ᱠᱮᱱᱫᱨᱚ ᱥᱚᱨᱠᱟᱨ, ᱟᱨ ᱡᱟᱦᱟᱸ ᱥᱴᱮᱴ ᱜᱚᱵᱷᱚᱨᱱᱢᱮᱱᱴ, ᱡᱟᱦᱟᱸ ᱯᱚᱱᱚᱛ ᱥᱚᱨᱠᱟᱨ, ᱟᱨ ᱱᱚᱣᱟ ᱛᱟᱞᱟᱨᱮ ᱛᱮᱦᱮᱧ ᱩᱱᱤ ᱨᱟᱥᱴᱨᱚᱯᱚᱛᱤ ᱫᱚ ᱚᱱᱟ ᱠᱟᱱᱟ ᱡᱮ ᱯᱟᱨᱞᱟᱢᱮᱱᱴ ᱢᱮᱱᱟᱜᱼᱟ, ᱯᱟᱨᱞᱟᱢᱮᱱᱴ ᱨᱮ ᱢᱮᱱᱟᱜᱼᱟ ᱢᱤᱫᱴᱟᱝ ᱞᱳᱠᱥᱚᱵᱷᱟ, ᱢᱤᱫᱴᱟᱝ ᱨᱟᱡᱽᱡᱚᱥᱚᱵᱷᱟ᱾ ᱟᱨ ᱡᱟᱦᱟᱸᱭᱟᱜ ᱥᱚᱨᱠᱟᱨ ᱜᱮ ᱵᱚᱦᱩᱢᱚᱛ, ᱢᱮᱡᱚᱨᱤᱴᱤ ᱥᱚᱨᱠᱟᱨ ᱱᱤᱛ ᱢᱮᱱᱟᱭᱟ, ᱢᱮᱡᱚᱨᱤᱴᱤ ᱨᱮ ᱮᱱᱰᱤᱮ ᱥᱚᱨᱠᱟᱨ ᱢᱮᱱᱟᱭᱟ᱾ ᱟᱨ ᱚᱱᱟ ᱮᱱᱰᱤᱮ ᱥᱚᱨᱠᱟᱨ ᱨᱤᱱ ᱯᱨᱚᱫᱷᱟᱱ ᱢᱚᱱᱛᱨᱤ ᱢᱮᱱᱟᱭᱟ ᱠᱟᱫᱮᱭᱟ ᱢᱟᱹᱱ ᱱᱩᱭ ᱱᱚᱨᱮᱱᱫᱨᱚ ᱢᱳᱫᱤ ᱢᱮᱱᱟᱭᱟ᱾ ᱟᱨ ᱩᱱᱤ ᱦᱳᱢ ᱢᱤᱱᱤᱥᱴᱟᱨ ᱢᱮᱱᱟᱭᱟ, ᱚᱢᱤᱛ ᱥᱟᱦ ᱢᱮᱱᱟᱭᱟ᱾ ᱚᱱᱠᱟᱜᱮ ᱟᱠᱚ ᱥᱚᱨᱠᱟᱨ ᱠᱚ ᱪᱟᱞᱟᱣ ᱮᱫᱟ᱾ ᱢᱮᱱᱠᱷᱟᱱ ᱥᱚᱨᱠᱟᱨ ᱨᱮᱭᱟᱜ ᱡᱟᱦᱟᱸ ᱜᱮ ᱯᱟᱵᱽᱞᱤᱠᱟᱜ, ᱢᱟᱹᱱᱢᱤ ᱠᱚᱣᱟᱜ ᱦᱚᱠ ᱟᱹᱭᱫᱟᱹᱨᱤ ᱟᱨ ᱱᱚᱣᱟ ᱡᱟᱦᱟᱸ ᱜᱮ ᱚᱫᱷᱤᱠᱟᱨ, ᱯᱷᱟᱱᱰᱟᱢᱮᱱᱴᱟᱞ ᱨᱟᱭᱤᱴᱥ, ᱠᱚᱱᱥᱴᱤᱴᱤᱭᱩᱥᱚᱱᱟᱞ ᱨᱟᱭᱤᱴ, ᱥᱚᱝᱵᱤᱫᱷᱟᱱ ᱵᱤᱫᱷᱤ ᱵᱤᱫᱷᱟᱱ ᱟᱹᱭᱫᱟᱹᱨᱤ, ᱱᱚᱣᱟ ᱫᱚ ᱮᱠᱞᱟ ᱟᱡᱟᱜ ᱵᱷᱤᱴᱳ ᱯᱟᱣᱟᱨ ᱛᱮᱫᱚ ᱥᱴᱟᱢᱯ ᱫᱚ ᱵᱟᱭ ᱞᱟᱜᱟᱣᱟ, ᱟᱡ ᱚᱨᱰᱟᱨ, ᱟᱫᱮᱥ, ᱱᱤᱨᱫᱮᱥ ᱫᱚ ᱵᱟᱭ ᱮᱢᱚᱜᱼᱟ᱾ ᱱᱚᱣᱟ ᱞᱟᱹᱜᱤᱫ ᱫᱚ ᱢᱤᱫᱴᱟᱝ ᱯᱨᱚᱥᱮᱥ ᱠᱟᱱᱟ᱾ ᱯᱟᱨᱞᱟᱢᱮᱱᱴ ᱨᱮ ᱡᱟᱦᱟᱸ ᱵᱤᱞ ᱯᱟᱥᱚᱜᱼᱟ, ᱨᱟᱡᱽᱥᱚᱵᱷᱟ ᱨᱮ ᱡᱟᱦᱟᱸ ᱵᱤᱞ ᱯᱟᱥᱚᱜᱼᱟ, ᱚᱱᱟ ᱫᱚ ᱚᱸᱰᱮ ᱟᱡᱟᱜ ᱞᱟᱥᱴ ᱱᱤᱨᱱᱚᱭ ᱫᱚ ᱟᱡᱟᱜ ᱚᱸᱰᱮ ᱢᱚᱧᱡᱩᱨᱤ ᱮᱢᱟᱭ, ᱩᱱᱤ ᱥᱟᱭᱤᱱ ᱞᱮᱠᱷᱟᱡ ᱜᱮ ᱚᱱᱟ ᱱᱳᱴᱤᱯᱷᱤᱠᱮᱥᱚᱱᱚᱜᱼᱟ, ᱱᱳᱴᱤᱯᱷᱟᱭᱤᱰᱚᱜᱼᱟ᱾ ᱚᱱᱟ ᱫᱚ ᱵᱷᱟᱨᱚᱛ ᱨᱮᱭᱟᱜ ᱥᱮᱱᱴᱨᱟᱞ ᱜᱚᱵᱷᱚᱨᱱᱢᱮᱱᱴ ᱟᱜ ᱮᱠᱴ ᱵᱮᱱᱟᱜᱼᱟ, ᱡᱟᱦᱟᱸ ᱮᱠᱴ ᱜᱮ᱾ ᱚᱱᱟᱜᱮ ᱱᱩᱭ ᱦᱚᱛᱮᱛᱮ ᱨᱟᱥᱴᱨᱚᱯᱚᱛᱤᱭᱟᱜ ᱟᱹᱰᱤ ᱢᱟᱨᱟᱝ ᱚᱫᱷᱤᱠᱟᱨ ᱦᱚᱸ ᱢᱮᱱᱟᱜᱼᱟ ᱡᱮ ᱡᱟᱦᱟᱸᱭ ᱢᱟᱹᱱᱢᱤ ᱥᱴᱮᱴ ᱞᱮᱵᱮᱞ ᱨᱮ ᱡᱟᱦᱟᱸᱭ ᱠᱚ ᱦᱚᱲ ᱠᱚ ᱟᱠᱚᱣᱟᱜ ᱫᱟᱹᱵᱤ, ᱟᱠᱚᱣᱟᱜ ᱟᱹᱭᱫᱟᱹᱨᱤ, ᱟᱠᱚᱣᱟᱜ ᱦᱚᱠ ᱵᱟᱠᱚ ᱧᱟᱢᱮᱜᱼᱟ, ᱡᱷᱟᱲᱠᱷᱚᱸᱰ ᱨᱮ ᱟᱹᱫᱤᱵᱟᱹᱥᱤ ᱠᱚ ᱵᱟᱠᱚ ᱧᱟᱢ ᱮᱫᱟ, ᱟᱥᱟᱢ ᱨᱮ ᱵᱟᱠᱚ ᱧᱟᱢ ᱮᱫᱟ, ᱳᱭᱮᱥᱴ ᱵᱟᱝᱜᱟᱞ ᱨᱮ ᱵᱟᱠᱚ ᱧᱟᱢ ᱮᱫᱟ, ᱚᱱᱟ ᱨᱮᱭᱟᱝ ᱫᱟᱹᱵᱤ ᱥᱟᱠᱟᱢ ᱨᱟᱥᱴᱨᱚᱯᱚᱛᱤ ᱴᱷᱮᱱ ᱪᱟᱞᱟᱣ ᱞᱮᱱᱠᱷᱟᱡ ᱠᱮᱱᱫᱨᱚ ᱥᱚᱨᱠᱟᱨ ᱫᱚ ᱚᱱᱟᱭ ᱜᱟᱭᱤᱰᱞᱟᱭᱤᱱ ᱮ ᱮᱢᱟ ᱠᱚᱣᱟ ᱡᱮ ᱱᱚᱜᱼᱚᱭ ᱯᱟᱵᱽᱞᱤᱠ ᱰᱤᱢᱟᱱᱰ ᱦᱮᱡ ᱟᱠᱟᱱᱟ, ᱱᱚᱣᱟ ᱨᱮ ᱠᱟᱨᱣᱟᱭ ᱯᱮ, ᱱᱚᱣᱟ ᱦᱚᱸ ᱩᱱᱤ ᱱᱤᱨᱫᱮᱥ ᱫᱟᱲᱮᱭᱟᱭᱟᱭ, ᱚᱱᱟ ᱫᱤᱥᱟᱹᱭ ᱮᱢ ᱫᱟᱲᱮᱭᱟᱭᱟ᱾ ᱟᱨ ᱚᱱᱟ ᱠᱟᱹᱱᱩᱱ ᱵᱮᱱᱟᱣ ᱨᱮ ᱛᱟᱭᱚᱢ ᱫᱚ ᱚᱱᱟ ᱟᱡ ᱜᱮ ᱥᱟᱭᱤᱱᱟᱭ, ᱛᱚᱵᱮ ᱮᱱᱟᱝ ᱱᱳᱴᱤᱯᱷᱟᱭᱤᱰᱚᱜᱼᱟ᱾ ᱡᱮᱢᱚᱱ ᱳᱭᱮᱥᱴ ᱵᱟᱝᱜᱟᱞ, ᱳᱭᱮᱥᱴ ᱵᱟᱝᱜᱟᱞ ᱨᱮ ᱱᱤᱛ ᱦᱚᱸ ᱳᱭᱮᱥᱴ ᱵᱟᱝᱜᱟᱞ, ᱦᱮᱸ, ᱯᱚᱥᱪᱤᱢ ᱵᱚᱝᱜᱚ ᱵᱮᱱᱟᱣ ᱮᱱᱟ, ᱨᱟᱡᱽᱡᱚ ᱯᱚᱱᱚᱛ ᱵᱮᱱᱟᱣ ᱮᱱᱟ, 1909 ᱨᱮ ᱵᱮᱱᱟᱣ ᱮᱱᱟ᱾ 1909 ᱠᱷᱚᱡᱟᱜ ᱚᱸᱰᱮ ᱠᱚᱢᱭᱩᱱᱤᱥᱴ ᱥᱚᱨᱠᱟᱨ, ᱚᱸᱰᱮ 34 ᱤᱭᱟᱨᱥ, ᱚᱸᱰᱮ ᱡᱳᱛᱤ ᱵᱚᱥᱩ ᱪᱤᱯ ᱢᱤᱱᱤᱥᱴᱟᱨ 25 ᱵᱚᱪᱷᱚᱨ, ᱵᱩᱫᱽᱫᱷᱚᱫᱮᱵ ᱵᱷᱚᱴᱴᱟᱪᱟᱨᱡᱚ ᱩᱱᱤ ᱢᱩᱠᱠᱷᱚᱢᱚᱱᱛᱨᱤ, ᱞᱮᱯᱷᱴᱤᱥᱴ ᱠᱚᱣᱟᱜ ᱜᱚᱨᱢᱮᱱᱴ ᱛᱟᱦᱮᱸ ᱠᱟᱱᱟ᱾ ᱢᱮᱱᱠᱷᱟᱱ ᱚᱸᱰᱮ ᱟᱹᱫᱤᱵᱟᱹᱥᱤ ᱠᱚ ᱛᱮᱦᱮᱧ ᱦᱚᱸ ᱚᱱᱟ ᱯᱚᱥᱪᱤᱢ ᱵᱟᱝᱜᱟᱞ ᱨᱮ ᱚᱸᱰᱮ ᱨᱤᱡᱟᱨᱵᱷ ᱥᱤᱴ ᱢᱮᱱᱟᱜ ᱟᱠᱟᱱᱟ, 16ᱴᱤ ᱢᱮᱱᱟᱜᱼᱟ ᱨᱤᱡᱟᱨᱵᱷ ᱥᱤᱴ ᱟᱹᱫᱤᱵᱟᱹᱥᱤᱭᱟᱜ ᱮᱥᱮᱢᱵᱞᱤ, ᱟᱨ ᱵᱟᱨᱭᱟ ᱥᱤᱴ ᱯᱟᱨᱞᱟᱢᱮᱱᱴ ᱥᱤᱴ ᱨᱤᱡᱟᱨᱵᱷ ᱢᱮᱱᱟᱜᱼᱟ᱾ ᱚᱸᱰᱮ ᱫᱚ ᱴᱨᱟᱭᱵᱮᱞ ᱮᱰᱵᱷᱟᱭᱡᱟᱨᱤ ᱠᱟᱣᱩᱱᱥᱤᱞ ᱢᱮᱱᱟᱜᱼᱟ, TAC ᱢᱮᱱᱟᱜᱼᱟ, ᱜᱚᱴᱷᱚᱱ ᱟᱠᱟᱱᱟ, ᱟᱨ ᱜᱚᱵᱷᱚᱨᱱᱚᱨ ᱚᱱᱟᱭ ᱢᱚᱱᱤᱴᱚᱨᱤᱝ ᱮᱫᱟᱭ᱾ ᱮᱱ ᱛᱩᱞᱩᱡ ᱦᱚᱸ ᱳᱭᱮᱥᱴ ᱵᱟᱝᱜᱟᱞ ᱨᱮ ᱱᱤᱛ ᱫᱷᱟᱹᱵᱤᱡ ᱫᱚ ᱯᱷᱤᱯᱛᱷ ᱥᱤᱰᱩᱞ ᱮᱨᱤᱭᱟ ᱵᱟᱝ ᱵᱮᱱᱟᱣ ᱟᱠᱟᱱᱟ᱾ ᱚᱱᱟ ᱞᱮᱠᱟᱱ ᱫᱟᱹᱵᱤ, ᱚᱱᱟ ᱢᱤᱫᱴᱟᱝ ᱠᱷᱚᱡᱽ ᱢᱮᱱᱟᱜᱼᱟ, ᱰᱤᱢᱟᱱᱰ ᱢᱮᱱᱟᱜᱼᱟ ᱡᱮ ᱡᱚᱠᱷᱚᱱ ᱜᱮ ᱫᱨᱳᱯᱚᱫᱤ ᱢᱩᱨᱢᱩ ᱨᱟᱥᱴᱨᱚᱯᱚᱛᱤ ᱵᱮᱱᱟᱜ ᱟᱭ, ᱛᱟᱦᱞᱮ ᱳᱭᱮᱥᱴ ᱵᱟᱝᱜᱟᱞ ᱨᱮᱭᱟᱜ ᱢᱟᱨᱟᱝ ᱩᱛᱟᱹᱨ ᱫᱟᱹᱵᱤ ᱚᱸᱰᱮ ᱪᱟᱞᱟᱜᱼᱟ, ᱟᱡᱟᱜ ᱫᱚᱨᱵᱟᱨ ᱨᱮ ᱪᱟᱞᱟᱜᱼᱟ, ᱨᱟᱥᱴᱨᱚᱯᱚᱛᱤᱭᱟᱜ ᱫᱚᱨᱵᱟᱨ ᱨᱮ ᱪᱟᱞᱟᱜᱼᱟ, ᱚᱸᱰᱮ ᱢᱮᱢᱳᱨᱟᱱᱰᱟᱢ ᱠᱚ ᱮᱢᱟ, ᱫᱟᱹᱵᱤ ᱥᱟᱠᱟᱢ ᱠᱚ ᱮᱢᱟ, ᱟᱨ ᱚᱸᱰᱮ ᱨᱚᱲᱚᱜᱚᱜᱼᱟ ᱡᱮ ᱱᱚᱰᱮ ᱤᱭᱟᱹ ᱨᱮ ᱵᱟᱹᱱᱩᱜ ᱟᱠᱟᱫᱟ, ᱵᱤᱦᱟᱨ ᱨᱮ ᱯᱷᱤᱯᱛᱷ ᱥᱤᱰᱩᱞ ᱮᱨᱤᱭᱟ ᱵᱟᱹᱱᱩᱜ ᱟᱠᱟᱫᱟ, ᱚᱸᱰᱮ ᱡᱟᱦᱟᱸ ᱜᱮ ᱢᱮᱱᱟᱜ ᱟᱠᱟᱫ ᱠᱚᱣᱟ ᱵᱤᱦᱟᱨ ᱨᱤᱱ ᱟᱹᱫᱤᱵᱟᱹᱥᱤ, ᱩᱱᱠᱩ ᱠᱚ ᱯᱷᱤᱯᱛᱷ ᱥᱤᱰᱩᱞ ᱫᱚᱨᱠᱟᱨ, ᱵᱟᱝᱜᱟᱞ ᱨᱮ ᱫᱚᱨᱠᱟᱨ᱾ ᱱᱚᱝᱠᱟᱱᱟᱜ ᱠᱟᱹᱢᱤ ᱡᱟᱦᱟᱸᱭ ᱨᱟᱥᱴᱨᱚᱯᱚᱛᱤᱭᱟᱜ ᱚᱫᱷᱤᱠᱟᱨ ᱢᱮᱱᱟᱜᱼᱟ, ᱨᱟᱥᱴᱨᱚᱯᱚᱛᱤ ᱨᱮᱭᱟᱜ ᱡᱟᱦᱟᱸ ᱠᱟᱹᱢᱤ ᱫᱟᱹᱭᱠᱟᱹ ᱢᱮᱱᱟᱜᱼᱟ, ᱱᱚᱣᱟ ᱟᱸᱥ ᱵᱩᱡᱷᱟᱹᱜ ᱠᱟᱱᱟ ᱡᱮ ᱱᱚᱣᱟ ᱱᱩᱭ ᱫᱟᱲᱮ ᱞᱮᱱᱠᱷᱟᱡ ᱟᱵᱚᱣᱟᱜ ᱠᱟᱛᱷᱟ ᱟᱨ ᱟᱵᱚᱣᱟᱜ ᱛᱮᱵᱚ ᱨᱚᱲᱟ᱾ ᱟᱨ ᱢᱤᱫᱴᱟᱝ ᱢᱟᱨᱟᱝ ᱠᱟᱛᱷᱟ ᱠᱟᱱᱟ, ᱱᱩᱭ ᱫᱨᱳᱯᱚᱫᱤ ᱢᱩᱨᱢᱩ ᱡᱷᱟᱲᱠᱷᱚᱸᱰ ᱨᱤᱱ ᱜᱚᱵᱷᱚᱨᱱᱚᱨ ᱮ ᱛᱟᱦᱮᱸ ᱠᱟᱱᱟ᱾ ᱱᱩᱭ ᱫᱚ ᱩᱲᱤᱥᱥᱟ ᱠᱷᱚᱡᱟᱜ, ᱯᱚᱱᱚᱛ ᱠᱷᱚᱡᱟᱜ, ᱚᱸᱰᱮ ᱠᱷᱚᱱ ᱡᱤᱛᱠᱟᱹᱨ ᱠᱟᱛᱮ ᱦᱮᱡ ᱞᱮᱱᱟᱭ, ᱢᱚᱱᱛᱨᱤ ᱦᱚᱸᱭ ᱛᱟᱦᱮᱸ ᱠᱟᱱᱟ᱾ ᱱᱩᱭ ᱫᱚ ᱚᱞᱪᱤᱠᱤ ᱵᱟᱲᱟᱭᱟᱭ ᱟᱨ ᱱᱩᱭ ᱫᱚ ᱥᱟᱱᱛᱟᱲ ᱟᱹᱨᱤᱪᱟᱹᱞᱤ ᱵᱟᱲᱟᱭᱟᱭ᱾ ᱛᱚ ᱟᱹᱫᱤᱵᱟᱹᱥᱤ ᱠᱚᱣᱟᱜ ᱢᱟ ᱠᱟᱹᱢᱤ ᱟᱸᱥ ᱢᱮᱱᱟᱜ ᱜᱮᱭᱟ, ᱢᱮᱱᱠᱷᱟᱱ ᱵᱤᱥᱮᱥ ᱠᱟᱨᱛᱮ ᱱᱚᱣᱟ ᱚᱞᱪᱤᱠᱤ ᱛᱮᱦᱮᱧ ᱚᱱᱟ ᱨᱮᱭᱟᱜ ᱠᱟᱹᱢᱤ, ᱚᱞᱪᱤᱠᱤ ᱛᱮ ᱟᱹᱰᱤᱜᱟᱱ ᱛᱮᱦᱮᱧ ᱚᱱᱟ ᱵᱷᱟᱨᱚᱛ ᱨᱮᱭᱟᱜ ᱥᱚᱝᱵᱤᱫᱷᱟᱱ ᱴᱨᱟᱱᱥᱞᱮᱥᱚᱱ ᱨᱮᱭᱟᱜ ᱴᱨᱟᱱᱥᱞᱮᱥᱚᱱ ᱟᱠᱟᱫ ᱠᱚ᱾ ᱢᱤᱫᱴᱟᱝ ᱧᱩᱛᱩᱢᱟᱱᱤᱡ ᱱᱚᱣᱟ ᱵᱟᱸᱠᱩᱲᱟ ᱥᱤᱫᱩ ᱠᱟᱹᱱᱦᱩ ᱤᱭᱩᱱᱤᱵᱷᱟᱨᱥᱤᱴᱤ, ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱ ᱯᱨᱚᱯᱷᱮᱥᱟᱨ, ᱚᱱᱟ ᱵᱟᱸᱠᱩᱲᱟ ᱨᱤᱱ ᱥᱨᱤᱯᱚᱛᱤ ᱴᱩᱰᱩ, ᱩᱱᱤ ᱚᱞᱪᱤᱠᱤ ᱛᱮ ᱩᱱᱤ ᱵᱷᱟᱨᱚᱛ ᱨᱮᱭᱟᱜ ᱥᱚᱝᱵᱤᱫᱷᱟᱱᱮ ᱛᱚᱨᱡᱚᱢᱟ ᱟᱠᱟᱫᱟᱭ, ᱴᱨᱟᱱᱥᱞᱮᱥᱚᱱ ᱟᱠᱟᱫᱟᱭ᱾ ᱚᱱᱟ ᱠᱚ ᱵᱚᱞᱮ ᱵᱷᱟᱨᱚᱛ ᱥᱚᱨᱠᱟᱨ ᱚᱱᱟᱭ ᱢᱟᱱᱟᱣ ᱢᱟ᱾ ᱤᱱᱰᱤᱭᱟᱱ ᱠᱟᱨᱮᱱᱥᱤ ᱨᱮ ᱡᱚᱛᱚ 15ᱴᱤ ᱵᱷᱟᱥᱟ ᱚᱞ ᱢᱮᱱᱟᱜ ᱟᱠᱟᱫᱟ, ᱡᱟᱦᱟᱸ ᱠᱚ ᱮᱭᱤᱴ ᱥᱤᱰᱩᱞ ᱟᱠᱟᱱᱟ, ᱚᱱᱟ ᱠᱚ ᱢᱩᱫᱽᱨᱮ ᱥᱟᱱᱛᱟᱲᱤ ᱯᱟᱹᱨᱥᱤ ᱦᱚᱸ ᱮᱭᱤᱴ ᱥᱤᱰᱩᱞ ᱟᱠᱟᱱᱟ᱾ ᱚᱱᱟ ᱫᱟᱹᱵᱤ ᱛᱟᱦᱮᱱᱟ ᱡᱮ ᱤᱱᱰᱤᱭᱟᱱ ᱠᱟᱨᱮᱱᱥᱤ ᱡᱟᱦᱟᱸ ᱱᱳᱴ ᱠᱟᱱᱟ, ᱚᱱᱟ ᱱᱳᱴ ᱠᱟᱱᱟ, ᱴᱟᱠᱟ ᱡᱟᱦᱟᱸ ᱠᱟᱱᱟ, ᱚᱱᱟ ᱴᱟᱠᱟ ᱨᱮ ᱵᱚᱞᱮ ᱱᱚᱜᱼᱚ ᱱᱚᱣᱟ ᱚᱞ ᱪᱤᱠᱤ ᱛᱮ ᱥᱟᱱᱛᱟᱲᱤ ᱛᱮ ᱚᱞᱚᱜᱚᱜ ᱢᱟ᱾ ᱱᱚᱜᱼᱚ ᱱᱚᱝᱠᱟᱱᱟᱜ ᱟᱹᱰᱤᱜᱟᱱ ᱟᱨᱚ ᱠᱷᱚᱡᱽ ᱢᱮᱱᱟᱜᱼᱟ᱾ ᱱᱩᱠᱤᱱ ᱠᱤᱱ ᱛᱟᱦᱮᱸ ᱞᱮᱱ ᱠᱷᱟᱡ ᱚᱞ ᱪᱤᱠᱤ ᱥᱟᱱᱛᱟᱲᱤ ᱯᱟᱹᱨᱥᱤ ᱡᱟᱦᱟᱸ ᱮᱭᱤᱴ ᱥᱤᱰᱩᱞ ᱟᱠᱟᱱᱟ 22 ᱰᱤᱥᱮᱢᱵᱚᱨ 2003 ᱨᱮ, ᱚᱱᱟ ᱟᱨᱚ ᱥᱚᱠᱛᱚ ᱥᱟᱺᱦᱤᱡ, ᱚᱱᱟ ᱟᱨᱚ ᱯᱚᱠᱛᱚ ᱥᱟᱺᱦᱤᱡ ᱚᱱᱟ ᱞᱟᱹᱜᱩᱜᱼᱟ ᱟᱨ ᱚᱱᱟ ᱜᱚᱴᱟ ᱜᱮ ᱚᱱᱟ ᱫᱚ ᱟᱸᱜᱚᱪᱚᱜᱼᱟ, ᱱᱚᱣᱟ ᱟᱥᱟ ᱢᱮᱱᱟᱜᱼᱟ᱾ ᱮᱠᱟᱞ ᱟᱹᱰᱤ ᱱᱟᱯᱟᱭ ᱠᱟᱛᱷᱟ ᱜᱚᱢᱠᱮ, ᱮᱠᱟᱞ ᱡᱟᱦᱟᱸ ᱞᱮᱠᱟ ᱜᱚᱢᱠᱮ ᱞᱟᱹᱭ ᱠᱮᱜᱼᱟ ᱡᱮ ᱡᱟᱦᱟᱸ ᱛᱤᱱᱟᱹᱜ ᱜᱮ ᱟᱹᱫᱤᱢ ᱠᱚᱣᱟᱜ ᱡᱟᱦᱟᱸ ᱫᱟᱹᱵᱤ ᱢᱮᱱᱟᱜ ᱟᱠᱟᱫᱟ, ᱚᱱᱟ ᱫᱟᱹᱵᱤ ᱟᱹᱰᱤ ᱞᱚᱜᱚᱱ ᱜᱮ ᱯᱩᱨᱟᱹᱜᱼᱟ᱾ ᱪᱮᱫᱟᱜ ᱥᱮ ᱡᱟᱦᱟᱸ ᱞᱮᱠᱟ ᱦᱩᱫᱟᱹ ᱨᱮ ᱫᱩᱲᱩᱵ ᱞᱮᱱᱠᱷᱟᱱ ᱯᱟᱞᱮ ᱠᱷᱟᱱ ᱟᱹᱫᱤᱢ ᱠᱚᱣᱟᱜ ᱡᱟᱦᱟᱸ ᱫᱟᱹᱵᱤ ᱪᱮᱛᱟᱱ ᱨᱮ ᱮᱠᱟᱞ ᱯᱷᱳᱠᱟᱥᱟ᱾ ᱱᱤᱛᱚᱜ ᱦᱩᱭᱩᱜ ᱠᱟᱱᱟ ᱟᱹᱰᱤ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱞᱮᱠᱟ ᱫᱤᱥᱚᱢ ᱨᱮ ᱱᱤᱛᱚᱜ ᱡᱟᱦᱟᱸ ᱞᱮᱠᱟ ᱫᱨᱚᱯᱚᱫᱤ ᱢᱩᱨᱢᱩ ᱢᱮᱰᱟᱢᱟᱜ ᱧᱩᱛᱩᱢ ᱤᱫᱤ ᱠᱟᱛᱮ ᱪᱟᱨᱪᱟ ᱢᱮᱱᱟᱜ ᱠᱟᱫᱟ, ᱪᱮᱫᱟᱜ ᱥᱮ ᱱᱤᱛᱚᱜ ᱡᱟᱦᱟᱸ ᱞᱮᱠᱟ 18 ᱡᱩᱞᱟᱭ ᱦᱤᱞᱳᱜ ᱡᱟᱦᱟᱸ ᱨᱟᱥᱴᱨᱚᱯᱚᱛᱤ ᱵᱟᱪᱷᱱᱟᱣ ᱢᱮᱱᱟᱜ ᱠᱟᱫᱟ, ᱟᱨ ᱱᱚᱣᱟ ᱵᱟᱪᱷᱱᱟᱣ ᱞᱟᱹᱜᱤᱫ ᱛᱮ ᱡᱟᱛᱮ ᱫᱨᱚᱯᱚᱫᱤ ᱢᱩᱨᱢᱩ ᱡᱤᱛᱟᱹᱣ ᱢᱟᱭ ᱟᱨ ᱚᱱᱟ ᱨᱟᱥᱴᱨᱚᱯᱚᱛᱤ ᱦᱩᱫᱟᱹ ᱨᱮ ᱫᱩᱲᱩᱵ ᱢᱟᱭ, ᱱᱚᱝᱠᱟ ᱜᱮ ᱫᱤᱥᱚᱢ ᱨᱮᱱ ᱟᱹᱰᱤ ᱜᱟᱱ ᱟᱹᱫᱤᱢ ᱦᱚᱲ ᱠᱚ, ᱟᱹᱫᱤᱵᱟᱹᱥᱤ ᱦᱚᱲ ᱠᱚ ᱟᱠᱚ ᱠᱚ ᱟᱸᱥ ᱠᱟᱱᱟ ᱟᱨ ᱚᱱᱟ ᱞᱟᱹᱜᱤᱫ ᱛᱮ ᱟᱠᱚ ᱢᱚᱱᱛᱨᱚ ᱢᱚᱱᱮ ᱠᱷᱚᱱ ᱦᱚᱸ ᱨᱟᱹᱥᱠᱟᱹ ᱠᱚ ᱥᱚᱫᱚᱨ ᱮᱫᱟ᱾ ᱱᱚᱣᱟ ᱠᱚ ᱵᱟᱵᱚᱫ ᱛᱮᱜᱮ ᱛᱮᱦᱮᱧ ᱤᱧ ᱥᱟᱶᱛᱮ ᱡᱚᱯᱲᱟᱣ ᱢᱮᱱᱟᱭ ᱠᱟᱫᱮᱭᱟ ᱜᱷᱟᱴᱥᱤᱞᱟ ᱨᱤᱱᱤᱡ ᱮᱠᱥ MLA ᱥᱩᱨᱭᱚ ᱥᱤᱝ ᱵᱮᱥᱨᱟ ᱜᱚᱢᱠᱮ᱾ ᱜᱚᱢᱠᱮ, ᱫᱚᱦᱲᱟ ᱛᱮ ᱥᱟᱹᱜᱩᱱ ᱫᱟᱨᱟᱢ᱾ ᱜᱚᱢᱠᱮ, ᱡᱟᱦᱟᱸ ᱞᱮᱠᱟ ᱢᱮᱱᱚᱜ ᱠᱟᱱᱟ ᱡᱮ ᱱᱤᱛᱚᱜ ᱡᱟᱦᱟᱸ ᱞᱮᱠᱟ ᱟᱹᱫᱤᱵᱟᱹᱥᱤ ᱠᱚᱣᱟᱜ ᱚᱥᱛᱤᱛᱣᱚ ᱵᱟᱧᱪᱟᱣ ᱞᱟᱹᱜᱤᱫ ᱛᱮ ᱡᱟᱦᱟᱸ ᱞᱮᱠᱟ ᱟᱵᱚ ᱵᱚᱱ ᱵᱟᱲᱟᱭ ᱫᱟᱲᱮᱭᱟᱜ ᱠᱟᱱᱟ, SPT ᱟᱨ CNT act ᱵᱮᱱᱟᱣ ᱠᱟᱱᱟ, ᱛᱚ ᱱᱚᱣᱟ ᱠᱚ ᱮᱠᱴ ᱛᱟᱦᱮᱱ ᱛᱩᱞᱩᱡ ᱛᱮ ᱱᱤᱛᱚᱜ ᱦᱚᱸ ᱧᱮᱞᱚᱜ ᱠᱟᱱᱟ ᱡᱮ ᱟᱹᱫᱤᱵᱟᱹᱥᱤ ᱠᱚᱣᱟᱜ ᱦᱟᱥᱟ ᱨᱮᱡᱚᱜ ᱠᱟᱱᱟ ᱟᱨ ᱵᱟᱝ ᱦᱟᱥᱟ ᱛᱮᱠᱚ ᱟᱠᱚ ᱴᱷᱮᱱ ᱠᱷᱚᱱ ᱮᱴᱟᱜ ᱦᱚᱲ ᱠᱚ ᱦᱟᱛᱟᱣ ᱮᱫᱟ᱾ ᱛᱚ ᱪᱮᱫ ᱱᱚᱣᱟ ᱠᱚ ᱡᱟᱦᱟᱸ ᱠᱟᱹᱱᱩᱱ ᱵᱮᱱᱟᱣ ᱠᱟᱱᱟ, ᱱᱚᱣᱟ ᱠᱚ ᱡᱟᱦᱟᱸ ᱮᱠᱴ ᱢᱮᱱᱟᱜ ᱠᱟᱫᱟ, ᱱᱚᱣᱟ ᱠᱚ ᱫᱚᱦᱲᱟ ᱛᱮ ᱱᱚᱣᱟ ᱞᱟᱹᱜᱩᱜᱼᱟ, ᱱᱚᱣᱟ ᱪᱮᱛᱟᱱ ᱨᱮ ᱟᱢᱟᱞ ᱦᱩᱭᱩᱜᱼᱟ, ᱡᱟᱛᱮ ᱩᱱᱠᱩᱣᱟᱜ ᱦᱟᱥᱟ ᱟᱞᱚ ᱨᱮᱡᱚᱜ ᱢᱟ? ᱱᱚᱣᱟ ᱱᱚᱰᱮ ᱢᱤᱫᱴᱮᱱ ᱡᱟᱦᱟᱸ ᱜᱮ ᱮᱠᱴ ᱵᱮᱱᱟᱣ ᱟᱠᱟᱱᱟ, ᱡᱷᱟᱲᱠᱷᱚᱸᱰ ᱨᱮᱭᱟᱜ ᱱᱟᱜᱟᱢ ᱢᱮᱱᱟᱜ ᱟᱠᱟᱫᱟ ᱡᱮ ᱡᱩᱫᱤᱭᱳ, ᱢᱟᱱᱮ, ᱡᱩᱫᱤ 30 ᱡᱩᱱ 1855 ᱨᱮ ᱱᱚᱣᱟ ᱥᱟᱱᱛᱟᱲ ᱦᱩᱞ ᱵᱟᱝ ᱦᱩᱭ ᱠᱚᱜᱼᱟ, ᱛᱟᱦᱚᱞᱮ ᱫᱚ ᱢᱚᱱᱮ ᱠᱟᱜ ᱵᱤᱱ ᱡᱮ ᱱᱚᱣᱟ ᱫᱚ ᱥᱟᱱᱛᱟᱲ ᱯᱚᱱᱟ ᱴᱮᱱᱮᱱᱥᱤ ᱮᱠᱴ, SPT act ᱫᱚ ᱵᱟᱝ ᱵᱮᱱᱟᱣ ᱠᱚᱜᱼᱟ᱾ ᱮᱠᱟᱞ᱾ ᱟᱨ ᱚᱱᱠᱟ ᱜᱮ ᱱᱚᱣᱟ ᱡᱟᱦᱟᱸᱭ ᱡᱩᱫᱤ ᱵᱤᱨᱥᱟ ᱢᱩᱱᱰᱟᱹ ᱟᱹᱭᱩᱨ ᱛᱮ, ᱩᱱᱤᱭᱟᱜ ᱟᱹᱭᱩᱨ ᱛᱮ, ᱩᱱᱤᱭᱟᱜ ᱞᱤᱰᱟᱨᱥᱤᱯ ᱛᱮ, ᱩᱱᱤᱭᱟᱜ ᱦᱚᱦᱚ ᱛᱮ ᱡᱩᱫᱤ ᱩᱞᱜᱩᱞᱟᱱ ᱵᱟᱝ ᱦᱩᱭ ᱠᱚᱜᱼᱟ, ᱛᱟᱦᱚᱞᱮ ᱪᱷᱳᱴᱱᱟᱜᱽᱯᱩᱨ ᱴᱮᱱᱮᱱᱥᱤ ᱮᱠᱴ, CNT act ᱫᱚ ᱵᱟᱝ ᱵᱮᱱᱟᱣ ᱠᱚᱜᱼᱟ᱾ ᱤᱱᱟᱹ ᱛᱟᱭᱚᱢ ᱧᱮᱞᱚᱜᱚᱜᱼᱟ, 1831-32 ᱨᱮ ᱠᱳᱞ ᱵᱤᱫᱽᱫᱨᱳᱦ ᱦᱩᱭᱱᱟ, ᱞᱟᱲᱠᱟ ᱵᱚᱭᱦᱟ ᱟᱹᱫᱤᱵᱟᱹᱥᱤ ᱠᱚᱣᱟᱜ ᱞᱟᱹᱲᱦᱟᱹᱭ ᱦᱩᱭ ᱞᱮᱱᱟ, ᱵᱤᱫᱽᱫᱨᱳᱦ ᱦᱩᱭ ᱟᱠᱟᱱᱟ, ᱠᱳᱞ ᱵᱤᱫᱽᱫᱨᱳᱦ ᱠᱚ ᱢᱮᱛᱟᱜ ᱠᱟᱱᱟ, ᱠᱳᱞ ᱨᱮᱵᱷᱩᱞᱩᱥᱚᱱ᱾ ᱚᱱᱟ ᱵᱟᱵᱚᱛ ᱚᱸᱰᱮ ᱵᱮᱱᱟᱣ ᱮᱱᱟ ᱩᱭᱤᱞᱠᱤᱱᱥᱚᱱᱥ ᱨᱩᱞᱥ, 1833 ᱨᱮ ᱵᱮᱱᱟᱣ ᱟᱠᱟᱱᱟ᱾ ᱛᱮᱦᱮᱧ ᱱᱚᱜᱼᱚᱭ ᱡᱮ ᱡᱷᱟᱲᱠᱷᱚᱸᱰ ᱨᱮ ᱯᱮ ᱨᱚᱠᱚᱢᱟᱜ ᱠᱟᱹᱱᱩᱱ ᱱᱚᱰᱮ ᱵᱮᱱᱟᱣ ᱟᱠᱟᱱᱟ, ᱢᱮᱱᱠᱷᱟᱱ ᱡᱷᱟᱲᱠᱷᱚᱸᱰ ᱨᱮᱜᱮ ᱯᱮ ᱨᱚᱠᱚᱢᱟᱜ ᱠᱟᱹᱱᱩᱱ ᱛᱮᱦᱮᱧ ᱵᱮᱥ ᱴᱷᱤᱠ ᱛᱮ ᱱᱚᱣᱟ ᱚᱵᱚᱦᱮᱞᱚᱱᱟ ᱦᱩᱭᱩᱜ ᱠᱟᱱᱟ, ᱱᱮᱜᱽᱞᱮᱠᱴ ᱦᱩᱭᱩᱜ ᱠᱟᱱᱟ, ᱱᱚᱣᱟ ᱠᱚ ᱮᱛᱚᱢ ᱮᱫᱟ ᱠᱚ᱾ ᱟᱨ ᱱᱚᱣᱟ ᱱᱤᱭᱚᱢ ᱠᱟᱹᱱᱩᱱ ᱵᱟᱝ ᱢᱟᱱᱟᱣ ᱵᱟᱛᱟᱣ ᱠᱟᱛᱮ ᱟᱹᱫᱤᱵᱟᱹᱥᱤ ᱠᱚ ᱚᱛ ᱦᱟᱥᱟ ᱠᱚᱠᱚ ᱨᱮᱡᱮᱫ ᱠᱚᱣᱟ᱾ ᱟᱹᱫᱤᱵᱟᱹᱥᱤᱭᱟᱜ ᱚᱥᱛᱤᱛᱛᱚ ᱦᱩᱭᱩᱜ ᱠᱟᱱᱟ ᱡᱚᱞ ᱡᱚᱝᱜᱚᱞ ᱡᱚᱢᱤᱱ, ᱢᱟᱱᱮ ᱫᱟᱜ, ᱤᱱᱟᱹ ᱯᱚᱨᱮᱛᱮ ᱚᱛ ᱦᱟᱥᱟ ᱟᱨ ᱵᱤᱨ ᱵᱩᱨᱩ᱾ ᱟᱨ ᱱᱚᱣᱟ ᱡᱚᱛᱚ ᱯᱨᱟᱠᱨᱤᱛᱤᱠ ᱥᱚᱝᱥᱟᱫᱷᱚᱱ ᱠᱚ ᱢᱮᱛᱟᱜ ᱠᱟᱱᱟ, ᱱᱮᱪᱟᱨᱟᱞ ᱨᱤᱥᱳᱨᱥᱮᱥ ᱠᱚ ᱢᱮᱛᱟᱜ ᱠᱟᱱᱟ᱾ ᱱᱚᱣᱟ ᱯᱨᱟᱠᱨᱤᱛᱤᱠ ᱥᱚᱝᱥᱟᱫᱷᱚᱱ ᱨᱮᱫᱚ ᱟᱹᱫᱤᱵᱟᱹᱥᱤᱭᱟᱜ ᱦᱚᱠ ᱟᱹᱭᱫᱟᱹᱨᱤ ᱢᱮᱱᱟᱜᱼᱟ᱾ ᱱᱚᱣᱟ ᱫᱚ UNO ᱦᱚᱸᱭ ᱞᱟᱹᱭ ᱟᱠᱟᱫᱟ, ᱟᱨ ᱱᱚᱣᱟ ᱫᱚ ᱵᱤᱥᱥᱚ ᱟᱹᱫᱤᱵᱟᱹᱥᱤ ᱫᱤᱵᱚᱥ ᱜᱷᱳᱥᱚᱱᱟ ᱯᱚᱛᱨᱚ UNOᱭ ᱵᱮᱱᱟᱣ ᱟᱠᱟᱫ, ᱥᱚᱝᱭᱩᱠᱛᱚ ᱨᱟᱥᱴᱨᱚ ᱥᱚᱝᱜᱷᱚ, ᱚᱱᱟ ᱨᱮᱦᱚᱸ ᱢᱮᱱᱟᱜᱼᱟ ᱡᱮ ᱯᱩᱨᱟᱹ ᱫᱷᱟᱹᱨᱛᱤ ᱡᱟᱠᱟᱛ, ᱡᱮᱜᱮᱛ ᱡᱟᱠᱟᱛ ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱚᱢᱤᱱ, ᱱᱚᱣᱟ ᱵᱤᱨ ᱵᱩᱨᱩ ᱚᱛ ᱦᱟᱥᱟ ᱨᱮ ᱱᱩᱠᱩᱣᱟᱜ ᱫᱚ ᱟᱹᱭᱫᱟᱹᱨᱤ ᱢᱮᱱᱟᱜᱼᱟ᱾ ᱱᱚᱣᱟ ᱞᱮᱠᱟᱛᱮ ᱱᱚᱣᱟ ᱞᱮᱠᱟ ᱟᱨᱚ ᱵᱟᱨᱭᱟ ᱠᱟᱹᱱᱩᱱ ᱵᱮᱱᱟᱣ ᱟᱠᱟᱱᱟ ᱵᱷᱟᱨᱚᱛ ᱡᱟᱠᱟᱛ ᱨᱮ, ᱡᱟᱦᱟᱸ ᱥᱩᱯᱨᱤᱢ ᱠᱳᱨᱴ, ᱱᱚᱣᱟ ᱯᱟᱨᱞᱟᱢᱮᱱᱴ ᱨᱮ ᱠᱟᱹᱱᱩᱱ ᱵᱮᱱᱟᱣ ᱟᱠᱟᱱᱟ, ᱥᱩᱯᱨᱤᱢ ᱠᱳᱨᱴ ᱨᱮᱦᱚᱸ ᱱᱚᱣᱟ ᱡᱟᱡᱽᱢᱮᱱᱴ ᱦᱩᱭ ᱟᱠᱟᱱᱟ᱾ ᱥᱩᱯᱨᱤᱢ ᱠᱳᱨᱴ ᱨᱮᱭᱟᱜ ᱡᱟᱡᱽᱢᱮᱱᱴ ᱦᱩᱭᱩᱜ ᱠᱟᱱᱟ ᱥᱚᱢᱛᱟ ᱡᱟᱡᱽᱢᱮᱱᱴ᱾ ᱥᱚᱢᱛᱟ ᱡᱟᱡᱽᱢᱮᱱᱴ 1997 ᱢᱮᱱᱟᱜᱼᱟ᱾ ᱚᱱᱟ ᱥᱚᱢᱛᱟ ᱡᱟᱡᱽᱢᱮᱱᱴ ᱨᱮ ᱥᱩᱯᱨᱤᱢ ᱠᱳᱨᱴ 97 ᱨᱮ ᱡᱟᱡᱽᱢᱮᱱᱴ ᱟᱠᱟᱫᱟᱭ ᱡᱮ ᱡᱟᱦᱟᱸ ᱯᱷᱤᱯᱛᱷ ᱥᱤᱰᱩᱞ ᱮᱨᱤᱭᱟ ᱨᱮ ᱟᱹᱫᱤᱵᱟᱹᱥᱤᱭᱟᱜ ᱚᱛ ᱦᱟᱥᱟ ᱞᱟᱛᱟᱨ ᱨᱮ ᱡᱩᱫᱤ ᱛᱚᱯᱟ ᱟᱠᱟᱱᱟ, ᱚᱸᱰᱮ ᱡᱟᱦᱟᱸ ᱜᱮ ᱢᱤᱱᱟᱨᱮᱞ ᱛᱚᱯᱟ ᱟᱠᱟᱱᱟ, ᱢᱟᱭᱱᱤᱝ ᱦᱩᱭᱩᱜᱼᱟ, ᱠᱚᱭᱞᱟ ᱦᱩᱭᱩᱜᱼᱟ, ᱢᱮᱬᱦᱮᱫ ᱦᱩᱭᱩᱜᱼᱟ, ᱤᱭᱩᱨᱮᱱᱤᱭᱟᱢ ᱦᱩᱭᱩᱜᱼᱟ, ᱥᱚᱱᱟ ᱠᱷᱟᱫᱟᱱ ᱦᱩᱭᱩᱜᱼᱟ, ᱛᱟᱸᱵᱟ ᱠᱷᱟᱫᱟᱱ ᱢᱮᱱᱟᱜᱼᱟ, ᱚᱱᱟ ᱡᱚᱛᱚ ᱥᱚᱢᱛᱟ ᱡᱟᱡᱽᱢᱮᱱᱴ ᱞᱮᱠᱟᱛᱮ ᱚᱱᱟ ᱟᱹᱫᱤᱵᱟᱹᱥᱤ ᱠᱚ ᱠᱳᱚᱯᱟᱨᱮᱴᱤᱵᱷ ᱥᱳᱥᱟᱭᱴᱤ ᱵᱮᱱᱟᱣ ᱠᱟᱛᱮ ᱚᱱᱟ ᱨᱮᱭᱟᱜ ᱰᱮᱵᱷᱞᱚᱯᱢᱮᱱᱴ ᱨᱮ, ᱚᱱᱟ ᱨᱮ ᱱᱩᱠᱩ ᱥᱮᱞᱮᱫ ᱠᱚ ᱦᱩᱭᱩᱜᱼᱟ᱾ ᱱᱚᱣᱟ ᱨᱮᱫᱚ ᱵᱟᱦᱨᱮ ᱫᱤᱥᱚᱢ ᱦᱚᱲ ᱠᱚ, ᱴᱷᱤᱠᱟᱹᱫᱟᱨ ᱠᱚ, ᱠᱚᱱᱴᱨᱟᱠᱴᱟᱨ ᱠᱚ ᱡᱟᱦᱟᱸ ᱞᱮᱠᱟ ᱠᱚ ᱴᱮᱱᱰᱟᱨᱟ, ᱚᱱᱠᱟ ᱯᱷᱤᱯᱛᱷ ᱥᱤᱰᱩᱞ ᱮᱨᱤᱭᱟ ᱨᱮᱫᱚ ᱢᱟᱭᱱᱤᱝ ᱫᱚ ᱵᱟᱠᱚ ᱧᱟᱢ ᱫᱟᱲᱮᱭᱟᱜᱼᱟ᱾ ᱱᱚᱣᱟ ᱥᱚᱢᱛᱟ ᱡᱟᱡᱽᱢᱮᱱᱴ ᱞᱟᱹᱜᱩᱜᱼᱟ᱾ ᱱᱩᱭ ᱫᱨᱳᱯᱚᱫᱤ ᱢᱩᱨᱢᱩ ᱡᱩᱫᱤ ᱫᱟᱲᱮᱜᱼᱟᱭ, ᱛᱟᱦᱞᱮ ᱱᱚᱣᱟ ᱞᱮ ᱟᱥᱚᱜᱼᱟ, ᱵᱷᱟᱨᱚᱛ ᱫᱤᱥᱚᱢ ᱨᱮ ᱜᱚᱴᱟ ᱡᱚᱛᱚ ᱯᱚᱱᱚᱛ ᱨᱮᱜᱮ ᱯᱷᱤᱯᱛᱷ ᱥᱤᱰᱩᱞ ᱮᱨᱤᱭᱟ ᱨᱮ ᱡᱮ ᱥᱚᱢᱛᱟ ᱡᱟᱡᱽᱢᱮᱱᱴ 1997 ᱱᱚᱣᱟ ᱞᱟᱹᱜᱩᱜᱼᱟ᱾ ᱫᱚᱥᱟᱨ ᱠᱟᱛᱷᱟ ᱠᱟᱱᱟ, ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱴᱚᱴᱷᱟ ᱫᱚ ᱵᱟᱨ ᱞᱮᱠᱟᱛᱮ, ᱵᱟᱨ ᱞᱮᱠᱟ ᱠᱚ ᱦᱟᱹᱴᱤᱧ ᱟᱠᱟᱫᱼᱟ᱾ ᱢᱤᱫᱴᱟᱝ ᱫᱚ ᱯᱷᱤᱯᱛᱷ ᱥᱤᱰᱩᱞ ᱮᱨᱤᱭᱟ ᱟᱨ ᱢᱤᱫᱴᱟᱝ ᱫᱚ ᱥᱤᱠᱥᱛᱷ ᱥᱤᱰᱩᱞ ᱮᱨᱤᱭᱟ᱾ ᱟᱨ ᱱᱚᱣᱟ ᱫᱚ ᱦᱩᱭᱩᱜ ᱠᱟᱱᱟ sixth schedule area, fifth schedule area. ᱱᱚᱣᱟ ᱫᱚ ᱥᱚᱝᱵᱤᱫᱷᱟᱱ ᱨᱮᱭᱟᱜ ᱟᱨᱴᱤᱠᱮᱞ 244(1), ᱱᱚᱣᱟ ᱫᱚ ᱯᱷᱤᱯᱛᱷ ᱥᱤᱰᱩᱞ ᱮᱨᱤᱭᱟ ᱢᱮᱱᱟᱜᱼᱟ᱾ ᱟᱨ ᱡᱟᱦᱟᱸ ᱨᱮ ᱢᱮᱱᱟᱜᱼᱟ ᱟᱨᱴᱤᱠᱮᱞ 244(2), ᱱᱚᱣᱟ ᱫᱚ ᱢᱮᱱᱟᱜᱼᱟ ᱥᱤᱠᱥᱛᱷ ᱥᱤᱰᱩᱞ᱾ ᱛᱚ ᱯᱷᱤᱯᱛᱷ ᱥᱤᱰᱩᱞ ᱮᱨᱤᱭᱟ ᱨᱮᱫᱚ ᱢᱮᱱᱟᱜᱼᱟ ᱵᱷᱟᱨᱚᱛ ᱨᱮᱭᱟᱜ, ᱵᱷᱟᱨᱚᱛ ᱫᱤᱥᱚᱢ ᱨᱮ 10ᱴᱤ ᱜᱚᱴᱟᱝ ᱢᱟᱱᱮ ᱯᱚᱱᱚᱛ ᱢᱮᱱᱟᱜᱼᱟ, ᱡᱟᱦᱟᱸ ᱨᱮ ᱚᱱᱟ ᱟᱹᱫᱤᱵᱟᱹᱥᱤ ᱴᱚᱴᱷᱟ ᱨᱮᱫᱚ ᱯᱚᱧᱪᱟᱭᱮᱛ ᱤᱞᱮᱠᱥᱚᱱ ᱵᱟᱝ ᱠᱟᱛᱮ ᱱᱚᱣᱟ ᱫᱚ ᱯᱮᱥᱟ ᱠᱟᱹᱱᱩᱱ, ᱚᱱᱟ ᱠᱚ ᱧᱩᱛᱩᱢ ᱟᱠᱟᱫᱼᱟ The Panchayat Extension to the Scheduled Area Act, ᱢᱟᱱᱮ ᱯᱮᱥᱟ ᱠᱟᱹᱱᱩᱱ 1996 ᱞᱟᱹᱜᱩᱜᱼᱟ᱾ ᱱᱚᱣᱟ ᱯᱮᱥᱟ 1996 ᱫᱚ ᱱᱚᱣᱟ ᱠᱟᱱᱟ ᱡᱮ ᱡᱟᱦᱟᱸ ᱴᱨᱮᱰᱤᱥᱚᱱ ᱢᱮᱱᱟᱜᱼᱟ ᱟᱹᱫᱤᱵᱟᱹᱥᱤᱭᱟᱜ, ᱡᱮᱢᱚᱱ ᱥᱟᱱᱛᱟᱲ ᱠᱚᱣᱟᱜ ᱱᱚᱰᱮ ᱢᱮᱱᱟᱜᱼᱟ ᱢᱟᱹᱡᱷᱤ ᱯᱟᱨᱜᱟᱱᱟ, ᱞᱟᱲᱠᱟ ᱟᱹᱫᱤᱵᱟᱹᱥᱤᱭᱟᱜ ᱢᱮᱱᱟᱜᱼᱟ ᱢᱟᱱᱠᱤ ᱢᱩᱱᱰᱟᱹ ᱵᱮᱵᱚᱥᱛᱷᱟ, ᱟᱨ ᱢᱩᱰᱟᱹ ᱠᱚᱣᱟᱜ ᱢᱮᱱᱟᱜᱼᱟ ᱯᱟᱲᱦᱟ ᱨᱟᱡᱟ ᱥᱤᱥᱴᱮᱢ, ᱟᱨ ᱩᱨᱟᱹᱣ ᱠᱚᱣᱟᱜ ᱢᱮᱱᱟᱜᱼᱟ ᱴᱚᱠᱞᱚ ᱥᱚᱦᱚᱨ᱾ ᱚᱱᱠᱟᱜᱮ ᱟᱭᱢᱟ ᱡᱟᱦᱟᱸ ᱜᱮ ᱢᱮᱱᱟᱜ ᱠᱚᱣᱟ, ᱡᱮ ᱡᱟᱦᱟᱨ ᱟᱹᱫᱤᱵᱟᱹᱥᱤᱭᱟᱜ ᱱᱤᱡᱮ ᱴᱨᱟᱭᱵᱮᱞ ᱥᱮᱞᱯᱷ ᱨᱩᱞ, ᱟᱹᱫᱤᱵᱟᱹᱥᱤ ᱥᱚᱥᱟᱥᱚᱱ, ᱟᱵᱚ ᱟᱹᱛᱩ ᱨᱮ ᱟᱵᱚᱣᱟᱜ ᱨᱟᱡᱽ, ᱦᱟᱢᱟᱨᱮ ᱜᱟᱸᱣ ᱢᱮ ᱦᱟᱢᱟᱨᱮ ᱨᱟᱡᱽ, ᱱᱚᱣᱟ ᱞᱟᱹᱜᱩᱜᱼᱟ᱾ ᱯᱮᱥᱟ ᱠᱟᱹᱱᱩᱱ ᱱᱚᱣᱟ ᱵᱟᱝ ᱤᱢᱯᱞᱤᱢᱮᱱᱴ ᱟᱠᱟᱱᱟ, ᱱᱚᱣᱟ ᱤᱢᱯᱞᱤᱢᱮᱱᱴᱚᱜᱼᱟ, ᱱᱚᱣᱟ ᱦᱚᱸ ᱟᱥᱟ ᱢᱮᱱᱟᱜᱼᱟ᱾ ᱟᱵᱚᱨᱤᱱ ᱥᱟᱱᱛᱟᱲ ᱵᱤᱨᱳᱫᱷ, ᱟᱹᱫᱤᱵᱟᱹᱥᱤ ᱵᱤᱨᱳᱫᱷ ᱨᱤᱱ, ᱵᱤᱥᱮᱥ ᱠᱟᱨᱛᱮ ᱥᱟᱱᱛᱟᱲ ᱦᱚᱯᱚᱱ, ᱛᱤᱨᱞᱟᱹ ᱦᱚᱯᱚᱱ ᱫᱨᱳᱯᱚᱫᱤ ᱢᱩᱨᱢᱩ ᱨᱟᱥᱴᱨᱚᱯᱚᱛᱤ ᱵᱮᱱᱟᱣ ᱞᱮᱱᱠᱷᱟᱡ, ᱱᱚᱣᱟ ᱟᱹᱫᱤᱵᱟᱹᱥᱤ ᱠᱚᱣᱟᱜ ᱟᱹᱰᱤ ᱫᱤᱱ ᱠᱷᱚᱡᱟᱜ ᱡᱟᱦᱟᱸ ᱠᱷᱚᱡᱽ ᱢᱮᱱᱟᱜᱼᱟ, ᱡᱟᱦᱟᱸ ᱨᱮᱸᱜᱮᱡ ᱢᱮᱱᱟᱜᱼᱟ, ᱛᱮᱛᱟᱝ ᱢᱮᱱᱟᱜᱼᱟ, ᱡᱟᱦᱟᱸ ᱟᱹᱭᱫᱟᱹᱨᱤ ᱵᱟᱝ ᱧᱟᱢ ᱟᱠᱟᱱᱟ, ᱦᱚᱠ ᱵᱟᱝ ᱧᱟᱢ ᱟᱠᱟᱱᱟ, ᱚᱱᱟ ᱦᱚᱠ ᱟᱹᱭᱫᱟᱹᱨᱤ ᱧᱟᱢᱚᱜ ᱨᱮᱭᱟᱜ ᱟᱹᱰᱤ ᱟᱹᱰᱤ ᱟᱥᱟ ᱢᱮᱱᱟᱜ ᱛᱟᱠᱚᱣᱟ᱾ ᱮᱠᱟᱞ, ᱟᱹᱰᱤ ᱱᱟᱯᱟᱭ ᱠᱟᱛᱷᱟ ᱜᱚᱢᱠᱮ᱾ ᱡᱟᱦᱟᱸ ᱞᱮᱠᱟ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱡᱟᱦᱟᱸ ᱫᱟᱹᱵᱤ ᱢᱮᱱᱟᱜ ᱟᱠᱟᱫᱟ ᱥᱮ ᱡᱟᱦᱟᱸ ᱛᱮᱛᱟᱝ ᱢᱮᱱᱟᱜ ᱟᱠᱟᱫᱟ, ᱚᱱᱟ ᱫᱨᱳᱯᱚᱫᱤ ᱢᱩᱨᱢᱩ ᱢᱮᱰᱟᱢ ᱫᱚ ᱦᱩᱫᱟᱹ ᱨᱮ ᱫᱩᱲᱩᱵ ᱞᱮᱱᱠᱷᱟᱱ ᱜᱮ ᱟᱹᱰᱤ ᱜᱟᱱ ᱟᱹᱫᱤᱢ ᱠᱚᱣᱟᱜ ᱢᱮᱱ ᱜᱟᱱᱚᱜᱼᱟ ᱡᱮ ᱟᱹᱰᱤ ᱜᱟᱱ ᱟᱠᱚ ᱞᱟᱵᱷ ᱠᱚ ᱧᱟᱢ ᱫᱟᱲᱮᱭᱟᱜᱼᱟ᱾ ᱠᱷᱟᱥ ᱠᱟᱨᱛᱮ ᱱᱤᱛᱚᱜ ᱡᱩᱫᱤ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ NDA ᱯᱟᱥᱴᱟ ᱠᱷᱚᱱᱟᱜ ᱫᱨᱳᱯᱚᱫᱤ ᱢᱩᱨᱢᱩᱣᱟᱜ ᱧᱩᱛᱩᱢ ᱡᱚᱠᱷᱚᱱ ᱩᱪᱷᱟᱹᱱ ᱟᱠᱟᱱᱟ, ᱛᱚ ᱱᱚᱣᱟ ᱢᱩᱫᱽᱨᱮ ᱧᱮᱞᱚᱜ ᱠᱟᱱᱟ ᱡᱮ ᱟᱹᱰᱤ ᱜᱟᱱ ᱡᱟᱦᱟᱸ ᱛᱤᱱᱟᱹᱜ ᱜᱮ ᱟᱹᱜᱩᱣᱟᱹᱱ ᱢᱮᱱᱟᱜ ᱟᱠᱟᱫ ᱠᱚᱣᱟ ᱥᱮ ᱵᱟᱝ, ᱟᱹᱰᱤ ᱜᱟᱱ ᱱᱚᱝᱠᱟᱱ ᱦᱚᱲ ᱢᱮᱱᱟᱜ ᱟᱠᱟᱫ ᱠᱚᱣᱟ, ᱱᱚᱣᱟ ᱠᱚ ᱤᱫᱤ ᱠᱟᱛᱮ ᱟᱠᱚ ᱵᱤᱨᱳᱫᱷ ᱠᱚ ᱥᱚᱫᱚᱨᱮᱫ ᱠᱟᱱᱟ᱾ ᱛᱚ ᱱᱚᱣᱟ ᱠᱚ ᱤᱫᱤ ᱠᱟᱛᱮ ᱜᱚᱢᱠᱮ, ᱟᱵᱮᱱ ᱩᱱᱠᱩ ᱦᱚᱲ ᱪᱮᱫ ᱞᱮᱠᱟᱱᱟᱜ ᱥᱟᱸᱫᱮᱥ ᱵᱮᱱ ᱮᱢᱟ ᱠᱚᱣᱟ, ᱡᱟᱛᱮ ᱛᱤᱦᱤᱧ ᱡᱩᱫᱤ ᱢᱮᱱ ᱜᱟᱱᱚᱜᱼᱟ ᱡᱮ ᱢᱤᱫᱴᱟᱝ ᱟᱹᱫᱤᱵᱟᱹᱥᱤ ᱦᱩᱭ ᱠᱟᱛᱮ, ᱢᱤᱫᱴᱟᱝ ᱟᱹᱫᱤᱵᱟᱹᱥᱤ, ᱢᱤᱫᱴᱟᱝ ᱛᱤᱨᱞᱟᱹ ᱦᱩᱭ ᱠᱟᱛᱮ ᱛᱤᱦᱤᱧ ᱨᱟᱥᱴᱨᱚᱯᱚᱛᱤ ᱵᱮᱱᱟᱜ ᱠᱟᱱᱟ, ᱱᱚᱣᱟ ᱨᱮ ᱟᱹᱰᱤ ᱜᱟᱱ ᱦᱚᱲ ᱠᱚ ᱟᱠᱚ ᱯᱟᱥᱴᱟ ᱠᱷᱚᱱᱟᱜ ᱵᱤᱨᱳᱫᱷ ᱠᱚ ᱥᱚᱫᱚᱨᱮᱫ ᱠᱟᱱᱟ, ᱛᱚ ᱩᱱᱠᱩ ᱞᱟᱹᱜᱤᱫ ᱛᱮ ᱟᱵᱮᱱ ᱪᱮᱫ ᱞᱮᱠᱟᱱᱟᱜ ᱥᱟᱸᱫᱮᱥ ᱵᱮᱱ ᱪᱟᱞᱟ? ᱟᱨᱮ, ᱱᱩᱠᱩ ᱢᱟᱹᱱᱢᱤ ᱫᱚ, ᱱᱩᱠᱩ ᱦᱚᱲ ᱦᱚᱯᱚᱱ ᱫᱚ ᱚᱠᱚᱭ ᱵᱩᱡᱷᱟᱹᱣ ᱠᱚᱣᱟ? ᱟᱹᱞᱤᱧ ᱫᱚ ᱱᱚᱣᱟ ᱴᱨᱟᱭᱤᱵᱽ ᱴᱤᱵᱷᱤ ᱦᱚᱛᱮ ᱛᱮ, ᱱᱚᱣᱟ ᱢᱟᱫᱽᱫᱷᱚᱢ ᱛᱮ ᱱᱚᱣᱟ ᱞᱤᱧ ᱱᱮᱦᱚᱨ ᱵᱤᱱᱛᱤ ᱟᱠᱚ ᱠᱟᱱᱟ ᱟᱨ ᱱᱚᱣᱟ ᱵᱩᱡᱷᱟᱹᱣ ᱫᱤᱥ ᱦᱩᱫᱤᱥ ᱞᱤᱧ ᱮᱢᱟ ᱠᱚ ᱠᱟᱱᱟ᱾ ᱟᱨᱮ, ᱟᱵᱚᱣᱟᱜ ᱱᱩᱱᱟᱹᱜ ᱫᱤᱱ ᱢᱟᱲᱟᱝ ᱱᱟ, ᱩᱱᱟᱹᱜ ᱨᱤᱡᱟᱨᱵᱷ ᱥᱤᱴ, ᱚᱱᱮᱧ ᱞᱟᱹᱭ ᱠᱮᱫ ᱞᱮᱠᱟ ᱡᱮ ᱯᱟᱨᱞᱟᱢᱮᱱᱴ ᱨᱮ 47 ᱟᱹᱫᱤᱵᱟᱹᱥᱤ MP ᱢᱮᱱᱟᱜ ᱠᱚᱣᱟ, ᱢᱮᱢᱵᱟᱨ ᱚᱯᱷ ᱯᱟᱨᱞᱟᱢᱮᱱᱴ, ᱥᱟᱝᱥᱚᱫ ᱢᱮᱱᱟᱜ ᱠᱚᱣᱟ, ᱟᱨ ᱟᱞᱟᱜᱽ ᱟᱞᱟᱜᱽ ᱡᱩᱫᱟᱹ ᱡᱩᱫᱟᱹ ᱯᱚᱱᱚᱛ ᱨᱮ ᱱᱚᱣᱟ 400 ᱠᱷᱚᱱ ᱡᱟᱹᱥᱛᱤ MLA, ᱟᱹᱫᱤᱵᱟᱹᱥᱤ MLA ᱢᱮᱱᱟᱜ ᱠᱚᱣᱟ᱾ ᱚᱠᱟ ᱮᱥᱮᱢᱵᱞᱤ ᱨᱮᱦᱚᱸ, ᱚᱠᱟ ᱥᱴᱮᱴ ᱨᱮ ᱮᱥᱮᱢᱵᱞᱤ ᱨᱮᱦᱚᱸ ᱛᱮᱦᱮᱧ ᱟᱹᱫᱤᱵᱟᱹᱥᱤ ᱤᱥᱩ ᱤᱫᱤ ᱠᱟᱛᱮ, ᱟᱹᱫᱤᱵᱟᱹᱥᱤᱭᱟᱜ ᱡᱟᱦᱟᱸ ᱦᱩᱭᱩᱜ ᱠᱟᱱᱟ, ᱵᱤᱥᱛᱷᱟᱯᱚᱱ ᱦᱩᱭᱩᱜ ᱠᱟᱱᱟ, ᱰᱤᱥᱯᱞᱮᱥᱢᱮᱱᱴ ᱦᱩᱭᱩᱜ ᱠᱟᱱᱟ, ᱡᱚᱞ ᱡᱚᱝᱜᱚᱞ ᱡᱚᱢᱤᱱ ᱠᱷᱚᱱ ᱠᱚ ᱩᱪᱪᱷᱮᱫᱮᱫ ᱠᱚᱣᱟ, ᱟᱨ ᱩᱱᱠᱩ ᱪᱮᱛᱟᱱ ᱨᱮ ᱠᱚᱪᱞᱚᱝ ᱦᱩᱭᱩᱜ ᱠᱟᱱᱟ, ᱨᱚᱰᱚᱡ ᱦᱩᱭᱩᱜ ᱠᱟᱱᱟ, ᱨᱮᱨᱮᱡ ᱠᱟᱱᱟ ᱠᱚ, ᱜᱚᱜᱚᱡ ᱠᱟᱱᱟ ᱠᱚ, ᱱᱚᱣᱟ ᱵᱟᱨᱮ ᱛᱮᱦᱚᱸ ᱮᱥᱮᱢᱵᱞᱤ ᱠᱚᱨᱮ ᱦᱚᱸ ᱟᱹᱫᱤᱵᱟᱹᱥᱤ ᱢᱤᱫ ᱡᱩᱢᱤᱫ ᱵᱟᱹᱱᱩᱜ ᱠᱚᱣᱟ, ᱮᱢᱮᱞᱮ ᱠᱚ ᱵᱟᱹᱱᱩᱜ ᱠᱚᱣᱟ᱾ ᱯᱟᱨᱞᱟᱢᱮᱱᱴ ᱨᱮᱦᱚᱸ ᱢᱤᱫ ᱡᱩᱢᱤᱫ ᱠᱟᱛᱮ ᱱᱩᱠᱩ ᱫᱚ ᱡᱟᱹᱛᱤ ᱧᱩᱛᱩᱢ ᱛᱮ ᱨᱤᱡᱟᱨᱵᱷᱮᱥᱚᱱ ᱧᱟᱢ ᱟᱠᱟᱱᱟ, ᱱᱩᱠᱩ ᱫᱚ ᱡᱟᱹᱛᱤ ᱢᱮᱱᱛᱮ ᱢᱤᱫᱴᱟᱝ ᱫᱚᱨᱚᱫ ᱫᱚᱨᱠᱟᱨ ᱠᱟᱱᱟ, ᱩᱭᱦᱟᱹᱨ ᱫᱚᱨᱠᱟᱨ ᱠᱟᱱᱟ, ᱢᱮᱱᱠᱷᱟᱱ ᱱᱩᱠᱩ ᱫᱚ ᱯᱟᱨᱴᱤ ᱧᱩᱛᱩᱢ ᱛᱮᱠᱚ ᱦᱟᱹᱴᱤᱧ ᱟᱠᱟᱱᱟ᱾ ᱟᱹᱰᱤ ᱫᱩᱠᱤᱧ ᱵᱩᱡᱷᱟᱹᱣᱟ᱾ ᱟᱞᱮ 8 ᱛᱟᱹᱨᱤᱠᱷ ᱦᱤᱞᱳᱜ ᱠᱳᱞᱠᱟᱛᱟ ᱯᱨᱮᱥ ᱠᱞᱟᱵᱽ ᱨᱮ ᱢᱟᱱᱚᱛᱟᱱ ᱯᱨᱤᱛᱷᱤᱵᱤ ᱢᱟᱹᱡᱷᱤ ᱟᱨ ᱳᱭᱮᱥᱴ ᱵᱮᱝᱜᱟᱞ ᱮᱥᱮᱠᱟ ᱡᱮᱱᱟᱨᱮᱞ ᱥᱮᱠᱨᱮᱴᱟᱨᱤ ᱰᱟᱠᱛᱟᱨ ᱥᱩᱵᱳᱫᱷ ᱦᱟᱸᱥᱫᱟ, ᱟᱨᱚ ᱫᱚᱨᱵᱟᱨ ᱨᱤᱱ ᱥᱴᱮᱴ ᱯᱨᱮᱥᱤᱰᱮᱱᱴ ᱚᱡᱤᱛ ᱠᱩᱢᱟᱨ ᱥᱚᱨᱮᱱ ᱟᱨ ᱡᱚᱜᱽᱫᱤᱥ ᱢᱟᱱᱮ ᱥᱤᱝ ᱢᱩᱱᱰᱟ ᱟᱨ ᱚᱱᱠᱟᱜᱮ ᱟᱭᱢᱟ ᱱᱚᱰᱮ ᱠᱚ ᱛᱟᱦᱮᱸ ᱠᱟᱱᱟ᱾ ᱱᱚᱰᱮ ᱪᱮᱫ ᱠᱚ ᱢᱮᱱ, ᱵᱤᱵᱷᱤᱥᱚᱱ ᱥᱚᱨᱮᱱ ᱯᱩᱨᱩᱞᱤᱭᱟᱹ, ᱮᱵᱚᱝ ᱚᱱᱠᱟᱜᱮ ᱟᱭᱢᱟ ᱱᱚᱰᱮ ᱥᱟᱯᱲᱟᱣ ᱦᱚᱲ ᱠᱚ ᱛᱟᱦᱮᱸ ᱠᱟᱱᱟ᱾ ᱢᱮᱱᱠᱷᱟᱱ ᱱᱚᱰᱮ ᱟᱞᱮ ᱞᱮ ᱟᱹᱯᱤᱞ ᱮᱫᱟ, ᱟᱨ ᱤᱱᱟᱹ ᱦᱤᱞᱳᱜ ᱜᱮ ᱱᱚᱣᱟ ᱴᱤᱮᱢᱥᱤ ᱨᱤᱱ ᱵᱟᱨᱭᱟ ᱢᱚᱱᱛᱨᱤ, ᱳᱭᱮᱥᱴ ᱵᱮᱝᱜᱟᱞ, ᱱᱚᱣᱟ ᱯᱚᱥᱪᱤᱢ ᱵᱚᱝᱜᱚ ᱥᱚᱨᱠᱟᱨ ᱢᱚᱢᱚᱛᱟ ᱵᱮᱱᱟᱨᱡᱤᱭᱟᱜ ᱱᱮᱛᱨᱤᱛᱵ ᱨᱤᱱ, ᱟᱞᱮ ᱚᱸᱰᱮ ᱞᱮ ᱟᱹᱯᱤᱞ ᱠᱟᱱᱟ᱾ ᱟᱨ ᱱᱚᱰᱮ ᱫᱚ ᱩᱱᱠᱤᱱ ᱵᱟᱨᱭᱟ ᱢᱟᱱᱮ ᱢᱚᱱᱛᱨᱤ, ᱢᱤᱫᱴᱮᱡ ᱫᱚ ᱵᱤᱨᱵᱟᱦᱟ ᱦᱟᱸᱥᱫᱟ, ᱩᱱᱤ ᱫᱚᱭ ᱮᱴᱟᱜ ᱨᱚᱠᱚᱢᱮ ᱢᱮᱱ ᱠᱮᱫᱟ᱾ ᱮᱲᱮ ᱩᱱᱤ ᱫᱚ ᱱᱚᱣᱟ ᱢᱮᱱ ᱫᱚᱨᱠᱟᱨ, ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱛᱮ ᱩᱱᱤ ᱠᱩᱞᱤᱭᱮ ᱫᱚᱨᱠᱟᱨ ᱠᱟᱱᱟ᱾ ᱤᱧ ᱵᱤᱥᱮᱥ ᱠᱟᱛᱮ ᱴᱨᱟᱭᱤᱵᱽ ᱴᱤᱵᱷᱤᱧ ᱱᱮᱦᱚᱨᱮ ᱠᱟᱱᱟ, ᱩᱱᱤ ᱱᱚᱣᱟ ᱵᱷᱳᱴ ᱢᱟᱲᱟᱝ ᱨᱮ ᱜᱟᱯᱟ ᱢᱮᱭᱟᱝ ᱛᱮᱦᱮᱧ ᱜᱟᱯᱟ ᱨᱮ ᱩᱱᱤ ᱚᱱᱟ ᱦᱚᱦᱚᱣᱟᱭ ᱢᱟ ᱟᱨ ᱩᱱᱤ ᱠᱩᱞᱤᱭᱮ ᱢᱟ ᱡᱮ ᱟᱢ ᱦᱚᱸ ᱥᱟᱱᱛᱟᱲ ᱵᱤᱨᱳᱫᱷ ᱨᱤᱱ ᱛᱤᱨᱞᱟᱹ ᱦᱚᱯᱚᱱ ᱠᱟᱱᱟᱢ, ᱥᱟᱱᱛᱟᱲ ᱠᱟᱱᱟᱢ ᱵᱤᱨᱵᱟᱦᱟ ᱦᱟᱸᱥᱫᱟ, ᱟᱢ ᱦᱚᱸᱛᱚ ᱟᱢᱨᱤᱱ ᱟᱭᱳ ᱵᱟᱵᱟ, ᱟᱡᱨᱤᱱ ᱱᱚᱨᱮᱱ ᱦᱟᱸᱥᱫᱟ ᱫᱚ ᱡᱷᱟᱲᱠᱷᱚᱸᱰ ᱦᱩᱞᱜᱟᱹᱨᱤᱭᱟᱹ, ᱡᱷᱟᱲᱠᱷᱚᱸᱰ ᱯᱟᱨᱴᱤ ᱨᱤᱱ ᱮᱢᱮᱞᱮ ᱛᱟᱦᱮᱸᱭᱟᱭ᱾ ᱟᱡ ᱟᱭᱳ ᱦᱚᱸ ᱪᱩᱱᱤᱵᱟᱞᱟ ᱦᱟᱸᱥᱫᱟ, ᱡᱷᱟᱲᱜᱨᱟᱢ ᱮᱨᱤᱭᱟ ᱠᱷᱚᱡᱟᱜ ᱩᱱᱤ ᱦᱚᱸ ᱮᱢᱮᱞᱮ ᱛᱟᱦᱮᱸ ᱠᱟᱱᱟᱭ᱾ ᱢᱮᱱᱠᱷᱟᱱ ᱛᱮᱦᱮᱧ ᱫᱚ ᱵᱤᱨᱵᱟᱦᱟ ᱦᱟᱸᱥᱫᱟ ᱩᱱᱤᱧ ᱩᱭᱦᱟᱹᱨᱟᱭ ᱠᱟᱱᱟ ᱡᱮ ᱟᱢᱨᱤᱱ ᱟᱭᱳ ᱵᱟᱵᱟ ᱫᱚ ᱡᱷᱟᱲᱠᱷᱚᱸᱰ ᱠᱟᱱᱟ ᱠᱤᱱ, ᱡᱷᱟᱲᱠᱷᱚᱸᱰᱤ ᱠᱟᱱᱟ ᱠᱤᱱ, ᱟᱨ ᱡᱷᱟᱲᱠᱷᱚᱸᱰ ᱯᱟᱨᱴᱤ ᱠᱷᱚᱱ ᱠᱤᱱ ᱮᱢᱮᱞᱮ ᱞᱮᱱᱟ᱾ ᱡᱷᱟᱲᱠᱷᱚᱸᱰ ᱯᱚᱱᱚᱛ ᱨᱮᱭᱟᱜ ᱠᱤᱱ ᱫᱟᱹᱵᱤ ᱟᱠᱟᱫᱼᱟ, ᱵᱤᱫᱷᱟᱱ ᱥᱚᱵᱷᱟ ᱨᱮᱠᱤᱱ ᱜᱟᱨᱡᱟᱣ ᱟᱠᱟᱱᱟ᱾ ᱢᱮᱱᱠᱷᱟᱱ ᱩᱱᱤ ᱨᱮᱱ ᱦᱚᱯᱚᱱ ᱮᱨᱟ ᱵᱤᱨᱵᱟᱦᱟ ᱦᱟᱸᱥᱫᱟ ᱛᱮᱦᱮᱧ ᱢᱚᱱᱛᱨᱤ ᱵᱮᱱᱟᱣ ᱟᱠᱟᱱᱟᱭ ᱴᱤᱮᱢᱥᱤ ᱢᱚᱢᱚᱛᱟ ᱵᱮᱱᱟᱨᱡᱤ ᱥᱚᱨᱠᱟᱨ ᱨᱮ᱾ ᱛᱮᱦᱮᱧ ᱵᱤᱨᱵᱟᱦᱟ ᱫᱚᱭ ᱢᱮᱢᱮᱱ ᱠᱟᱱᱟ ᱠᱤ ᱫᱨᱳᱯᱚᱫᱤ ᱢᱩᱨᱢᱩ ᱫᱚ ᱩᱱᱤ ᱫᱚ ᱠᱟᱬᱟ ᱯᱚᱛᱟᱢ ᱠᱟᱱᱟᱭ, ᱩᱱᱤ ᱫᱚᱠᱚ ᱤᱭᱩᱡᱮ ᱠᱟᱱᱟ, ᱩᱱᱤ ᱫᱚᱠᱚ ᱰᱷᱟᱞᱮ ᱠᱟᱱᱟ᱾ ᱟᱨ ᱩᱱᱤ ᱦᱚᱛᱮᱛᱮ ᱟᱵᱚ ᱟᱹᱫᱤᱵᱟᱹᱥᱤᱭᱟᱜ ᱫᱚ ᱪᱮᱫ ᱦᱚᱸ ᱯᱷᱟᱭᱫᱟ ᱵᱟᱝ ᱦᱩᱭᱩᱜ ᱞᱟᱹᱜᱤᱫ᱾ ᱟᱨ ᱪᱮᱫ ᱪᱮᱫ ᱠᱚ ᱮᱢᱟᱱ ᱟᱹᱰᱤ ᱠᱤᱪᱷᱩ, ᱢᱟᱱᱮ, ᱱᱩᱠᱩ ᱫᱚ ᱵᱟᱝ ᱥᱟᱦᱟᱣ ᱟᱠᱚ ᱠᱟᱱᱟ, ᱚᱱᱮ ᱮᱛᱠᱟ ᱮᱨᱟᱫ ᱠᱚ ᱞᱮᱠᱟ᱾ ᱟᱫᱚ ᱯᱟᱨᱴᱤ ᱛᱮᱫᱚ ᱪᱮᱫᱟᱜ ᱯᱮ ᱧᱮᱞᱮ ᱠᱟᱱᱟ? ᱤᱧ ᱫᱚ ᱵᱤᱨᱵᱟᱦᱟ ᱦᱟᱸᱥᱫᱟᱧ ᱢᱮᱛᱟᱭ ᱠᱟᱱᱟ, ᱩᱱᱤ ᱪᱮᱛᱟᱱ ᱨᱮ ᱟᱹᱰᱤ ᱫᱟᱭᱟ ᱫᱩᱞᱟᱹᱲ ᱢᱮᱱᱟᱜᱼᱟ, ᱟᱹᱰᱤ ᱟᱥᱤᱥ ᱢᱮᱱᱟᱜᱼᱟ, ᱟᱹᱰᱤ ᱟᱥᱤᱨᱵᱟᱫᱽ ᱢᱮᱱᱟᱜᱼᱟ, ᱟᱹᱰᱤ ᱟᱞᱮ ᱫᱚᱞᱮ ᱥᱩᱨ ᱥᱩᱯᱩᱨ ᱥᱟᱹᱜᱟᱹᱭ ᱢᱮᱱᱟᱜ ᱟᱠᱟᱫᱟ᱾ ᱟᱞᱮ ᱫᱚ ᱦᱚᱯᱚᱱ ᱵᱟᱵᱟ ᱞᱮᱠᱟ ᱥᱟᱹᱜᱟᱹᱭ, ᱟᱡ ᱫᱚ ᱦᱚᱯᱚᱱ ᱮᱨᱟ ᱞᱮᱠᱟ ᱥᱟᱹᱜᱟᱹᱭ ᱢᱮᱱᱟᱜᱼᱟ᱾ ᱢᱮᱱᱠᱷᱟᱱ ᱩᱱᱤ ᱱᱚᱝᱠᱟᱭ ᱨᱚᱲᱟ, ᱱᱚᱣᱟ ᱤᱧᱟᱹᱜ ᱯᱟᱹᱛᱭᱟᱹᱣ ᱵᱟᱝ ᱛᱟᱦᱮᱸ ᱠᱟᱱᱟ᱾ ᱟᱨᱮ, ᱟᱢ ᱡᱚᱠᱷᱚᱱ ᱠᱚ ᱨᱚᱲ ᱦᱚᱪᱚ ᱠᱮᱫ ᱢᱮᱭᱟ ᱠᱟᱬᱟ ᱯᱚᱛᱟᱢ ᱞᱮᱠᱟ, ᱟᱢ ᱫᱚ ᱢᱤᱫᱴᱟᱝ ᱡᱟᱹᱛᱤ ᱨᱮᱱ ᱨᱟᱥᱴᱨᱚᱯᱚᱛᱤ ᱵᱮᱱᱟᱜ ᱠᱟᱱᱟᱭ ᱫᱨᱳᱯᱚᱫᱤ ᱢᱩᱨᱢᱩ, ᱟᱢ ᱫᱚᱢ ᱛᱷᱤᱨ ᱠᱚᱜᱼᱟ? ᱢᱮᱱᱠᱷᱟᱱ ᱱᱩᱭ ᱫᱚ ᱴᱤᱮᱢᱥᱤ ᱠᱚ ᱢᱮᱱ ᱦᱚᱪᱚ ᱠᱮᱫᱮᱭᱟ, ᱢᱚᱢᱚᱛᱟ ᱵᱮᱱᱟᱨᱡᱤ ᱢᱮᱱ ᱦᱚᱪᱚ ᱠᱮᱫᱮᱭᱟᱭ ᱡᱮ ᱢᱟ ᱞᱟᱲᱟᱣ ᱢᱮ, ᱡᱟᱛ ᱠᱮ ᱡᱟᱛ ᱠᱟᱴᱮ, ᱟᱨ ᱢᱟᱱᱮ ᱞᱳᱦᱟ ᱠᱮ ᱞᱳᱦᱟ ᱠᱟᱴᱮ, ᱯᱟᱛᱷᱚᱨ ᱠᱮ ᱯᱟᱛᱷᱚᱨ ᱠᱟᱴᱮ, ᱟᱨ ᱡᱟᱛ ᱠᱮ ᱡᱟᱛ ᱠᱟᱴᱮ᱾ ᱟᱢ ᱫᱚ ᱡᱟᱹᱛ ᱡᱟᱹᱛ ᱪᱮᱫᱟᱜ ᱮᱢ ᱞᱟᱹᱲᱦᱟᱹᱭ ᱠᱟᱱᱟ ᱟᱢ? ᱚᱱᱟ ᱠᱩᱞᱤ ᱫᱚᱨᱠᱟᱨ ᱠᱟᱱᱟ᱾ ᱮᱠᱟᱞ᱾ ᱡᱮ ᱟᱢ ᱪᱮᱫᱟᱜ ᱪᱮᱫ ᱵᱟᱝ ᱥᱟᱦᱟᱣᱟᱫ ᱢᱮᱭᱟ? ᱩᱱᱤ ᱵᱤᱡᱮᱯᱤ ᱠᱷᱚᱱ ᱩᱱᱤ ᱦᱚᱸ ᱮᱢᱮᱞᱮ ᱛᱟᱦᱮᱸ ᱠᱟᱱᱟᱭ᱾ ᱟᱡ ᱛᱮᱦᱮᱧ ᱴᱤᱮᱢᱥᱤ ᱠᱷᱚᱱ ᱮᱢᱮᱞᱮ, ᱴᱤᱮᱢᱥᱤ ᱥᱚᱨᱠᱟᱨ ᱨᱮᱱ ᱢᱚᱱᱛᱨᱤ᱾ ᱛᱮᱦᱮᱧ ᱫᱨᱳᱯᱚᱫᱤ ᱢᱩᱨᱢᱩ ᱩᱲᱤᱥᱥᱟ ᱨᱮ ᱵᱤᱡᱮᱯᱤ ᱠᱷᱚᱱ ᱮᱢᱮᱞᱮ, ᱵᱤᱡᱮᱯᱤ ᱢᱚᱱᱛᱨᱤ ᱢᱚᱱᱰᱚᱞ ᱨᱮ ᱢᱚᱱᱛᱨᱤ᱾ ᱛᱮᱦᱮᱧ ᱡᱷᱟᱲᱠᱷᱚᱸᱰ ᱨᱮ ᱩᱱᱤ ᱢᱟᱱᱮ ᱜᱚᱵᱷᱚᱨᱱᱚᱨ ᱮ ᱵᱮᱱᱟᱣ ᱮᱱᱟ᱾ ᱱᱚᱣᱟ ᱫᱚ ᱠᱚᱱᱥᱴᱤᱴᱤᱭᱩᱥᱚᱱᱟᱞ ᱯᱚᱫᱽ ᱠᱟᱱᱟ, ᱱᱚᱣᱟ ᱫᱚ ᱢᱚᱱᱛᱨᱤ ᱠᱷᱚᱱ ᱦᱚᱸ ᱢᱟᱨᱟᱝ ᱯᱚᱫᱽ ᱠᱟᱱᱟ, ᱱᱚᱣᱟ ᱫᱚ ᱯᱨᱚᱫᱷᱟᱱ ᱢᱚᱱᱛᱨᱤ ᱠᱷᱚᱱ ᱦᱚᱸ ᱢᱟᱨᱟᱝ ᱯᱚᱫᱽ ᱠᱟᱱᱟ᱾ ᱱᱚᱣᱟ ᱯᱚᱫᱽ ᱫᱚ ᱪᱮᱫᱟᱜ ᱮᱢ ᱦᱤᱥᱟᱹ ᱥᱩᱭᱟᱹᱜ ᱠᱟᱱᱟ? ᱪᱮᱫᱟᱜ ᱥᱤᱠᱤᱲᱮᱫ ᱢᱮᱭᱟ? ᱪᱮᱫᱟᱜ ᱱᱚᱣᱟ ᱫᱚ ᱵᱟᱢ ᱥᱟᱦᱟᱣᱮᱜᱼᱟ? ᱪᱮᱫᱟᱜ ᱱᱚᱣᱟ ᱫᱚᱢ ᱚᱠᱛᱟᱭᱮᱜᱼᱟ ᱟᱢ ᱫᱚ? ᱱᱚᱣᱟ ᱫᱚ ᱵᱟᱲᱟᱭ ᱫᱚᱨᱠᱟᱨ ᱠᱟᱱᱟ᱾ ᱱᱩᱭ ᱫᱚ ᱯᱨᱚᱫᱷᱟᱱ ᱢᱚᱱᱛᱨᱤ ᱯᱚᱫᱽ ᱫᱚᱭ ᱵᱟᱝ ᱠᱟᱱᱟ, ᱚᱱᱟ ᱠᱷᱚᱱ ᱢᱟᱨᱟᱝ ᱯᱚᱫᱽ ᱠᱟᱱᱟ ᱨᱟᱥᱴᱨᱚᱯᱚᱛᱤ ᱯᱚᱫᱽ᱾ ᱠᱚᱱᱥᱴᱤᱴᱤᱭᱩᱥᱚᱱᱟᱞ ᱠᱟᱱᱟ, ᱥᱚᱝᱵᱤᱫᱷᱟᱱ ᱨᱮᱭᱟᱜ ᱢᱟᱹᱱ ᱢᱚᱨᱭᱟᱫᱟ ᱨᱮᱭᱟᱜ ᱯᱚᱫᱽ ᱠᱟᱱᱟ᱾ ᱚᱠᱚᱭ ᱪᱮᱫ ᱠᱚ ᱮᱢᱟᱫ ᱵᱚᱱᱟ? ᱛᱮᱦᱮᱧ ᱡᱟᱹᱛᱤ, ᱛᱮᱦᱮᱧ ᱯᱟᱨᱴᱤ ᱯᱟᱨᱴᱤ ᱛᱮ ᱪᱮᱫᱟᱜ ᱯᱮ ᱞᱟᱹᱲᱦᱟᱹᱭ ᱠᱟᱱᱟ? ᱟᱞᱮ ᱫᱚ ᱟᱹᱫᱤᱵᱟᱹᱥᱤ ᱢᱤᱫᱚᱜ ᱯᱮ, ᱟᱹᱫᱤᱵᱟᱹᱥᱤ ᱡᱩᱢᱤᱫᱚᱜ ᱯᱮ, ᱟᱞᱮ ᱫᱚ ᱱᱚᱣᱟ ᱞᱮ ᱢᱮᱢᱮᱱ ᱠᱟᱱᱟ᱾ ᱟᱨ ᱱᱚᱣᱟ ᱨᱮ ᱵᱟᱵᱚ ᱢᱤᱫᱚᱜᱼᱟ᱾ ᱫᱷᱚᱨᱚᱢ ᱤᱫᱤ ᱠᱟᱛᱮ ᱮᱯᱮᱨᱦᱮᱸᱰᱮ ᱢᱮᱱᱟᱜᱼᱟ, ᱢᱟᱹᱡᱷᱤ ᱯᱟᱨᱜᱟᱱᱟ ᱨᱮ ᱦᱟᱹᱴᱤᱧ ᱦᱟᱯᱟᱴᱤᱧ ᱟᱠᱟᱱᱟ ᱯᱮ, ᱮᱢᱮᱞᱮ ᱮᱢᱯᱤ ᱵᱟᱯᱮ ᱯᱚᱴᱟᱣ ᱠᱟᱱᱟ, ᱯᱟᱨᱴᱤ ᱞᱟᱹᱴᱤ ᱯᱮ ᱱᱮᱭᱟᱣ ᱠᱷᱟᱹᱯᱟᱹᱨᱤᱭᱚᱜ ᱠᱟᱱᱟ᱾ ᱢᱮᱱᱠᱷᱟᱱ ᱛᱮᱦᱮᱧ ᱫᱨᱳᱯᱚᱫᱤ ᱢᱩᱨᱢᱩ ᱛᱮᱦᱮᱧ ᱨᱟᱥᱴᱨᱚᱯᱚᱛᱤ ᱯᱚᱫᱽ ᱠᱟᱱᱟ, ᱱᱚᱣᱟ ᱫᱚ ᱯᱨᱚᱫᱷᱟᱱ ᱢᱚᱱᱛᱨᱤᱭᱟᱜ ᱯᱚᱫᱽ ᱠᱷᱚᱱ ᱦᱚᱸ ᱢᱟᱨᱟᱝ ᱯᱚᱫᱽ ᱠᱟᱱᱟ᱾ ᱱᱩᱭ ᱫᱚ ᱤᱱᱰᱤᱭᱟ ᱨᱤᱱ ᱯᱷᱟᱨᱥᱴ ᱥᱤᱴᱤᱡᱮᱱ ᱚᱯᱷ ᱤᱱᱰᱤᱭᱟ᱾ ᱵᱷᱟᱨᱚᱛ ᱨᱮᱱ ᱯᱨᱚᱛᱷᱚᱢ ᱱᱟᱜᱚᱨᱤᱠ ᱠᱚ ᱪᱟᱞᱟᱜ ᱠᱟᱱᱟ᱾ ᱱᱚᱣᱟ ᱫᱚ ᱯᱟᱨᱴᱤ ᱛᱮᱫᱚ ᱪᱮᱫᱟᱜ ᱯᱮ ᱥᱤᱠᱲᱟᱭ ᱠᱟᱱᱟ? ᱯᱟᱨᱴᱤ ᱨᱮᱭᱟᱜ ᱪᱚᱥᱢᱟ ᱛᱮ ᱪᱮᱫᱟᱜ ᱯᱮ ᱧᱮᱞᱮ ᱠᱟᱱᱟ? ᱟᱹᱫᱤᱵᱟᱹᱥᱤᱭᱟᱜ ᱢᱮᱫ ᱛᱮ ᱵᱮᱸᱜᱮᱫ ᱮ ᱯᱮ, ᱡᱮ ᱚᱱᱛᱚᱨ ᱟᱛᱢᱟ ᱛᱮ ᱩᱭᱦᱟᱹᱨ ᱮ ᱯᱮ᱾ ᱚᱱᱟᱛᱮ ᱤᱧ ᱫᱩᱨᱜᱟ ᱦᱟᱸᱥᱫᱟ, ᱡᱟᱦᱟᱸᱭ ᱴᱤᱮᱢᱥᱤ ᱨᱮᱱ ᱵᱟᱝᱜᱟᱞ ᱨᱮᱱ ᱯᱚᱥᱪᱤᱢ ᱵᱚᱝᱜᱚ ᱢᱚᱱᱛᱨᱤ, ᱟᱨᱚ ᱚᱠᱚᱭ ᱟᱹᱫᱤᱵᱟᱹᱥᱤ ᱢᱚᱱᱛᱨᱤ, ᱱᱚᱣᱟ ᱠᱚ ᱡᱩᱫᱤ ᱵᱟᱯᱮ ᱥᱚᱡᱷᱮᱭᱟ, ᱛᱟᱦᱞᱮ ᱤᱧ ᱫᱚ ᱱᱚᱣᱟ ᱜᱤᱧ ᱢᱮᱢᱮᱱᱟ ᱡᱮ ᱱᱚᱣᱟ ᱵᱷᱳᱴ ᱨᱮ ᱫᱟᱲᱮᱜ ᱜᱮᱭᱟᱭ᱾ ᱛᱚ ᱡᱟᱦᱟᱸᱭ ᱠᱚ ᱱᱚᱜᱼᱚ ᱱᱚᱝᱠᱟ ᱟᱵᱚ ᱟᱹᱫᱤᱵᱟᱹᱥᱤ ᱦᱩᱭ ᱠᱟᱛᱮ ᱟᱹᱫᱤᱵᱟᱹᱥᱤᱭᱟᱜ ᱵᱟᱹᱭᱨᱤ ᱢᱮᱫ ᱠᱚ ᱨᱩᱠᱩᱲᱚᱜ ᱠᱟᱱᱟ ᱟᱨ ᱱᱩᱠᱩ ᱵᱟᱠᱚ ᱥᱟᱦᱟᱣ ᱫᱟᱲᱮᱭᱟᱜ ᱠᱟᱱᱟ, ᱱᱚᱝᱠᱟᱱ ᱠᱚᱫᱚ ᱥᱳᱥᱟᱞ ᱵᱟᱭᱠᱚᱴ ᱫᱚᱨᱠᱟᱨ ᱠᱟᱱᱟ᱾ ᱟᱵᱚᱣᱟᱜ ᱡᱟᱹᱛᱤ ᱨᱟᱡᱽᱱᱤᱛᱤ ᱫᱚ ᱴᱮᱢᱯᱳᱨᱟᱨᱤ ᱠᱟᱱᱟ, ᱱᱚᱣᱟ ᱫᱚ ᱤᱛᱤᱦᱟᱥ ᱫᱚ ᱵᱟᱝ ᱠᱟᱱᱟ᱾ ᱚᱠᱚᱭ ᱮᱢᱮᱞᱮ, ᱚᱠᱚᱭ ᱮᱢᱯᱤ ᱵᱮᱱᱟᱣ ᱮᱱᱟᱭ, ᱱᱚᱣᱟ ᱯᱟᱨᱢᱟᱱᱮᱱᱴ ᱫᱚ ᱵᱟᱝ ᱠᱟᱱᱟ᱾ ᱢᱮᱱᱠᱷᱟᱱ ᱫᱨᱳᱯᱚᱫᱤ ᱢᱩᱨᱢᱩ ᱫᱚ ᱨᱟᱥᱴᱨᱚᱯᱚᱛᱤ ᱞᱮᱱᱠᱷᱟᱱ ᱱᱚᱣᱟ ᱫᱚ ᱱᱟᱜᱟᱢ ᱨᱮ ᱚᱞᱚᱜᱼᱟ ᱟᱨ ᱟᱜᱟᱢ ᱨᱮ ᱨᱚᱲᱚᱜᱼᱟ᱾ ᱱᱟᱜᱟᱢ ᱨᱮ ᱚᱞᱚᱜᱼᱟ ᱟᱨ ᱟᱜᱟᱢ ᱨᱮ ᱨᱚᱲᱚᱜᱼᱟ᱾ ᱟᱜᱟᱢ ᱨᱮᱱ ᱜᱤᱫᱽᱨᱟᱹ ᱠᱚ ᱯᱤᱲᱦᱤ ᱫᱚᱨ ᱯᱤᱲᱦᱤ ᱠᱚ ᱨᱚᱲᱟ ᱡᱮ ᱟᱞᱮ ᱡᱟᱹᱛᱤ ᱵᱤᱨᱳᱫᱷ ᱨᱮᱱ ᱥᱟᱱᱛᱟᱲ ᱛᱤᱨᱞᱟᱹ ᱦᱚᱯᱚᱱ ᱮᱨᱟ ᱫᱨᱳᱯᱚᱫᱤ ᱢᱩᱨᱢᱩ ᱵᱷᱟᱨᱚᱛ ᱨᱮᱭᱟᱜ ᱤᱛᱤᱦᱟᱥ ᱨᱮ ᱢᱤᱫᱴᱟᱝ ᱚᱱᱟ ᱯᱚᱫ ᱨᱮ ᱪᱟᱞᱟᱣ ᱞᱮᱱᱟᱭ᱾ ᱛᱮᱦᱮᱧ ᱡᱟᱦᱟᱸᱭ ᱠᱚ ᱨᱚᱲ ᱦᱤᱱᱚᱥᱛᱟᱭᱮᱫ ᱵᱚᱱᱟ, ᱦᱟᱺᱰᱤ ᱟᱹᱠᱷᱨᱤᱧ ᱠᱟᱱᱟ ᱠᱚ ᱥᱟᱱᱛᱟᱲ, ᱮᱱᱮᱡ ᱥᱮᱨᱮᱧ ᱡᱚᱝ ᱠᱟᱱᱟ ᱠᱚ, ᱦᱟᱺᱰᱤ ᱯᱟᱹᱣᱨᱟᱹ ᱠᱚ ᱵᱩᱞ ᱛᱮᱣᱮᱞᱚᱜ ᱠᱟᱱᱟ, ᱥᱤᱢ ᱯᱟᱲᱟ ᱨᱮᱠᱚ ᱥᱤᱢ ᱠᱚ ᱛᱩᱯᱩᱫ ᱠᱟᱱᱟ, ᱯᱷᱩᱴᱵᱚᱞ ᱴᱟᱺᱰᱤ ᱠᱚ ᱮᱱᱮᱡ ᱡᱚᱝ ᱠᱟᱱᱟ, ᱯᱟᱲᱟ ᱯᱟᱛᱟ ᱠᱚ ᱪᱟᱞᱟᱜ ᱠᱟᱱᱟ, ᱚᱠᱟ ᱯᱟᱴᱟᱵᱤᱸᱫᱷᱟᱹ, ᱚᱠᱟ ᱥᱤᱧ ᱧᱤᱫᱟᱹ, ᱚᱠᱟᱨᱮ ᱦᱟᱺᱰᱤ ᱠᱚᱠᱚ ᱟᱹᱠᱷᱨᱤᱧ ᱠᱟᱱᱟ, ᱚᱠᱟᱨᱮ ᱨᱮᱡᱟ ᱠᱩᱞᱤ ᱠᱚ ᱠᱟᱹᱢᱤ ᱠᱟᱱᱟ, ᱱᱩᱱᱟᱹᱜ ᱟᱵᱚ ᱱᱤᱫᱷᱟᱹᱱ ᱠᱚ ᱢᱚᱱᱮᱭᱮᱫ ᱵᱚᱱᱟ᱾ ᱛᱮᱦᱮᱧ ᱚᱱᱟ ᱱᱤᱫᱷᱟᱹᱱ, ᱚᱱᱟ ᱦᱤᱞᱳᱜ ᱜᱮ ᱢᱟᱹᱱ ᱥᱚᱢᱢᱟᱱ ᱧᱟᱢᱚᱜᱼᱟ᱾ ᱱᱤᱫᱷᱟᱹᱱ ᱟᱠᱟᱱ ᱟᱹᱫᱤᱵᱟᱹᱥᱤ ᱚᱠᱟ ᱦᱤᱞᱳᱜ ᱫᱨᱳᱯᱚᱫᱤ ᱢᱩᱨᱢᱩ ᱨᱟᱥᱴᱨᱚᱯᱚᱛᱤ ᱟᱭ, ᱚᱱᱟ ᱦᱤᱞᱳᱜ ᱫᱚ ᱡᱚᱛᱚ ᱠᱚ ᱥᱮᱞᱩᱴ ᱟᱵᱚᱱᱟ, ᱡᱚᱛᱚ ᱦᱚᱲ ᱠᱚ ᱥᱟᱞᱟᱢ ᱟᱵᱚᱱᱟ᱾ ᱟᱨ ᱛᱮᱦᱮᱧ ᱦᱚᱸ ᱱᱮᱛᱟᱡᱤ ᱥᱩᱵᱷᱟᱥ ᱪᱚᱱᱫᱨᱚ ᱵᱳᱥ ᱡᱟᱦᱟᱸ ᱠᱟᱹᱨᱫᱷᱟᱹᱱᱤ ᱛᱟᱦᱮᱸ ᱠᱟᱱᱟ, ᱛᱮᱦᱮᱧ ᱩᱱᱤ ᱦᱚᱸ ᱯᱩᱨᱟᱹ ᱨᱟᱥᱴᱨᱚ ᱨᱮᱱ ᱠᱚ ᱡᱚᱭ ᱡᱚᱭᱠᱟᱨᱮᱜᱼᱟ ᱠᱚ᱾ ᱨᱚᱵᱤᱱᱫᱨᱚᱱᱟᱛᱷ ᱴᱷᱟᱠᱩᱨᱟᱜ ᱨᱚᱵᱤᱱᱫᱨᱚ ᱥᱚᱝᱜᱤᱛ ᱠᱚ ᱥᱮᱨᱮᱧ ᱡᱚᱝ ᱠᱟᱱᱟ, ᱟᱨ ᱨᱚᱵᱤᱱᱫᱨᱚᱱᱟᱛᱷ ᱴᱷᱟᱠᱩᱨᱟᱜ ᱚᱞᱟᱜ ᱡᱚᱱᱚᱜᱚᱱᱚ ᱢᱚᱱᱚᱭᱚᱫᱤ, ᱱᱚᱣᱟ ᱠᱚ ᱱᱮᱥᱚᱱᱟᱞ ᱮᱱᱛᱷᱚᱢ, ᱨᱟᱥᱴᱨᱚ ᱜᱟᱱ ᱢᱮᱱᱛᱮ ᱠᱚ ᱥᱮᱨᱮᱧ ᱡᱚᱝ ᱠᱟᱱᱟ, ᱜᱤᱛᱟᱧᱡᱚᱞᱤ ᱠᱚ ᱥᱮᱨᱮᱧ ᱡᱚᱝ ᱠᱟᱱᱟ᱾ ᱱᱚᱣᱟ ᱠᱚᱫᱚ ᱢᱟᱹᱱ ᱥᱚᱢᱢᱟᱱ ᱠᱟᱱᱟ᱾ ᱟᱢ ᱪᱮᱫ ᱮᱢ ᱧᱟᱢᱟ? ᱟᱢ ᱚᱠᱚᱭ ᱪᱮᱫ ᱮ ᱮᱢᱟᱢᱟ? ᱟᱵᱚ ᱫᱚ ᱢᱤᱫᱴᱮᱡ ᱡᱤᱱᱤᱥ ᱵᱚ ᱧᱟᱢᱟ, ᱢᱟᱹᱱ, ᱥᱚᱢᱢᱟᱱ, ᱤᱡᱽᱡᱚᱛ᱾ ᱟᱨ ᱡᱚᱛᱚ ᱠᱷᱚᱱᱟᱜ ᱥᱚᱨᱮᱥ ᱯᱚᱫ ᱨᱮ ᱥᱟᱱᱛᱟᱲ ᱵᱚ ᱨᱟᱥᱴᱨᱚᱯᱚᱛᱤ ᱟᱠᱟᱱᱟ᱾ ᱱᱚᱣᱟ ᱠᱷᱚᱱ ᱟᱨ ᱪᱮᱫ ᱠᱟᱱᱟ ᱞᱟᱹᱭ ᱵᱤᱱ? ᱪᱮᱫᱟᱜ ᱯᱮ ᱚᱠᱛᱟᱭᱮᱜᱼᱟ? ᱟᱹᱰᱤ ᱱᱟᱯᱟᱭ᱾ ᱪᱮᱫᱟᱜ ᱯᱮ ᱦᱤᱸᱥᱟᱹ ᱥᱩᱭᱟᱹ? ᱟᱹᱰᱤ ᱱᱟᱯᱟᱭ ᱠᱟᱛᱷᱟ ᱠᱟᱱᱟ᱾ ᱢᱮᱱ ᱜᱟᱱᱚᱜᱼᱟ, ᱡᱟᱦᱟᱸ ᱞᱮᱠᱟ ᱥᱩᱨᱮᱥ ᱥᱤᱝ ᱜᱚᱢᱠᱮ ᱡᱟᱦᱟᱸ ᱞᱮᱠᱟ ᱞᱟᱹᱭ ᱠᱮᱫᱟ, ᱢᱮᱱ ᱜᱟᱱᱚᱜᱼᱟ, ᱛᱮᱦᱮᱧ ᱡᱩᱫᱤ ᱨᱟᱥᱴᱨᱚᱯᱚᱛᱤ ᱦᱩᱫᱟᱹ ᱨᱮ ᱡᱩᱫᱤ ᱫᱨᱚᱯᱚᱫᱤ ᱢᱩᱨᱢᱩ ᱢᱮᱰᱟᱢ ᱫᱩᱲᱩᱵ ᱮᱱᱟᱭ ᱠᱷᱟᱱ, ᱮᱱᱠᱷᱟᱱ ᱡᱟᱦᱟᱸ ᱛᱤᱱᱟᱹᱜ ᱜᱮ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚᱣᱟᱜ ᱢᱟᱱ ᱟᱨᱦᱚᱸ ᱡᱟᱹᱥᱛᱤ ᱵᱟᱹᱲᱛᱤᱜᱼᱟ᱾ ᱪᱮᱫᱟᱜ ᱥᱮ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱦᱩᱫᱟᱹ ᱴᱷᱟᱶ ᱢᱮᱱᱟᱜ ᱠᱟᱫᱟ ᱟᱹᱫᱤᱵᱟᱹᱥᱤ ᱠᱚᱣᱟᱜ, ᱚᱱᱟ ᱠᱷᱚᱱ ᱦᱚᱸ ᱡᱟᱹᱥᱛᱤ ᱱᱟᱯᱟᱭ ᱴᱷᱟᱶ ᱨᱮᱠᱚ ᱥᱮᱴᱮᱨᱚᱜᱼᱟ, ᱱᱚᱝᱠᱟ ᱜᱚᱢᱠᱮᱭᱟᱜ ᱞᱟᱹᱭ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱛᱮ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱫᱨᱚᱯᱚᱫᱤ ᱢᱩᱨᱢᱩ ᱢᱮᱰᱟᱢ ᱤᱫᱤ ᱠᱟᱛᱮ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱛᱤᱦᱤᱧ ᱡᱟᱦᱟᱸ ᱞᱮᱠᱟ ᱦᱩᱫᱟᱹ ᱨᱮ ᱛᱤᱦᱤᱧ ᱟᱡ ᱥᱮᱴᱮᱨᱚᱜ ᱞᱟᱹᱜᱤᱫ, ᱟᱨ ᱱᱚᱣᱟ ᱠᱚ ᱤᱫᱤ ᱠᱟᱛᱮ ᱡᱟᱦᱟᱸ ᱛᱤᱱᱟᱹᱜ ᱜᱮ ᱫᱤᱥᱚᱢ ᱨᱮᱱ ᱟᱹᱫᱤᱵᱟᱹᱥᱤ ᱦᱚᱲ ᱢᱮᱱᱟᱜ ᱠᱟᱜ ᱠᱚᱣᱟ, ᱩᱱᱠᱩ ᱨᱟᱹᱥᱠᱟᱹ ᱠᱚ ᱥᱚᱫᱚᱨᱮᱫ ᱠᱟᱱᱟ᱾ ᱟᱨ ᱱᱚᱣᱟ ᱨᱟᱹᱥᱠᱟᱹ ᱱᱚᱣᱟ ᱞᱟᱹᱜᱤᱫ ᱠᱚ ᱥᱚᱫᱚᱨᱮᱫ ᱠᱟᱱᱟ, ᱪᱮᱫᱟᱜ ᱥᱮ ᱱᱤᱛᱚᱜ ᱫᱨᱚᱯᱚᱫᱤ ᱢᱩᱨᱢᱩ ᱡᱟᱦᱟᱸ ᱞᱮᱠᱟ ᱱᱟᱜᱟᱢ ᱚᱞ ᱞᱟᱹᱜᱤᱫ ᱛᱮ ᱥᱟᱯᱲᱟᱣ ᱦᱚᱨ ᱨᱮ ᱢᱮᱱᱟᱭ ᱠᱟᱫᱮᱭᱟ, ᱚᱱᱟ ᱞᱟᱹᱜᱤᱫ ᱛᱮ ᱱᱤᱛᱚᱜ ᱥᱟᱱᱟᱢ ᱟᱹᱫᱤᱵᱟᱹᱥᱤ ᱦᱚᱲ ᱡᱟᱦᱟᱸ ᱛᱤᱱᱟᱹᱜ ᱢᱮᱱᱟᱜ ᱠᱟᱜ ᱠᱚᱣᱟ, ᱥᱟᱱᱟᱢ ᱱᱤᱛᱚᱜ ᱨᱟᱹᱥᱠᱟᱹ ᱠᱚ ᱥᱚᱫᱚᱨ ᱮᱫᱟ᱾ ᱤᱧ ᱥᱟᱶᱛᱮ ᱱᱚᱣᱟ ᱜᱟᱞᱚᱪ ᱟᱠᱷᱲᱟ ᱨᱮ ᱤᱧ ᱥᱟᱶᱛᱮ ᱢᱮᱱᱟᱭ ᱠᱟᱫᱮᱭᱟ ᱜᱷᱟᱴᱥᱤᱞᱟ ᱨᱤᱱᱤᱡ ᱢᱟᱨᱮ ᱮᱢᱮᱞᱮ ᱥᱩᱨᱮᱥ ᱥᱤᱝ ᱵᱮᱥᱨᱟ ᱜᱚᱢᱠᱮ᱾ ᱜᱚᱢᱠᱮ, ᱡᱟᱦᱟᱸ ᱞᱮᱠᱟ ᱢᱮᱱ ᱜᱟᱱᱚᱜᱼᱟ, ᱫᱤᱥᱚᱢ ᱨᱤᱱᱤᱡ ᱯᱨᱚᱛᱷᱚᱢ ᱱᱟᱜᱚᱨᱤᱠ ᱞᱮᱠᱟᱛᱮ ᱫᱨᱚᱯᱚᱫᱤ ᱢᱩᱨᱢᱩ ᱱᱤᱛᱚᱜ ᱚᱱᱟ ᱴᱷᱟᱶ ᱨᱮ ᱫᱩᱲᱩᱵ ᱞᱟᱹᱜᱤᱫ ᱛᱮ ᱱᱤᱛᱚᱜ ᱥᱟᱯᱲᱟᱣ ᱨᱮ ᱢᱮᱱᱟᱭ ᱠᱟᱫᱮᱭᱟ᱾ ᱢᱮᱱ ᱜᱟᱱᱚᱜᱼᱟ, ᱛᱤᱦᱤᱧ ᱡᱩᱫᱤ ᱟᱛᱳ ᱴᱚᱴᱷᱟ ᱨᱮᱱ ᱯᱨᱚᱛᱷᱚᱢ ᱱᱟᱜᱚᱨᱤᱠ ᱞᱮᱠᱟᱛᱮ ᱡᱩᱫᱤ ᱢᱟᱹᱡᱷᱤ ᱵᱟᱵᱟ ᱢᱮᱱᱟᱭ ᱠᱟᱫᱮᱭᱟ, ᱫᱚᱥᱟᱨ ᱱᱟᱜᱚᱨᱤᱠ ᱫᱚ ᱦᱩᱭᱩᱜ ᱠᱟᱱᱟ ᱱᱤᱛᱚᱜ ᱱᱟᱭᱠᱮ ᱵᱟᱵᱟ ᱢᱮᱱᱟᱭ ᱠᱟᱫᱮᱭᱟ᱾ ᱛᱚ, ᱱᱚᱣᱟ ᱠᱚᱨᱮ ᱧᱮᱞᱚᱜ ᱠᱟᱱᱟ ᱡᱮ ᱪᱮᱫᱟᱜ ᱱᱚᱝᱠᱟᱱ ᱴᱚᱴᱷᱟ ᱨᱮ ᱱᱤᱛᱚᱜ ᱧᱮᱞᱚᱜ ᱠᱟᱱᱟ, ᱪᱮᱫᱟᱜ ᱟᱛᱳ ᱴᱚᱴᱷᱟ ᱨᱮ ᱱᱩᱠᱩ ᱠᱚ ᱢᱟᱱ ᱵᱟᱝ ᱠᱚ ᱧᱟᱢ ᱮᱫᱟ? ᱱᱚᱣᱟ ᱠᱚ ᱵᱟᱵᱚᱫ ᱛᱮ ᱥᱟᱢᱞᱟ ᱥᱮᱫ ᱵᱚᱱ ᱜᱟᱞᱢᱟᱨᱟᱜᱼᱟ᱾ ᱤᱧ ᱥᱟᱶᱛᱮ ᱟᱨ ᱫᱚᱦᱲᱟ ᱛᱮ ᱡᱚᱯᱲᱟᱜ ᱢᱮᱱ ᱜᱟᱱᱚᱜᱼᱟ, ᱛᱤᱦᱤᱧ ᱡᱩᱫᱤ ᱛᱤᱦᱤᱧ ᱫᱤᱥᱚᱢ ᱨᱤᱱᱤᱡ ᱯᱨᱚᱛᱷᱚᱢ ᱱᱟᱜᱚᱨᱤᱠ ᱞᱮᱠᱟᱛᱮ ᱡᱩᱫᱤ ᱫᱨᱚᱯᱚᱫᱤ ᱢᱩᱨᱢᱩ ᱢᱮᱰᱟᱢ ᱢᱮᱱᱟᱭ ᱠᱟᱫᱮᱭᱟ, ᱟᱨ ᱟᱛᱳ ᱴᱚᱴᱷᱟ ᱨᱮᱱ ᱯᱨᱚᱛᱷᱚᱢ ᱱᱟᱜᱚᱨᱤᱠ ᱫᱚ ᱦᱩᱭᱩᱜ ᱠᱟᱱᱟᱭ ᱢᱟᱹᱡᱷᱤ ᱵᱟᱵᱟ, ᱫᱚᱥᱟᱨ ᱱᱟᱜᱚᱨᱤᱠ ᱫᱚ ᱦᱩᱭᱩᱜ ᱠᱟᱱᱟ ᱱᱟᱭᱠᱮ ᱵᱟᱵᱟ᱾ ᱛᱚ ᱢᱮᱱ ᱜᱟᱱᱚᱜᱼᱟ, ᱱᱩᱠᱩ ᱦᱚᱸ ᱪᱮᱫᱟᱜ ᱱᱚᱝᱠᱟ ᱟᱛᱳ ᱴᱚᱴᱷᱟ ᱨᱮ ᱱᱟᱯᱟᱭ ᱥᱟᱺᱦᱤᱡ ᱛᱮ ᱢᱟᱱ ᱡᱟᱦᱟᱸ ᱧᱟᱢ ᱫᱚᱨᱠᱟᱨ, ᱚᱱᱟ ᱵᱟᱝ ᱠᱚ ᱧᱟᱢᱮᱫ ᱠᱟᱱᱟ ᱜᱚᱢᱠᱮ? ᱱᱚᱣᱟ ᱫᱚ ᱞᱟᱹᱠᱛᱤᱜ ᱠᱟᱱᱟ᱾ ᱱᱚᱰᱮ ᱟᱨ ᱢᱤᱫᱴᱮᱡ ᱨᱚᱲ ᱮᱫᱟ᱾ ᱮᱠᱟᱞ᱾ ᱢᱟᱱᱮ, ᱱᱚᱰᱮ ᱫᱚ ᱞᱤᱰᱟᱨᱥᱤᱯ, ᱞᱮᱠ ᱚᱯᱷ ᱞᱤᱰᱟᱨᱥᱤᱯ ᱢᱮᱱᱟᱜᱼᱟ᱾ ᱟᱨ ᱛᱮᱦᱮᱧ ᱫᱚ ᱟᱵᱚ ᱫᱚ ᱢᱤᱫᱴᱟᱝ ᱡᱟᱹᱛᱤ ᱨᱮᱱ ᱜᱮ ᱟᱹᱰᱤᱜᱟᱱ ᱯᱟᱨᱴᱤ ᱨᱮᱵᱚ ᱦᱟᱹᱴᱤᱧ ᱟᱠᱟᱱᱟ᱾ ᱟᱨ ᱱᱚᱣᱟ ᱦᱤᱸᱥᱟᱹ ᱥᱩᱭᱟᱹ ᱫᱚ ᱚᱱᱟ ᱨᱟᱡᱽᱱᱤᱛᱤ, ᱨᱟᱡᱽ ᱟᱹᱨᱤ ᱛᱮᱜᱮ ᱡᱟᱱᱟᱢ ᱟᱠᱟᱱᱟ᱾ ᱟᱨ ᱨᱟᱡᱽ ᱟᱹᱨᱤ ᱛᱮᱜᱮ ᱥᱟᱶᱛᱟ ᱟᱹᱨᱤ, ᱡᱟᱹᱛᱤ ᱟᱹᱨᱤ ᱫᱚ ᱱᱚᱣᱟ ᱠᱷᱮᱨᱣᱟᱞ ᱡᱟᱹᱛᱤ ᱫᱚ ᱪᱷᱤᱛᱤ ᱵᱤᱛᱤ ᱟᱠᱟᱱᱟ᱾ ᱛᱚ ᱤᱧ ᱫᱚ ᱱᱚᱣᱟᱧ ᱢᱮᱢᱮᱱ ᱠᱟᱱᱟ ᱡᱮ ᱱᱚᱜᱼᱚᱭ ᱡᱮ ᱢᱟᱹᱡᱷᱤ ᱢᱟᱰᱣᱟ ᱢᱮᱱᱟᱜᱼᱟ, ᱱᱚᱜᱼᱚᱭ ᱡᱮ ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ, ᱱᱚᱣᱟ ᱫᱚ ᱡᱚᱛᱚ ᱠᱷᱚᱡᱟᱜ ᱯᱚᱧᱪᱟᱭᱮᱛ ᱥᱤᱥᱴᱮᱢ, ᱡᱟᱦᱟᱸ ᱥᱮᱫᱟᱭ ᱢᱚᱦᱟᱛᱢᱟ ᱜᱟᱱᱫᱷᱤ, ᱨᱟᱥᱴᱨᱚᱯᱤᱛᱟ ᱢᱚᱦᱟᱛᱢᱟ ᱜᱟᱱᱫᱷᱤ ᱱᱚᱜᱼᱚᱭ ᱯᱚᱨᱤᱠᱚᱞᱯᱚᱱᱟ ᱞᱮᱫᱟᱭ ᱡᱮ ᱵᱟᱝᱢᱟ ᱯᱚᱧᱪᱟᱭᱮᱛ ᱥᱤᱥᱴᱮᱢ ᱦᱩᱭᱩᱜ ᱢᱟ, ᱯᱚᱧᱪᱟᱭᱮᱛ ᱨᱟᱡᱽ ᱦᱩᱭᱩᱜ ᱢᱟ᱾ ᱟᱨ ᱚᱱᱟ ᱫᱚ ᱱᱚᱣᱟ, ᱢᱮᱱᱠᱷᱟᱱ ᱱᱚᱣᱟ ᱯᱚᱧᱪᱟᱭᱮᱛ ᱠᱷᱚᱡᱟᱜ ᱦᱚᱸ ᱟᱵᱚᱣᱟᱜ ᱡᱟᱦᱟᱸ ᱯᱚᱧᱪᱟᱭᱮᱛ ᱠᱟᱱᱟ, ᱟᱵᱚᱣᱟᱜ ᱡᱟᱦᱟᱸ ᱟᱹᱛᱩ ᱥᱤᱥᱴᱮᱢ ᱠᱟᱱ ᱛᱟᱵᱚᱱᱟ, ᱢᱟᱹᱡᱷᱤ ᱢᱚᱬᱮ ᱦᱚᱲ, ᱟᱹᱛᱩ ᱢᱟᱹᱡᱷᱤ ᱢᱚᱬᱮ ᱦᱚᱲ, ᱱᱚᱣᱟ ᱥᱤᱥᱴᱮᱢ ᱫᱚ ᱥᱚᱨᱠᱟᱨᱟᱜ ᱯᱟᱦᱴᱟ ᱨᱮᱭᱟᱝ ᱡᱟᱦᱟᱸ ᱯᱚᱞᱤᱥᱤ ᱠᱟᱱᱟ, ᱥᱤᱥᱴᱮᱢ ᱠᱟᱱᱟ, ᱯᱚᱧᱪᱟᱭᱮᱛ ᱥᱤᱥᱴᱮᱢ, ᱢᱩᱠᱷᱤᱭᱟᱹ, ᱥᱚᱨᱯᱚᱧᱪ, ᱦᱮᱸ, ᱱᱚᱣᱟ ᱥᱤᱥᱴᱮᱢ ᱠᱷᱚᱡᱟᱜ ᱦᱚᱸ ᱟᱵᱚᱣᱟᱜ ᱰᱮᱢᱳᱠᱨᱮᱥᱤ ᱫᱚ ᱟᱹᱛᱩ ᱢᱚᱬᱮ ᱦᱚᱲᱟᱜ ᱥᱤᱥᱴᱮᱢ ᱢᱮᱱᱟᱜᱼᱟ᱾ ᱦᱮᱸ, ᱰᱟᱠᱛᱟᱨ ᱨᱟᱢᱫᱮᱭᱟᱞ ᱢᱩᱱᱰᱟᱹᱭ ᱢᱮᱱ ᱟᱠᱟᱫᱟᱭ, ᱚᱞ ᱦᱚᱴᱚ ᱟᱠᱟᱫᱟᱭ, ᱯᱚᱫᱽᱢᱚᱥᱨᱤ ᱰᱟᱠᱛᱟᱨ ᱨᱟᱢᱫᱮᱭᱟᱞ ᱢᱩᱱᱰᱟᱹ ᱢᱮᱱᱟᱭ, ᱩᱱᱤ ᱨᱮᱱ ᱟᱞᱮ ᱫᱚᱞᱮ ᱪᱮᱞᱟ ᱠᱟᱱᱟ, ᱥᱤᱥᱥᱚ ᱠᱟᱱᱟᱞᱮ, ᱟᱸᱡᱚᱢ ᱪᱮᱫ ᱟᱠᱟᱫᱼᱟ ᱞᱮ, ᱯᱚᱲᱦᱟᱣ ᱪᱮᱫ ᱟᱠᱟᱫᱼᱟ ᱞᱮ᱾ ᱩᱱᱤ ᱞᱟᱹᱭᱟᱭ ᱡᱮ ᱟᱹᱫᱤᱵᱟᱹᱥᱤ ᱨᱮ ᱚᱱᱟ ᱜᱩᱱ ᱢᱮᱱᱟᱜᱼᱟ, ᱱᱚᱝᱠᱟᱱᱟᱜ ᱮᱱᱮᱡ ᱥᱮᱨᱮᱧ, ᱱᱚᱝᱠᱟᱱᱟᱜ ᱵᱤᱱᱛᱤ ᱵᱟᱠᱷᱮᱬ, ᱱᱚᱝᱠᱟᱱᱟᱜ ᱟᱹᱨᱤᱪᱟᱹᱞᱤ, ᱱᱚᱝᱠᱟᱱᱟᱜ ᱵᱮᱵᱷᱟᱨ ᱟᱪᱟᱨ, ᱟᱨ ᱱᱚᱝᱠᱟᱱᱟᱜ ᱡᱟᱦᱟᱸ ᱞᱳᱠᱛᱚᱱᱛᱨᱚ ᱢᱮᱱᱟᱜᱼᱟ, ᱱᱚᱣᱟ ᱞᱳᱠᱛᱚᱱᱛᱨᱚ ᱫᱚ ᱵᱷᱟᱨᱚᱛ ᱫᱤᱥᱚᱢ ᱥᱚᱝᱵᱤᱫᱷᱟᱱ ᱞᱳᱠᱛᱚᱱᱛᱨᱚ ᱠᱷᱚᱱ ᱵᱷᱮᱜᱟᱨ ᱜᱮᱭᱟ᱾ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱠᱚᱱᱥᱴᱤᱴᱤᱭᱩᱥᱚᱱ ᱨᱮᱫᱚ ᱢᱮᱡᱚᱨᱤᱴᱤ ᱢᱟᱭᱱᱚᱨᱤᱴᱤ ᱛᱮ ᱞᱳᱠᱛᱚᱱᱛᱨᱚ ᱮᱠᱟᱞ᱾ ᱰᱤᱥᱤᱡᱚᱱ ᱦᱩᱭᱩᱜᱼᱟ᱾ ᱢᱮᱱᱠᱷᱟᱱ ᱟᱹᱫᱤᱢ ᱠᱚᱣᱟᱜ, ᱟᱹᱫᱤᱵᱟᱹᱥᱤ ᱠᱚᱣᱟᱜ ᱡᱟᱦᱟᱸ ᱞᱳᱠᱛᱚᱱᱛᱨᱚ ᱢᱮᱱᱟᱜᱼᱟ, ᱡᱟᱦᱟᱸ ᱟᱹᱛᱩ ᱢᱚᱬᱮ ᱦᱚᱲ ᱥᱤᱥᱴᱮᱢ ᱢᱮᱱᱟᱜᱼᱟ, ᱱᱚᱣᱟ ᱫᱚ ᱵᱷᱳᱴ ᱥᱤᱥᱴᱮᱢ ᱫᱚ ᱵᱟᱝ ᱠᱟᱱᱟ, ᱱᱚᱣᱟ ᱫᱚ ᱤᱭᱩᱱᱟᱱᱤᱢᱟᱥ ᱠᱟᱱᱟ, ᱱᱚᱣᱟ ᱫᱚ ᱟᱢ ᱥᱚᱦᱢᱚᱛᱤ ᱢᱮᱱᱟᱜᱼᱟ᱾ ᱡᱚᱛᱚᱠᱷᱚᱱ ᱯᱚᱨᱡᱚᱱᱛᱚ ᱢᱤᱢᱤᱫᱴᱟᱝ ᱦᱚᱲᱛᱮ ᱱᱚᱣᱟ ᱵᱟᱵᱚ ᱥᱚᱢᱚᱨᱛᱷᱚᱱᱟ, ᱟᱨ ᱚᱱᱟ ᱫᱚ ᱢᱟᱹᱡᱷᱤ ᱵᱟᱵᱟᱭ ᱰᱤᱠᱞᱮᱭᱟᱨᱟ ᱡᱮ ᱡᱚᱛᱚ ᱦᱚᱲᱟᱜ ᱢᱚᱛᱟᱢᱚᱛ ᱛᱮ ᱱᱚᱣᱟ ᱫᱚ ᱴᱷᱟᱹᱣᱠᱟᱹᱭᱮᱱᱟ, ᱱᱚᱣᱟ ᱫᱚ ᱵᱤᱱᱟᱹ ᱵᱷᱳᱴ ᱛᱮ ᱢᱟᱹᱡᱷᱤ ᱵᱚ ᱵᱟᱪᱷᱱᱟᱣᱮ ᱠᱟᱱᱟ, ᱟᱨ ᱵᱤᱱᱟᱹ ᱢᱮᱡᱚᱨᱤᱴᱤ ᱢᱟᱭᱱᱚᱨᱤᱴᱤ ᱵᱤᱱᱟᱹ ᱵᱷᱳᱴ ᱛᱮᱜᱮ ᱱᱚᱣᱟ ᱢᱚᱛᱟᱢᱚᱛ ᱵᱚ ᱴᱷᱟᱹᱣᱠᱟᱹᱭᱮᱜᱼᱟ᱾ ᱱᱚᱝᱠᱟᱱ ᱰᱮᱢᱳᱠᱨᱮᱥᱤ ᱫᱚ ᱫᱩᱱᱤᱭᱟᱹ ᱨᱮ ᱵᱟᱹᱱᱩᱜ ᱟᱹᱱᱤᱡ, ᱡᱮᱜᱮᱛ ᱡᱟᱠᱟᱛ ᱵᱟᱹᱱᱩᱜᱼᱟ, ᱟᱹᱫᱤᱵᱟᱹᱥᱤ ᱨᱮᱜᱮ ᱢᱮᱱᱟᱜᱼᱟ᱾ ᱞᱟᱲᱠᱟ ᱵᱷᱟᱥᱟ ᱛᱮᱠᱚ ᱞᱟᱹᱭ ᱟᱠᱟᱫᱟ, "ᱥᱮᱱ ᱜᱮ ᱥᱩᱥᱩᱱ, ᱠᱟᱹᱡᱤ ᱜᱮ ᱫᱩᱨᱟᱹᱝ, ᱥᱮᱱ ᱜᱮ ᱥᱩᱥᱩᱱ, ᱠᱟᱹᱡᱤ ᱜᱮ ᱫᱩᱨᱟᱹᱝ, ᱥᱟᱱᱛᱟᱲ ᱞᱟᱲᱠᱟ ᱢᱟᱦᱞᱮ ᱩᱨᱟᱹᱝ᱾" ᱱᱩᱠᱩ ᱡᱮ ᱠᱷᱮᱨᱣᱟᱞ ᱵᱚᱝᱥᱚᱣᱟᱜ ᱡᱟᱦᱟᱸ ᱢᱮᱱᱟᱜ ᱟᱹᱨᱤᱪᱟᱹᱞᱤ ᱛᱟᱠᱚ, ᱱᱚᱣᱟ ᱫᱚ ᱥᱟᱹᱨᱤᱜᱮ "चलना ही नृत्य है, बोलना ही संगीत है, यही आदिवासी की रीत है", ᱱᱚᱣᱟ ᱫᱚ ᱚᱠᱟᱨᱮᱢ ᱧᱟᱢᱟ? ᱛᱚ ᱱᱚᱣᱟ ᱫᱚ ᱚᱱᱟ ᱤᱛᱤᱦᱟᱥ ᱨᱤᱯᱤᱴᱚᱜ ᱠᱟᱱᱟ᱾ ᱫᱚᱠᱠᱷᱤᱱ ᱟᱯᱷᱨᱤᱠᱟ ᱨᱮ ᱵᱞᱮᱠ ᱮᱱᱰ ᱦᱳᱣᱟᱭᱤᱴ ᱠᱚᱣᱟᱜ ᱞᱟᱹᱲᱦᱟᱹᱭ ᱪᱟᱞᱟᱜ ᱠᱟᱱ ᱛᱟᱦᱮᱱᱟ᱾ ᱰᱟᱠᱛᱟᱨ ᱱᱮᱞᱥᱚᱱ ᱢᱟᱱᱰᱮᱞᱟ ᱱᱩᱠᱩ ᱟᱹᱫᱤᱵᱟᱹᱥᱤ, ᱱᱮᱜᱽᱨᱳ ᱟᱹᱫᱤᱵᱟᱹᱥᱤ, ᱱᱩᱠᱩ ᱦᱳᱣᱟᱭᱤᱴ, ᱱᱩᱠᱩ ᱯᱩᱸᱰ ᱦᱟᱨᱛᱟ ᱜᱟᱨᱟᱞ ᱜᱟᱨᱟᱞ ᱱᱩᱠᱩ ᱥᱟᱥᱚᱠ ᱨᱮᱭᱟᱜ ᱠᱷᱤᱞᱟᱯ ᱛᱮᱠᱚ ᱞᱟᱹᱲᱦᱟᱹᱭ ᱞᱮᱱᱟ᱾ 26 ᱵᱚᱪᱷᱚᱨ ᱰᱟᱠᱛᱟᱨ ᱱᱮᱞᱥᱚᱱ ᱢᱟᱱᱰᱮᱞᱟ ᱡᱤᱦᱚᱞ ᱨᱮᱠᱚ ᱠᱟᱨᱟᱵᱚᱫᱽᱫᱷᱚ ᱠᱮᱫᱮᱭᱟ᱾ ᱚᱸᱰᱮ ᱠᱷᱚᱱ ᱜᱮ ᱯᱩᱨᱟᱹ ᱫᱩᱱᱤᱭᱟᱹ ᱨᱤᱱ ᱠᱚ ᱥᱚᱢᱚᱨᱛᱷᱚᱱ ᱠᱮᱜᱼᱟ ᱟᱨ ᱩᱱᱤ ᱠᱚ ᱨᱟᱲᱟ ᱫᱩᱜ ᱠᱮᱫᱮᱭᱟ, ᱩᱱᱤ ᱠᱚ ᱢᱩᱠᱛᱤ ᱠᱮᱫᱮᱭᱟ, ᱯᱷᱨᱤᱰᱚᱢ ᱠᱮᱫᱮᱭᱟ ᱠᱚ᱾ ᱟᱨ ᱥᱟᱣᱩᱛᱷ ᱟᱯᱷᱨᱤᱠᱟ ᱨᱤᱱ ᱯᱨᱚᱛᱷᱚᱢ ᱱᱩᱭ ᱡᱟᱦᱟᱸᱭ ᱱᱮᱜᱽᱨᱳ ᱟᱹᱫᱤᱵᱟᱹᱥᱤ ᱰᱟᱠᱛᱟᱨ ᱱᱮᱞᱥᱚᱱ ᱢᱟᱱᱰᱮᱞᱟ, ᱚᱱᱟ ᱫᱚᱠᱠᱷᱤᱱ ᱟᱯᱷᱨᱤᱠᱟ ᱨᱤᱱ ᱨᱟᱥᱴᱨᱚᱯᱚᱛᱤ ᱵᱮᱱᱟᱣ ᱞᱮᱱᱟᱭ᱾ ᱚᱱᱟ ᱤᱛᱤᱦᱟᱥ ᱫᱚ ᱛᱤᱥ ᱦᱚᱸ ᱵᱟᱝ ᱤᱬᱤᱡᱚᱜᱼᱟ, ᱵᱟᱝ ᱢᱮᱴᱟᱜᱼᱟ᱾ ᱚᱱᱠᱟᱜᱮ ᱫᱨᱳᱯᱚᱫᱤ ᱢᱩᱨᱢᱩ ᱱᱩᱭ ᱨᱟᱥᱴᱨᱚᱯᱚᱛᱤ ᱵᱮᱱᱟᱣ ᱞᱮᱱᱠᱷᱟᱱ, ᱡᱮᱵᱷᱟᱵᱮ ᱥᱟᱱᱛᱟᱲ ᱦᱩᱞ ᱦᱩᱭ ᱞᱮᱱᱟ 1855 ᱨᱮ, ᱤᱛᱤᱦᱟᱥ ᱱᱟᱜᱟᱢ ᱢᱮᱱᱟᱜᱼᱟ, ᱚᱱᱠᱟᱜᱮ ᱵᱷᱟᱨᱚᱛ ᱫᱤᱥᱚᱢ 75 ᱵᱚᱪᱷᱚᱨ ᱱᱚᱣᱟ ᱯᱷᱩᱨᱜᱟᱹᱞ ᱢᱟᱦᱟ ᱨᱮ ᱱᱩᱱᱟᱹᱜ ᱫᱤᱱ ᱛᱟᱭᱚᱢ ᱟᱠᱟᱱᱟ᱾ ᱱᱚᱣᱟ ᱫᱤᱱ ᱛᱟᱭᱚᱢ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱜᱚᱵᱚᱞ ᱨᱮ ᱢᱮᱱᱟᱜ ᱞᱮᱠᱟ ᱫᱚ ᱵᱟᱝᱟ, ᱱᱤᱛᱚᱝ ᱫᱚ ᱯᱷᱩᱨᱜᱟᱹᱞ ᱟᱠᱟᱱ ᱞᱮᱠᱟ ᱟᱹᱭᱠᱟᱹᱣᱜᱼᱟ᱾ ᱟᱨ ᱚᱱᱟ ᱫᱚ ᱨᱟᱥᱴᱨᱚᱯᱚᱛᱤ ᱵᱮᱱᱟᱣ ᱞᱮᱱᱠᱷᱟᱡ ᱰᱟᱠᱛᱟᱨ ᱱᱮᱞᱥᱚᱱ ᱢᱟᱱᱰᱮᱞᱟ ᱥᱟᱣᱩᱛᱷ ᱟᱯᱷᱨᱤᱠᱟ ᱟᱨ ᱫᱨᱳᱯᱚᱫᱤ ᱢᱩᱨᱢᱩ ᱵᱷᱟᱨᱚᱛ ᱨᱮ, ᱱᱚᱝᱠᱟᱱᱟᱜ ᱱᱟᱜᱟᱢ ᱫᱚ ᱫᱤᱥᱚᱢ ᱫᱩᱱᱤᱭᱟᱹ ᱡᱮᱜᱮᱛ ᱡᱟᱠᱟᱛ ᱜᱚᱴᱟ ᱱᱚᱣᱟ ᱠᱷᱚᱵᱚᱨ ᱫᱚ ᱯᱟᱥᱱᱟᱜᱼᱟ᱾ ᱮᱠᱟᱞ ᱟᱹᱰᱤ ᱱᱟᱯᱟᱭ ᱠᱟᱛᱷᱟ ᱜᱚᱢᱠᱮ, ᱟᱹᱰᱤ ᱱᱟᱯᱟᱭ ᱥᱚᱨᱮᱥᱟᱱᱟᱜ ᱠᱟᱛᱷᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱯᱷᱩᱨᱜᱟᱹᱞ ᱫᱤᱥᱚᱢ ᱨᱮ ᱦᱚᱲ ᱢᱮᱱᱟᱜ ᱠᱟᱜ ᱠᱚᱣᱟ, ᱟᱹᱫᱤᱢ ᱦᱚᱲ ᱢᱮᱱᱟᱜ ᱠᱟᱜ ᱠᱚᱣᱟ, ᱱᱤᱡᱮ ᱞᱮᱠᱟ ᱛᱮᱠᱚ ᱛᱟᱦᱮᱱ ᱠᱟᱱᱟ᱾ ᱢᱮᱱ ᱜᱟᱱᱚᱜᱼᱟ, ᱡᱩᱫᱤ ᱜᱚᱢᱠᱮ ᱢᱤᱫᱴᱮᱡ ᱠᱩᱠᱞᱤ ᱱᱚᱣᱟ ᱨᱮ ᱨᱟᱠᱟᱵᱚᱜ ᱠᱟᱱᱟ ᱡᱮ ᱱᱤᱛᱚᱜ ᱡᱟᱦᱟᱸ ᱞᱮᱠᱟ ᱟᱯᱮ ᱡᱟᱦᱟᱸ ᱞᱮᱠᱟ ᱯᱮ ᱮᱛᱚᱦᱚᱵ ᱞᱮᱜᱼᱟ ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱛᱮ, ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱛᱮ ᱟᱢ ᱡᱟᱦᱟᱸ ᱞᱮᱠᱟᱢ ᱠᱩᱨᱩᱢᱩᱴᱩ ᱟᱠᱟᱫᱼᱟ, ᱛᱚ ᱡᱟᱦᱟᱸ ᱞᱮᱠᱟ ᱱᱚᱣᱟ ᱞᱟᱹᱲᱦᱟᱹᱭ ᱨᱮ ᱡᱟᱦᱟᱸ ᱛᱤᱱᱟᱹᱜ ᱦᱚᱲ ᱡᱷᱟᱲᱠᱷᱚᱸᱰ ᱯᱚᱱᱚᱛ ᱢᱤᱫᱴᱟᱝ ᱟᱹᱫᱤᱵᱟᱹᱥᱤ ᱯᱚᱱᱚᱛ ᱞᱮᱠᱟᱛᱮ ᱡᱩᱫᱤ ᱟᱠᱚ ᱠᱚ ᱠᱷᱚᱡᱚᱜ ᱠᱟᱱ ᱛᱟᱦᱮᱱᱟ, ᱟᱹᱫᱤᱵᱟᱹᱥᱤ ᱯᱚᱱᱚᱛ ᱵᱮᱱᱟᱣ ᱮᱱᱟ, ᱛᱚ ᱱᱚᱣᱟ ᱨᱮ ᱧᱮᱞᱚᱜ ᱠᱟᱱᱟ ᱡᱮ ᱟᱹᱫᱤᱢ ᱦᱚᱲ ᱠᱚᱣᱟᱜ ᱛᱤᱱᱟᱹᱜ ᱜᱟᱱ ᱱᱚᱣᱟ ᱨᱮ ᱞᱟᱵᱷ ᱠᱚ ᱧᱟᱢ ᱠᱮᱫᱟ ᱜᱚᱢᱠᱮ? ᱢᱩᱪᱟᱹᱫ ᱠᱩᱠᱞᱤᱧ ᱫᱚᱦᱚᱭᱮᱫᱟ ᱱᱚᱣᱟ᱾ ᱱᱚᱣᱟ ᱡᱷᱟᱲᱠᱷᱚᱸᱰ ᱨᱟᱡᱽ ᱡᱟᱦᱟᱸ ᱵᱮᱱᱟᱣ ᱮᱱᱟ, ᱱᱚᱣᱟ ᱫᱚ ᱥᱟᱹᱨᱤᱜᱮ ᱱᱚᱣᱟ ᱠᱩᱠᱢᱩ ᱫᱚ ᱯᱩᱨᱟᱹ ᱡᱷᱟᱲᱠᱷᱚᱸᱰ ᱫᱚ ᱵᱟᱝ ᱠᱟᱱᱟ᱾ ᱱᱚᱣᱟ ᱦᱚᱸᱞᱮ ᱫᱟᱹᱵᱤᱭᱟ᱾ ᱱᱚᱣᱟ ᱦᱚᱸ ᱟᱹᱰᱤ ᱵᱤᱱ ᱢᱩᱪᱟᱹᱫ ᱨᱮ ᱱᱚᱣᱟ ᱵᱤᱱ ᱠᱩᱠᱞᱤ ᱵᱤᱱ ᱫᱚᱦᱚ ᱠᱮᱭᱟ, ᱱᱚᱣᱟ ᱵᱤᱦᱟᱨ ᱠᱷᱚᱱ ᱟᱞᱟᱜᱽ ᱟᱠᱟᱱᱟ᱾ ᱱᱚᱣᱟ ᱪᱷᱚᱴᱱᱟᱜᱽᱯᱩᱨ ᱥᱟᱱᱛᱟᱞ ᱯᱟᱨᱜᱟᱱᱟ ᱵᱤᱦᱟᱨ ᱯᱚᱱᱚᱛ ᱠᱷᱚᱱ ᱠᱮᱪᱟᱜ ᱦᱟᱹᱴᱤᱧ ᱠᱟᱛᱮ ᱱᱚᱣᱟ ᱯᱚᱱᱚᱛ ᱜᱚᱴᱷᱚᱱ ᱟᱠᱟᱱᱟ, 22 ᱵᱚᱪᱷᱚᱨ ᱦᱩᱭ ᱟᱠᱟᱱᱟ᱾ ᱟᱹᱞᱤᱧᱟᱜ ᱟᱹᱭᱩᱨ ᱛᱮ ᱟᱡᱥᱩ ᱨᱮᱭᱟᱝ ᱢᱤᱫᱴᱟᱝ ᱥᱩᱵᱷᱟᱥ ᱪᱚᱱᱫᱨᱚ ᱵᱳᱥ ᱟᱡᱟᱫ ᱦᱤᱱᱫ ᱯᱷᱳᱡᱽ, ᱥᱩᱵᱷᱟᱥ ᱪᱚᱱᱫᱨᱚ ᱵᱳᱥᱟᱜ ᱱᱮᱛᱨᱤᱛᱛᱚ ᱛᱮ ᱡᱟᱦᱟᱸ ᱜᱚᱨᱚᱢ ᱫᱚᱞ ᱨᱮᱭᱟᱝ ᱱᱟᱜᱟᱢ ᱚᱞ ᱟᱠᱟᱱᱟ, ᱟᱹᱞᱤᱧᱟᱜ ᱱᱮᱛᱨᱤᱛᱛᱚ ᱛᱮ ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ ᱟᱡᱥᱩᱣᱟᱜ ᱮᱱᱮᱢ ᱢᱮᱱᱟᱜ ᱟᱠᱟᱫᱟ, ᱞᱟᱹᱲᱦᱟᱹᱭ ᱢᱮᱱᱟᱜᱼᱟ, ᱛᱟᱯᱟᱢ ᱛᱩᱯᱩᱫ ᱢᱮᱱᱟᱜᱼᱟ, ᱨᱟᱡᱽ ᱯᱚᱱᱚᱛ ᱜᱚᱴᱷᱚᱱ ᱨᱮ ᱟᱹᱰᱤ ᱢᱟᱨᱟᱝ ᱮᱱᱮᱢ ᱢᱮᱱᱟᱜᱼᱟ, ᱱᱟᱜᱟᱢ ᱢᱮᱱᱟᱜᱼᱟ, ᱤᱛᱤᱦᱟᱥ ᱚᱞ ᱟᱠᱟᱱᱟ᱾ ᱛᱚᱵᱮ ᱱᱚᱣᱟ ᱵᱚᱨᱛᱚᱢᱟᱱ ᱡᱟᱦᱟᱸ ᱡᱷᱟᱲᱠᱷᱚᱸᱰ ᱠᱟᱱᱟ, ᱱᱤᱭᱟᱹ ᱥᱩᱢᱩᱝ ᱫᱚ ᱟᱞᱮᱭᱟᱜ ᱨᱮᱸᱜᱮᱡ ᱛᱮᱛᱟᱝ ᱫᱚ ᱵᱟᱝ ᱪᱟᱵᱟᱜᱼᱟ᱾ ᱡᱟᱦᱟᱸ ᱠᱩᱠᱢᱩ ᱠᱟᱱᱟ, ᱯᱚᱨᱤᱠᱚᱞᱯᱚ ᱠᱟᱱᱟ, ᱚᱱᱟ ᱫᱚ ᱨᱟᱥᱴᱨᱚᱯᱚᱛᱤ ᱵᱮᱱᱟᱣ ᱡᱚᱠᱷᱚᱱ ᱛᱟᱭᱚᱢ ᱨᱮᱜᱮ ᱱᱚᱣᱟ ᱫᱟᱹᱵᱤ ᱦᱚᱸ ᱨᱟᱠᱟᱵᱼᱟ, ᱟᱨᱦᱚᱸ ᱨᱟᱠᱟᱵᱼᱟ ᱡᱮ ᱜᱨᱮᱴᱟᱨ ᱡᱷᱟᱲᱠᱷᱚᱸᱰ ᱨᱟᱠᱟᱵᱼᱟ, ᱵᱨᱤᱦᱚᱛ ᱡᱷᱟᱲᱠᱷᱚᱸᱰ ᱨᱟᱠᱟᱵᱼᱟ, ᱡᱮ ᱵᱟᱝᱜᱟᱞ ᱨᱮᱭᱟᱜ ᱢᱮᱫᱽᱱᱟᱯᱩᱨ, ᱵᱟᱸᱠᱩᱲᱟ, ᱯᱩᱨᱩᱞᱤᱭᱟᱹ, ᱵᱚᱨᱫᱷᱚᱢᱟᱱ, ᱱᱚᱣᱟ ᱮᱞᱟᱠᱟ ᱠᱚ ᱡᱷᱟᱲᱠᱷᱚᱸᱰ ᱨᱮ ᱥᱟᱢᱤᱞᱚᱜ ᱢᱟ, ᱩᱲᱤᱥᱥᱟ ᱯᱚᱱᱚᱛ ᱨᱮᱭᱟᱜ ᱠᱮᱣᱡᱷᱚᱨ, ᱢᱚᱭᱩᱨᱵᱷᱚᱸᱡᱽ, ᱥᱚᱢᱵᱚᱞᱯᱩᱨ, ᱥᱩᱱᱫᱚᱨᱜᱚᱲ, ᱯᱩᱱᱭᱟᱹ ᱡᱤᱞᱟᱹ ᱱᱚᱣᱟ ᱥᱟᱢᱤᱞᱚᱜ ᱢᱟ ᱜᱨᱮᱴᱟᱨ ᱡᱷᱟᱲᱠᱷᱚᱸᱰ ᱨᱮ, ᱟᱨ ᱪᱷᱚᱛᱛᱤᱥᱜᱚᱲ ᱨᱮᱭᱟᱜ ᱥᱩᱨᱜᱩᱡᱟ, ᱨᱟᱭᱜᱚᱲ, ᱱᱚᱣᱟ ᱫᱚ ᱵᱟᱝ ᱩᱠᱩᱱᱟ ᱟᱨ ᱱᱚᱣᱟ ᱫᱚ ᱥᱮᱸᱜᱮᱞ ᱫᱚ ᱵᱟᱝ ᱤᱬᱤᱡᱚᱜᱼᱟ᱾ ᱨᱟᱥᱴᱨᱚᱯᱚᱛᱤ ᱵᱮᱱᱟᱣ ᱞᱮᱱ ᱠᱷᱟᱡ ᱜᱮ ᱱᱚᱣᱟ ᱨᱮᱭᱟᱜ ᱜᱨᱮᱴᱟᱨ ᱡᱷᱟᱲᱠᱷᱚᱸᱰ ᱞᱟᱹᱜᱤᱫ ᱰᱤᱢᱟᱱᱰ ᱤᱫᱤ ᱠᱟᱛᱮ ᱱᱩᱠᱩ ᱜᱨᱮᱴᱟᱨ ᱡᱷᱟᱲᱠᱷᱚᱸᱰ ᱨᱮᱱ ᱦᱚᱲ ᱦᱩᱞᱜᱟᱹᱨᱤᱭᱟᱹ ᱠᱚ ᱟᱨᱚ ᱫᱤᱞᱞᱤ ᱪᱚᱞᱚ ᱠᱟᱨᱡᱚᱠᱨᱚᱢ ᱦᱩᱭᱩᱜᱼᱟ᱾ ᱥᱩᱨᱡᱚ ᱥᱤᱝ ᱵᱮᱥᱨᱟ ᱟᱹᱭᱩᱨ ᱛᱮ, ᱫᱤᱥᱟᱹ ᱩᱫᱩᱜ ᱛᱮ ᱱᱚᱣᱟ ᱵᱮᱴᱟᱨ ᱡᱷᱟᱲᱠᱷᱚᱸᱰ ᱮᱱᱰ ᱜᱨᱮᱴᱟᱨ ᱡᱷᱟᱲᱠᱷᱚᱸᱰ ᱵᱮᱱᱟᱣ ᱡᱟᱦᱟᱸ ᱠᱩᱠᱢᱩ ᱠᱟᱱᱟ, ᱚᱱᱟ ᱥᱟᱹᱨᱤᱜᱼᱟ᱾ ᱟᱨ ᱱᱤᱛ ᱵᱚᱨᱛᱚᱢᱟᱱ ᱡᱟᱦᱟᱸ ᱡᱷᱟᱲᱠᱷᱚᱸᱰ ᱵᱮᱱᱟᱣ ᱟᱠᱟᱱᱟ, ᱱᱚᱣᱟ ᱫᱚ ᱠᱩᱠᱢᱩ ᱟᱠᱟᱫ ᱛᱟᱵᱚᱱ ᱯᱚᱨᱤᱠᱚᱞᱯᱚᱱᱟ ᱨᱮᱭᱟᱜ ᱱᱚᱣᱟ ᱥᱚᱯᱱᱚ ᱠᱟ ᱡᱷᱟᱲᱠᱷᱚᱸᱰ ᱫᱚ ᱵᱟᱝ ᱠᱟᱱᱟ, ᱱᱚᱣᱟ ᱫᱚ ᱥᱟᱹᱦᱤᱫ ᱠᱚᱣᱟᱜ ᱚᱨᱢᱟᱱ ᱫᱚ ᱵᱟᱝ ᱠᱟᱱᱟ᱾ ᱵᱤᱨᱥᱟ ᱢᱩᱱᱰᱟᱭ ᱢᱮᱱ ᱞᱮᱫᱟ, "ᱟᱵᱚᱣᱟᱜ ᱫᱤᱥᱚᱢ, ᱟᱵᱚᱣᱟᱜ ᱨᱟᱡᱽ, ᱦᱟᱢᱟᱨᱮ ᱜᱟᱸᱣ ᱢᱮ ᱦᱟᱢᱟᱨᱟ ᱨᱟᱡᱽ᱾" ᱥᱤᱫᱩ ᱠᱟᱹᱱᱩᱣᱟᱜ ᱠᱩᱠᱢᱩ ᱡᱷᱟᱲᱠᱷᱚᱸᱰ ᱵᱟᱝ ᱠᱟᱱᱟ, ᱵᱤᱨᱥᱟ ᱢᱩᱱᱰᱟᱣᱟᱜ ᱠᱩᱠᱢᱩᱣᱟᱜ ᱡᱷᱟᱲᱠᱷᱚᱸᱰ ᱵᱟᱝ ᱠᱟᱱᱟ᱾ ᱱᱚᱣᱟ ᱟᱹᱫᱤᱵᱟᱹᱥᱤ ᱢᱩᱠᱷᱭᱚᱢᱚᱱᱛᱨᱤ ᱦᱮᱢᱚᱱᱛ ᱥᱚᱨᱮᱱ ᱡᱟᱹᱨᱩᱲ ᱠᱟᱱᱟᱭ, ᱢᱮᱱᱠᱷᱟᱱ ᱱᱚᱣᱟ ᱟᱹᱫᱤᱵᱟᱹᱥᱤ ᱨᱟᱡᱽ ᱨᱮ ᱟᱹᱫᱤᱵᱟᱹᱥᱤ ᱢᱩᱠᱷᱭᱚᱢᱚᱱᱛᱨᱤ ᱵᱮᱱᱟᱣ ᱠᱟᱛᱮ ᱟᱹᱫᱤᱵᱟᱹᱥᱤᱭᱟᱜ ᱵᱷᱟᱹᱞᱟᱹᱭ ᱵᱟᱝ ᱦᱩᱭᱩᱜ ᱠᱟᱱᱟ᱾ ᱱᱚᱣᱟ ᱞᱟᱹᱞᱟᱹᱭ ᱫᱚ ᱵᱟᱹᱧ ᱩᱠᱩᱱ ᱠᱟᱱᱟ, ᱵᱷᱟᱹᱞᱟᱹᱭ ᱵᱟᱝ ᱦᱩᱭᱩᱜ ᱠᱟᱱ ᱠᱷᱟᱡ ᱱᱚᱣᱟ ᱜᱤᱧ ᱞᱟᱹᱞᱟᱹᱭ ᱠᱟᱱᱟ ᱤᱧ ᱫᱚ᱾ ᱮᱠᱟᱞ, ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ᱾ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱱᱤᱛᱚᱜ ᱡᱟᱦᱟᱸ ᱠᱩᱠᱢᱩ ᱢᱮᱱᱟᱜ ᱟᱠᱟᱫᱟ, ᱥᱮ ᱱᱤᱛᱚᱜ ᱡᱟᱦᱟᱸ ᱞᱮᱠᱟ ᱟᱠᱚ ᱠᱚ ᱨᱟᱹᱥᱠᱟᱹ ᱠᱚ ᱥᱚᱫᱚᱨᱮᱫ ᱠᱟᱱᱟ ᱡᱮ ᱫᱟᱨᱟᱭ ᱠᱟᱱ ᱫᱤᱱ ᱨᱮ ᱨᱟᱥᱴᱨᱚᱯᱚᱛᱤ ᱦᱩᱫᱟᱹ ᱨᱮ ᱫᱨᱚᱯᱚᱫᱤ ᱢᱩᱨᱢᱩ ᱢᱮᱰᱟᱢ ᱡᱩᱫᱤ ᱫᱩᱲᱩᱵ ᱞᱮᱱᱠᱷᱟᱱ ᱢᱤᱫᱴᱟᱝ ᱱᱟᱜᱟᱢ ᱛᱮᱭᱟᱨᱚᱜᱼᱟ᱾ ᱱᱚᱣᱟ ᱱᱟᱜᱟᱢ ᱛᱮᱭᱟᱨ ᱞᱮᱱᱠᱷᱟᱱ ᱡᱟᱦᱟᱸ ᱛᱤᱱᱟᱹᱜ ᱜᱮ ᱱᱤᱛᱚᱜ ᱢᱟᱱ ᱥᱚᱱᱢᱟᱱ ᱠᱚ ᱧᱟᱢᱮᱫ ᱠᱟᱱᱟ ᱟᱹᱫᱤᱢ ᱦᱚᱲ ᱠᱚ, ᱟᱹᱫᱤᱵᱟᱹᱥᱤ ᱠᱚ, ᱚᱱᱟ ᱠᱷᱚᱱ ᱦᱚᱸ ᱡᱟᱹᱥᱛᱤ ᱢᱟᱱ ᱥᱚᱱᱢᱟᱱ ᱠᱚ ᱧᱟᱢᱟ᱾ ᱫᱚᱨᱵᱟᱨ ᱟᱠᱷᱲᱟ ᱨᱮ ᱜᱟᱞᱚᱪ ᱞᱟᱹᱜᱤᱫ ᱛᱮ, ᱥᱮᱴᱮᱨᱚᱜ ᱞᱟᱹᱜᱤᱫ ᱛᱮ ᱥᱩᱨᱡᱚ ᱥᱤᱝ ᱜᱚᱢᱠᱮ ᱟᱹᱰᱤ ᱟᱹᱰᱤ ᱥᱟᱨᱦᱟᱣ, ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ᱾ ᱡᱚᱦᱟᱨ᱾ ᱮᱠᱟᱞ ᱢᱮᱱ ᱜᱟᱱᱚᱜᱼᱟ, ᱱᱤᱛᱚᱜ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱢ ᱦᱚᱲ ᱢᱮᱱᱟᱜ ᱠᱟᱜ ᱠᱚᱣᱟ, ᱟᱹᱫᱤᱵᱟᱹᱥᱤ ᱢᱮᱱᱟᱜ ᱠᱟᱜ ᱠᱚᱣᱟ, ᱥᱟᱱᱟᱢ ᱠᱚᱣᱟᱜ ᱢᱚᱱᱮ ᱨᱮ ᱢᱤᱫᱴᱟᱝ ᱜᱮ ᱱᱤᱛᱚᱜ ᱪᱟᱨᱪᱟ ᱪᱟᱞᱟᱜ ᱠᱟᱱᱟ ᱡᱮ ᱛᱤᱱ ᱠᱚᱛᱮ 18 ᱡᱩᱞᱟᱭ ᱥᱮᱴᱮᱨᱚᱜᱼᱟ ᱟᱨ 18 ᱡᱩᱞᱟᱭ ᱥᱮᱴᱮᱨ ᱠᱟᱛᱮ ᱨᱟᱥᱴᱨᱚᱯᱚᱛᱤ ᱦᱩᱫᱟᱹ ᱨᱮ ᱞᱟᱹᱜᱤᱫ ᱛᱮ ᱡᱟᱦᱟᱸ ᱵᱟᱪᱷᱱᱟᱣ ᱦᱩᱭᱩᱜᱼᱟ, ᱱᱚᱣᱟ ᱵᱟᱪᱷᱱᱟᱣ ᱨᱮ ᱡᱟᱛᱮ ᱫᱨᱚᱯᱚᱫᱤ ᱢᱩᱨᱢᱩ ᱢᱮᱰᱟᱢ ᱡᱤᱛᱠᱟᱹᱨᱚᱜ ᱢᱟᱭ ᱟᱨ ᱡᱤᱛᱠᱟᱹᱨ ᱠᱟᱛᱮ ᱨᱟᱥᱴᱨᱚᱯᱚᱛᱤ ᱦᱩᱫᱟᱹ ᱨᱮ ᱫᱩᱲᱩᱵ ᱢᱟᱭ, ᱡᱟᱛᱮ ᱫᱤᱥᱚᱢ ᱞᱟᱹᱜᱤᱫ ᱛᱮ ᱢᱤᱫᱴᱟᱝ ᱟᱹᱫᱤᱵᱟᱹᱥᱤ ᱠᱚᱣᱟᱜ ᱢᱤᱫᱴᱟᱝ ᱱᱟᱜᱟᱢ ᱚᱞᱚᱜᱼᱟ ᱡᱮ ᱢᱤᱫᱴᱟᱝ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱦᱩᱫᱟᱹ ᱨᱮ ᱥᱟᱱᱛᱟᱲ ᱢᱮᱱᱟᱭ ᱠᱟᱫᱮᱭᱟ, ᱱᱚᱣᱟ ᱞᱟᱹᱜᱤᱫ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱢᱮᱱᱟᱜ ᱠᱟᱜ ᱠᱚᱣᱟ, ᱚᱱᱟ ᱞᱟᱹᱜᱤᱫ ᱛᱮ ᱟᱠᱚ ᱚᱱᱛᱚᱨ ᱢᱚᱱᱮ ᱠᱷᱚᱱ ᱱᱚᱣᱟ ᱟᱸᱥ ᱠᱚ ᱫᱚᱦᱚ ᱠᱟᱜᱼᱟ ᱡᱮ ᱫᱟᱨᱟᱭ ᱠᱟᱱ ᱨᱟᱥᱴᱨᱚᱯᱚᱛᱤ ᱵᱟᱪᱷᱱᱟᱣ ᱨᱮ ᱡᱟᱛᱮ ᱫᱨᱚᱯᱚᱫᱤ ᱢᱩᱨᱢᱩ ᱢᱮᱰᱟᱢ ᱡᱤᱛᱠᱟᱹᱨᱚᱜ ᱢᱟᱭ᱾ ᱫᱚᱨᱵᱟᱨ ᱱᱚᱰᱮ ᱜᱤᱧ ᱛᱷᱩᱠᱟᱹᱢᱮᱫ ᱠᱟᱱᱟ᱾ ᱟᱨᱦᱚᱸ ᱮᱴᱟᱜ ᱠᱟᱹᱢᱤ ᱦᱚᱨᱟ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱡᱚᱦᱟᱨ᱾